ᱡᱚᱦᱟᱨ ᱫᱚ ᱥᱟᱱᱛᱟᱲ ᱠᱚᱣᱟᱜ ᱛᱮᱦᱮᱧ ᱫᱚ ᱛᱮᱥᱟᱨ ᱯᱟᱨᱴ ᱛᱮᱧ ᱥᱮᱴᱮᱨᱱᱟ, ᱤᱧ ᱜᱮ ᱥᱚᱨᱮᱱ ᱥᱤᱯᱟᱹᱭ᱾ ᱛᱮᱦᱮᱧᱟᱜ ᱛᱮᱥᱟᱨ ᱯᱟᱨᱴ ᱨᱮ ᱟᱹᱰᱤ ᱫᱟᱢᱟᱱ ᱠᱟᱛᱷᱟ ᱟᱨᱚ ᱟᱹᱲᱛᱤ ᱢᱮᱱᱟᱜᱼᱟ, ᱡᱟᱦᱟᱸ ᱫᱚ ᱵᱟᱵᱚ ᱧᱮᱞ ᱞᱮᱠᱷᱟᱱ ᱥᱮ ᱵᱟᱵᱚ ᱟᱸᱡᱚᱢ ᱞᱮᱠᱷᱟᱱ ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱨᱮᱱᱟᱜ ᱡᱚᱢᱥᱤᱢ ᱵᱤᱱᱛᱤ ᱨᱮᱱᱟᱜ ᱠᱟᱛᱷᱟ ᱠᱚ ᱵᱟᱵᱚ ᱵᱟᱰᱟᱭ ᱧᱟᱢᱟ᱾ ᱵᱟᱰᱟᱭ ᱧᱟᱢ ᱫᱚᱦᱚ ᱞᱟᱹᱜᱤᱫ ᱥᱟᱱᱛᱟᱲ ᱴᱩᱰᱮ ᱥᱟᱶ ᱵᱚᱱ ᱚᱵᱚᱥᱥᱳᱭ ᱵᱚᱱ ᱛᱟᱦᱮᱱ ᱢᱟ᱾ ᱪᱚᱞᱚ ᱛᱮᱦᱮᱧ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱳᱭᱛᱤᱦᱟᱥᱤᱠ ᱥᱟᱹᱨᱤ ᱫᱷᱚᱨᱚᱢ ᱥᱚᱱᱢᱤᱞᱚᱱ ᱩᱛᱛᱚᱨ ᱫᱤᱱᱟᱡᱽᱯᱩᱨ ᱠᱚᱨᱚᱱ ᱫᱤᱜᱷᱤ ᱨᱮ ᱦᱩᱭ ᱥᱟᱹᱛ ᱠᱟᱱᱟ, ᱚᱸᱰᱮᱱᱟᱜ ᱠᱷᱚᱱ ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱨᱮᱱᱟᱜ ᱡᱚᱢᱥᱤᱢ ᱵᱤᱱᱛᱤ ᱨᱮᱱᱟᱜ ᱠᱟᱛᱷᱟ ᱠᱚ ᱟᱹᱲᱛᱤ ᱨᱮ ᱟᱹᱲᱛᱤᱭᱮᱫ ᱛᱟᱵᱚᱱᱟᱭ ᱜᱩᱨᱩ ᱵᱟᱵᱟ ᱥᱚᱢᱟᱭ ᱠᱤᱥᱠᱩ᱾ ᱛᱟᱦᱞᱮ ᱩᱱᱤᱭᱟᱜ ᱠᱷᱚᱵᱚᱨ ᱨᱟᱡᱽ ᱠᱚ ᱠᱷᱚᱵᱚᱨ ᱠᱚ ᱮᱢᱟᱫᱮᱭᱟ ᱡᱮ ᱩᱱᱤ ᱢᱤᱫᱴᱟᱝ ᱠᱚᱲᱟ ᱢᱮᱱᱟᱭᱟ ᱢᱟᱱᱰᱤ ᱠᱤᱥᱟᱹᱬ ᱨᱮᱱ, ᱩᱱᱤ ᱠᱤᱥᱟᱹᱬ ᱦᱚᱯᱚᱱᱟᱜ ᱱᱚᱝᱠᱟᱱ ᱚᱱᱟ ᱩᱵ ᱡᱮᱞᱮᱧ ᱩᱵ ᱢᱮᱱᱟᱜ ᱛᱟᱭᱟ᱾ ᱱᱩᱠᱩ ᱛᱚ ᱡᱟᱸᱜᱟ ᱠᱚᱫᱚ ᱵᱟᱠᱚ ᱧᱮᱞ ᱞᱮᱱᱟ, ᱚᱱᱟ ᱠᱚ ᱛᱚᱞᱟᱥ ᱟᱹᱜᱩ ᱠᱮᱫᱟ᱾ ᱛᱟᱦᱞᱮ ᱠᱷᱚᱵᱚᱨ ᱠᱚ ᱮᱢ ᱠᱮᱫ ᱠᱷᱟᱱ ᱫᱚ ᱨᱟᱯᱟᱡᱽ ᱚᱸᱰᱮ ᱠᱷᱚᱵᱚᱨᱮ ᱠᱩᱞ ᱠᱮᱫᱟ ᱡᱮ ᱫᱩ ᱛᱟᱦᱞᱮ ᱦᱚᱲᱮ ᱠᱩᱞ ᱠᱮᱫ ᱠᱚᱣᱟ ᱡᱮ ᱩᱱᱤ ᱜᱤᱫᱽᱨᱟᱹ ᱟᱞᱮ ᱞᱮ ᱧᱮᱞᱮᱭᱟ᱾ ᱛᱟᱦᱞᱮ ᱨᱟᱡᱽ ᱞᱩᱜᱽᱫᱤ ᱥᱮᱱ ᱠᱟᱛᱮ ᱠᱷᱚᱵᱚᱨ ᱮᱢ ᱠᱮᱫᱟᱭ, ᱞᱟᱹᱭ ᱠᱮᱫᱟᱭ, "ᱨᱟᱯᱟᱡᱽ, ᱟᱢᱮ ᱱᱚᱰᱮ ᱦᱚᱯᱚᱱ ᱮᱨᱟ ᱦᱚᱯᱚᱱ ᱢᱮ, ᱡᱟᱶᱟᱭ ᱜᱚᱢᱠᱮ ᱛᱟᱢᱟᱭ, ᱱᱚᱣᱟ ᱠᱷᱚᱵᱚᱨᱮ ᱠᱩᱞ ᱠᱟᱫᱟ᱾ ᱛᱚ ᱪᱮᱫ ᱠᱟᱱᱟ ᱱᱚᱣᱟ ᱨᱮᱱᱟᱜ, ᱟᱢ ᱦᱮᱸ ᱥᱟᱹᱨᱤᱭ ᱫᱟᱢ ᱥᱮ ᱵᱟᱝ ᱞᱟᱹᱭ ᱢᱮ, ᱚᱱᱟ ᱠᱷᱚᱵᱚᱨ ᱤᱧ ᱟᱞᱮᱨᱮᱱ ᱢᱚᱦᱟᱨᱟᱡᱽ ᱨᱟᱯᱟᱡᱽ ᱤᱧ ᱮᱢᱟᱭᱟ᱾" ᱛᱟᱦᱞᱮ ᱢᱟᱱᱰᱤ ᱠᱤᱥᱟᱹᱬᱮ ᱞᱟᱹᱭ ᱠᱮᱫᱟ, "ᱮ ᱵᱟᱵᱟ, ᱱᱩᱭ ᱫᱚ ᱨᱟᱯᱟᱡᱽ ᱥᱚᱸᱜᱮ ᱯᱮᱲᱟᱜ ᱵᱚᱞᱮ ᱠᱟᱛᱷᱟ, ᱵᱟᱹᱧ ᱯᱮᱲᱟᱜᱼᱟ?" ᱦᱮᱸ ᱥᱟᱹᱨᱤᱭᱟᱫᱮ ᱠᱟᱛᱷᱟᱭ ᱠᱩᱞ ᱠᱮᱫᱟ᱾ ᱛᱟᱦᱞᱮ ᱚᱱᱟ ᱞᱮᱠᱟᱛᱮ ᱨᱟᱡᱽ ᱨᱟᱯᱟᱡᱽ ᱟᱫᱚ ᱩᱱᱤ ᱡᱟᱶᱟᱭ ᱧᱮᱞᱮ ᱪᱟᱞᱟᱣ ᱮᱱᱟ᱾ ᱨᱟᱯᱟᱡᱽ ᱡᱚᱠᱷᱚᱱ ᱡᱟᱶᱟᱭ ᱧᱮᱞᱮ ᱥᱮᱱᱚᱜ ᱠᱟᱱᱟ, ᱩᱱᱤ ᱢᱟᱱᱰᱤ ᱠᱤᱥᱟᱹᱬᱮ ᱯᱟᱹᱴᱩᱣᱟᱹᱨᱤ ᱠᱮᱫᱟ ᱠᱚ, ᱱᱩᱠᱩ ᱠᱚ ᱟᱹᱯᱟᱹᱲᱤ ᱠᱮᱫᱟ, ᱢᱟᱱᱮ ᱪᱟᱞᱟᱠᱤ ᱠᱮᱫᱟ ᱠᱚ, ᱠᱟᱛᱷᱟ ᱨᱮᱱᱟᱜ ᱨᱮᱠᱚ ᱪᱮᱫ ᱠᱚ ᱪᱤᱠᱟᱹ ᱠᱮᱫᱟ, ᱩᱱᱤ ᱨᱟᱯᱟᱡᱽ ᱫᱟᱨᱟᱢᱮ ᱞᱟᱹᱜᱤᱫ ᱛᱮ ᱥᱩᱲᱟᱹᱱᱟᱹᱭ ᱠᱟᱛᱷᱟ ᱨᱮ ᱚᱲᱟᱜ ᱛᱟᱠᱚ ᱥᱩᱲᱟᱹᱱᱟᱹᱭ ᱫᱷᱟᱨᱮ ᱨᱮ ᱛᱤᱱᱟᱹᱜ ᱜᱤᱛᱤᱞ ᱵᱟᱹᱞᱤ ᱡᱟᱣᱨᱟ ᱟᱠᱟᱱ ᱫᱚ, ᱚᱱᱟ ᱠᱚ ᱟᱹᱜᱩ ᱠᱟᱛᱮ ᱥᱮᱬᱟ ᱥᱮᱬᱟ ᱚᱱᱟ ᱢᱩᱨᱟᱹᱭ ᱵᱮᱱᱟᱣ ᱠᱮᱫᱟ᱾ ᱮᱠᱫᱚᱢ ᱚᱲᱟᱜ ᱫᱷᱟᱨᱮ ᱫᱷᱟᱨᱮ ᱛᱮ ᱢᱩᱨᱟᱹᱭ ᱛᱮ ᱯᱮᱨᱮᱡ ᱪᱟᱵᱟ ᱠᱮᱫᱟ, ᱚᱱᱟ ᱜᱤᱛᱤᱞ ᱟᱹᱜᱩ ᱠᱟᱛᱮ ᱨᱟᱥᱛᱟ ᱨᱮ ᱛᱮ ᱦᱚᱲ ᱛᱮ᱾ ᱡᱟᱛᱮ ᱠᱤᱥᱟᱹᱬ ᱩᱱᱤ ᱢᱚᱱᱮ, ᱨᱟᱯᱟᱡᱮ ᱢᱚᱱᱮ ᱢᱟ ᱵᱟᱝ, ᱤᱧ ᱥᱚᱢᱚᱡᱩᱴᱤ ᱦᱚᱲ ᱠᱟᱱ ᱜᱮᱭᱟᱭ, ᱠᱤᱥᱟᱹᱬ ᱜᱮᱭᱟᱭ᱾ ᱟᱨᱚ ᱦᱟᱱᱠᱩ ᱮᱴᱟᱜ ᱥᱮᱫ ᱠᱷᱚᱱᱟᱜ ᱥᱟᱫᱚᱢ ᱟᱹᱜᱩ ᱠᱟᱛᱮ, ᱥᱟᱫᱚᱢ ᱥᱟᱞᱟ ᱵᱮᱱᱟᱣ ᱠᱮᱫᱟ, ᱵᱟᱨᱭᱟ ᱜᱟᱱ ᱦᱟᱹᱛᱤ ᱡᱟᱦᱟᱸ ᱠᱷᱚᱱ ᱵᱷᱟᱲᱟ ᱟᱹᱜᱩ ᱠᱟᱛᱮ ᱦᱟᱹᱛᱤ ᱥᱟᱞᱟᱭ ᱵᱮᱱᱟᱣ ᱠᱮᱫᱟ᱾ ᱦᱟᱹᱛᱤ ᱥᱟᱞᱟ, ᱥᱟᱫᱚᱢ ᱥᱟᱞᱟ, ᱦᱟᱹᱛᱤ ᱜᱚᱲᱟ, ᱥᱟᱫᱚᱢ ᱜᱚᱲᱟ ᱚᱱᱠᱟ ᱵᱮᱱᱟᱣ ᱠᱮᱫᱟᱭ᱾ ᱛᱟᱦᱞᱮ ᱨᱟᱯᱟᱡᱽ ᱚᱱᱠᱟ ᱫᱟᱨᱟᱢ ᱠᱮᱫᱮᱭᱟᱭ᱾ ᱨᱟᱯᱟᱡᱽ ᱮ ᱧᱮᱞ ᱮᱫᱟ ᱱᱩᱠᱩ ᱦᱟᱹᱛᱤ ᱥᱟᱫᱚᱢ ᱛᱮ ᱯᱮᱨᱮᱡ ᱜᱚᱲᱟ ᱢᱮᱱᱟᱜ ᱛᱟᱭᱟ, ᱱᱚᱜᱼᱚᱭ ᱩᱱᱟᱹᱜ ᱥᱮᱬᱟ ᱥᱮᱬᱟ ᱢᱩᱨᱟᱹᱭ ᱵᱟᱺᱫᱤ ᱯᱮᱨᱮᱡ ᱢᱮᱱᱟᱜᱼᱟ᱾ ᱛᱟᱦᱞᱮ ᱩᱱᱤ ᱫᱚ ᱥᱮᱱ ᱠᱟᱛᱮ ᱡᱚᱠᱷᱚᱱ ᱦᱚᱯᱚᱱᱮ ᱧᱮᱞ ᱠᱮᱫᱮᱭᱟ, ᱩᱱᱤ ᱩᱵ ᱧᱮᱞ ᱛᱮᱜᱮ ᱵᱷᱟᱹᱲᱩᱢᱵᱷᱟᱜ ᱮᱱᱟᱭ᱾ ᱱᱩᱭ ᱦᱚᱸ ᱚᱛ ᱡᱚᱠᱮ ᱫᱷᱩᱛᱤ ᱠᱟᱛᱮ ᱩᱰᱩᱠ ᱮᱱᱟᱭ, ᱡᱟᱸᱜᱟ ᱫᱷᱟᱹᱵᱤᱡ ᱚᱛ ᱡᱚᱠᱮ ᱫᱷᱩᱛᱤ ᱠᱟᱱᱟᱭ᱾ ᱡᱟᱸᱜᱟ ᱡᱮ ᱜᱚᱫᱟ ᱜᱮᱛᱟᱭᱟ, ᱱᱚᱣᱟ ᱫᱚ ᱨᱟᱯᱟᱡᱟᱜ ᱱᱚᱡᱚᱨ ᱨᱮ ᱵᱟᱝ ᱦᱮᱡ ᱞᱮᱱᱟ᱾ ᱛᱚ ᱩᱵ ᱧᱮᱞᱛᱮ ᱚᱵᱟᱠ ᱮᱱᱟᱭ, "ᱵᱟᱵᱟᱨᱮ, ᱱᱩᱱ ᱢᱟᱨᱟᱝ ᱩᱵ, ᱱᱩᱱᱟᱹᱜ ᱤᱭᱟᱹ, ᱛᱟᱦᱞᱮ ᱥᱟᱹᱨᱤᱜᱮ ᱦᱚᱯᱚᱱ ᱮᱨᱟ ᱤᱧ ᱫᱚ ᱴᱷᱤᱠ ᱜᱮ ᱞᱟᱹᱭ ᱠᱟᱫᱟᱭ, ᱦᱚᱯᱚᱱ ᱮᱨᱟ ᱩᱵ ᱨᱮᱱᱟᱜ ᱫᱮᱢᱟᱜᱽ ᱫᱚ ᱢᱩᱪᱟᱹᱫ ᱮᱱᱟ᱾" ᱟᱫᱚ ᱥᱮᱱ ᱠᱟᱛᱮ ᱠᱩᱥᱤ ᱠᱟᱛᱮ ᱨᱩᱣᱟᱹᱲ ᱦᱮᱡ ᱮᱱᱟᱭ᱾ ᱱᱟᱠᱮ ᱢᱩᱠᱮ ᱛᱚ ᱢᱮᱫ ᱢᱩᱠᱷᱟᱹᱱ ᱨᱮᱛᱚ ᱟᱹᱰᱤ ᱱᱟᱯᱟᱭ ᱜᱮᱭᱟᱭ ᱩᱱᱤ ᱡᱟᱦᱟᱸᱭ ᱢᱟᱱᱰᱤ ᱠᱚᱲᱟ, ᱜᱚᱫᱟ ᱢᱟᱱᱰᱤ ᱠᱚ ᱢᱮᱱᱟ ᱩᱱᱠᱩ᱾ ᱛᱚ ᱨᱩᱣᱟᱹᱲ ᱦᱮᱡ ᱠᱟᱛᱮ ᱨᱟᱱᱤ ᱢᱮᱛᱟ ᱫᱮᱭᱟᱭ ᱡᱮ, "ᱮ ᱜᱚ, ᱧᱮᱞ ᱠᱮᱫᱮᱭᱟᱹᱧ, ᱜᱤᱫᱽᱨᱟᱹ ᱫᱚ ᱠᱷᱩᱵᱮ ᱵᱷᱟᱹᱜᱤ ᱜᱮᱭᱟ, ᱟᱨ ᱩᱵ ᱛᱟᱭ ᱪᱮᱫ?" ᱚᱱᱟ ᱠᱚ ᱜᱚᱞᱯᱚ ᱟᱫᱮᱭᱟᱭ ᱫᱚᱢᱮ᱾ ᱢᱟᱹᱭ ᱠᱷᱚᱱᱟᱜ ᱦᱚᱸ ᱰᱷᱮᱨ ᱛᱟᱭ ᱩᱵ᱾ ᱟᱫᱚ ᱛᱟᱦᱞᱮ ᱥᱮᱫᱟᱭ ᱢᱟ ᱠᱩᱲᱤ ᱦᱚᱯᱚᱱ ᱢᱟ ᱵᱟᱹᱦᱩ ᱡᱟᱶᱟᱭ ᱧᱮᱞ ᱵᱟᱠᱚ ᱪᱟᱞᱟᱜ ᱠᱟᱱ, ᱵᱟᱵᱟ ᱡᱚᱱᱟ ᱜᱮᱠᱚ ᱧᱮᱞᱟ᱾ ᱠᱩᱲᱤ ᱦᱚᱯᱚᱱ ᱫᱚ ᱥᱟᱹᱨ ᱥᱟᱹᱜᱩᱱ ᱠᱚ ᱪᱟᱞᱟᱜᱼᱟ, ᱥᱮᱠᱚ ᱦᱚᱨᱚᱜ ᱠᱚ ᱪᱟᱞᱟᱜᱼᱟ, ᱚᱱᱠᱟᱭᱟᱠᱚ᱾ ᱛᱟᱦᱞᱮ ᱱᱩᱭᱮ ᱞᱟᱹᱭᱫᱟ, ᱩᱱᱤ ᱢᱟᱹᱱᱰᱤ ᱠᱤᱥᱟᱹᱬᱮ ᱠᱷᱚᱵᱚᱨ ᱟᱫᱮᱭᱟ ᱡᱮ, "ᱛᱟᱦᱞᱮ ᱤᱧᱤᱡ ᱠᱩᱲᱤ ᱜᱤᱫᱽᱨᱟᱹ ᱧᱮᱞᱮ ᱦᱤᱡᱩᱜᱼᱟ ᱥᱮ ᱵᱟᱝ, ᱠᱩᱞᱤᱭᱮ ᱯᱮ᱾" ᱟᱫᱚ ᱢᱟᱹᱱᱰᱤ ᱠᱤᱥᱟᱹᱬᱮ ᱢᱮᱱ ᱠᱮᱫᱟ ᱡᱮ, "ᱨᱟᱯᱟᱡᱽ ᱨᱮᱱ ᱦᱚᱯᱚᱱ ᱮᱨᱟ ᱤᱧ ᱧᱮᱞᱤᱧ ᱪᱟᱞᱟᱜᱼᱟ? ᱤᱧ ᱫᱚ ᱵᱟᱹᱧ ᱪᱟᱞᱟᱜᱼᱟ᱾" ᱛᱟᱨ ᱢᱟᱱᱮ ᱱᱩᱭ ᱛᱚ ᱦᱟᱸᱜ ᱨᱟᱯᱟᱡᱽ ᱨᱮᱱ ᱦᱚᱯᱚᱱ ᱮᱨᱟ ᱠᱟᱛᱷᱟ ᱫᱚ ᱢᱚᱪᱟ ᱢᱚᱪᱟ ᱛᱮ ᱨᱟᱡᱽ ᱦᱚᱯᱚᱱ ᱮᱨᱟ ᱤᱭᱟᱹ ᱫᱚ ᱪᱟᱞᱟᱜ ᱜᱮᱭᱟ ᱠᱟᱛᱷᱟ, ᱩᱱᱤ ᱫᱚ ᱵᱟᱲᱟᱭ ᱨᱮᱜᱮ ᱢᱮᱱᱟᱜ ᱛᱟᱭᱟ, ᱵᱟᱭ ᱪᱟᱞᱟᱣ ᱞᱮᱱᱟ᱾ ᱛᱟᱦᱞᱮ ᱤᱱᱠᱟᱹ ᱠᱟᱛᱮ ᱵᱟᱯᱞᱟ ᱞᱟᱹᱜᱤᱫ ᱫᱤᱱ ᱥᱟᱵ ᱮᱱᱟ, ᱩᱱᱤ ᱦᱟᱹᱛᱤ ᱥᱟᱫᱚᱢ ᱟᱛᱮ ᱵᱟᱯᱞᱟ ᱦᱮᱡ ᱮᱱᱟ᱾ ᱢᱟᱹᱱᱰᱤ ᱠᱚᱲᱟ ᱠᱤᱥᱠᱩ ᱨᱟᱯᱟᱡᱽ ᱢᱟᱭ ᱫᱟᱨᱟᱢ ᱠᱮᱫᱮᱭᱟ, ᱡᱟᱶᱟᱭ ᱠᱚ ᱫᱟᱨᱟᱢ ᱠᱮᱫᱮᱭᱟ᱾ ᱟᱫᱚ ᱵᱟᱨ ᱛᱟᱞᱟ ᱪᱚᱴ ᱠᱷᱚᱱᱟᱜ ᱨᱟᱱᱤ ᱛᱚ ᱵᱟᱭ ᱩᱰᱩᱠᱚᱜᱼᱟ, ᱨᱟᱱᱤ ᱧᱮᱞᱮ ᱠᱟᱱᱟᱭ᱾ ᱩᱱᱠᱩ ᱤᱭᱟᱹ ᱠᱚᱭ ᱦᱚᱲ ᱠᱚ ᱢᱮᱛᱟ ᱠᱚᱣᱟ, "ᱫᱩ ᱧᱮᱞ ᱟᱹᱜᱩᱭ ᱯᱮ", ᱟᱡ ᱨᱮᱱ ᱠᱟᱹᱲᱢᱤ ᱢᱮᱛᱟ ᱠᱚ ᱠᱟᱱᱟ, "ᱪᱮᱫ ᱞᱮᱠᱟᱱᱤᱡ ᱡᱟᱶᱟᱭ ᱠᱟᱱᱟᱭ, ᱫᱩ ᱧᱮᱞ ᱟᱹᱜᱩᱭᱟᱹᱧ, ᱠᱷᱚᱵᱚᱨ ᱤᱢᱟᱹᱧ ᱯᱮ᱾" ᱟᱫᱚ ᱩᱱᱠᱩ ᱥᱮᱱ ᱠᱟᱛᱮ ᱠᱚ ᱧᱮᱞ ᱮᱫᱟ, "ᱤ ᱵᱟᱵᱟ, ᱢᱤᱫᱴᱟᱝ ᱡᱟᱸᱜᱟ ᱢᱟ ᱱᱮ ᱜᱚᱫᱟ ᱜᱮᱛᱟᱭ ᱫᱚ, ᱜᱚᱫ ᱨᱮᱱᱟᱜ ᱨᱳᱜᱽ ᱢᱮᱱᱟᱜ ᱛᱟᱭᱟ᱾" ᱟᱫᱚ ᱱᱩᱠᱩ ᱦᱮᱡ ᱠᱟᱛᱮ ᱠᱷᱚᱵᱚᱨ ᱠᱚ ᱮᱢᱟᱫᱮᱭᱟ ᱱᱚᱝᱠᱟ᱾ ᱱᱩᱭ ᱟᱨᱚ ᱵᱟᱨ ᱛᱟᱞᱟ ᱠᱷᱚᱱᱟᱜ ᱚᱱᱮ ᱞᱟᱹᱭᱫᱟ, ᱚᱸᱰᱮ ᱢᱮᱱ ᱥᱮ ᱚᱸᱰᱮᱧ ᱠᱚᱭᱚᱜᱟ, ᱧᱮᱞ ᱫᱟᱭ ᱥᱟᱹᱨᱤᱜᱮ ᱱᱚᱣᱟ ᱡᱟᱸᱜᱟ ᱢᱟ ᱜᱚᱫᱟ ᱜᱮᱛᱟᱭ ᱫᱚᱢᱮ᱾ ᱛᱟᱦᱞᱮ ᱤᱱᱟᱹ ᱧᱮᱞ ᱠᱟᱛᱮ ᱨᱟᱹᱱᱤ ᱫᱚ ᱚᱲᱟᱜ ᱨᱮ ᱫᱚᱢᱮ ᱦᱩᱨᱤᱵᱤᱠᱚᱞᱮ ᱨᱟᱜ ᱠᱮᱫᱟ᱾ ᱨᱟᱹᱱᱤ ᱨᱟᱡᱽ ᱨᱮ, ᱨᱟᱯᱟᱡᱽ ᱨᱮᱱ ᱨᱟᱹᱱᱤ ᱨᱟᱜ ᱮᱫᱟᱭ, ᱛᱟᱦᱞᱮ ᱠᱷᱟᱱ ᱫᱚ ᱨᱟᱡᱽᱢᱚᱦᱚᱞ ᱨᱮ ᱪᱮᱫ ᱞᱮᱠᱟ ᱚᱵᱚᱥᱛᱷᱟ ᱦᱩᱭ ᱜᱚᱫᱚᱜᱼᱟ? ᱱᱩᱭ ᱫᱚ ᱢᱟᱹᱱᱢᱤ ᱜᱚᱡ ᱟᱠᱟᱱ ᱞᱮᱠᱟ, ᱦᱚᱲ ᱜᱚᱡ ᱟᱠᱟᱱ ᱞᱮᱠᱟ ᱨᱟᱜ ᱠᱮᱫᱟᱭ᱾ ᱛᱟᱦᱞᱮ ᱨᱟᱡᱽ ᱠᱚ ᱠᱷᱚᱵᱚᱨ ᱟᱫᱮᱭᱟ, ᱨᱟᱡᱟᱭ ᱥᱮᱱ ᱮᱱᱟ, "ᱪᱮᱫ ᱵᱮᱯᱟᱨ ᱦᱩᱭᱱᱟ? ᱛᱮᱦᱮᱧ ᱨᱟᱹᱱᱤ ᱫᱟᱨᱟᱢᱮ ᱩᱰᱩᱠᱚᱜᱼᱟ, ᱵᱟᱝ ᱠᱟᱛᱮ ᱨᱟᱜ ᱮᱫᱟᱭ, ᱪᱤᱠᱟᱹᱭᱮᱱᱟᱢ?" ᱟᱫᱚᱭ ᱢᱮᱱᱫᱟ, "ᱟᱢ ᱫᱚ ᱱᱚᱝᱠᱟᱱ ᱤᱧ ᱨᱮᱱ ᱵᱚᱸᱜᱟ ᱞᱮᱠᱟᱱ ᱠᱩᱲᱤ ᱜᱤᱫᱽᱨᱟᱹ, ᱱᱩᱱᱟᱹᱜ ᱡᱚᱛᱚᱱ ᱠᱟᱛᱮᱧ ᱦᱟᱨᱟ ᱟᱠᱟᱫᱮᱭᱟ, ᱱᱩᱭ ᱫᱚ ᱢᱤᱫᱴᱟᱝ ᱱᱚᱝᱠᱟᱱ ᱫᱟᱜ ᱨᱮᱢ ᱵᱷᱟᱥᱟᱣ ᱜᱤᱰᱤ ᱠᱟᱭ ᱠᱟᱱ ᱛᱤᱧᱟᱹ, ᱢᱤᱫᱴᱟᱝ ᱡᱟᱸᱜᱟ ᱜᱚᱫᱟ ᱡᱟᱶᱟᱭ ᱴᱷᱮᱱᱮᱢ ᱡᱟᱶᱟᱭᱮ ᱠᱟᱱᱟ᱾ ᱤᱧ ᱫᱚ ᱚᱸᱰᱮ ᱦᱚᱯᱚᱱ ᱮᱨᱟ ᱵᱟᱹᱧ ᱮᱢᱮ, ᱤᱧ ᱫᱚ ᱱᱚᱰᱮᱧ ᱜᱩᱡᱩᱜᱼᱟ, ᱤᱧ ᱫᱚ ᱫᱮ, ᱤᱧ ᱫᱚ ᱢᱤᱫᱴᱟᱝ ᱴᱷᱤᱞᱤ ᱤᱫᱤ ᱠᱟᱛᱮ ᱤᱧ ᱫᱚ ᱫᱟᱜ ᱨᱤᱧ ᱰᱩᱵᱩᱡ ᱜᱚᱡᱚᱜ, ᱦᱚᱯᱚᱱ ᱮᱨᱟᱧ ᱰᱩᱵᱩᱡ ᱜᱚᱡᱮ, ᱮᱱ ᱚᱸᱰᱮ ᱫᱚ ᱦᱚᱯᱚᱱ ᱮᱨᱟ ᱵᱟᱹᱧ ᱮᱢᱮᱭᱟ᱾" ᱛᱟᱦᱞᱮ ᱨᱟᱡᱟᱜ ᱡᱤᱣᱤ ᱦᱩᱰᱤᱧᱮᱱ ᱛᱟᱭᱟ, ᱞᱟᱹᱭᱫᱟᱭ, "ᱛᱟᱹᱭ, ᱛᱟᱭ ᱤᱧ ᱫᱚ ᱱᱚᱝᱠᱟᱧ ᱴᱷᱚᱜ ᱦᱚᱪᱚᱭᱮᱱᱟ, ᱱᱚᱝᱠᱟ ᱤᱧᱮ ᱯᱟᱹᱴᱩᱣᱟᱹᱨᱤ ᱠᱤᱫᱤᱧᱟ, ᱫᱮᱠᱷᱤᱧ ᱧᱮᱞ ᱟᱹᱜᱩᱭ᱾" ᱥᱮᱱ ᱠᱟᱛᱮ ᱧᱮᱞᱟᱭ ᱥᱟᱹᱨᱤᱜᱮ᱾ ᱛᱟᱦᱞᱮ ᱩᱱᱤ ᱨᱟᱡᱽ ᱮ ᱦᱩᱝᱠᱟᱨ ᱠᱮᱫᱟ, "ᱤᱧ ᱦᱚᱯᱚᱱ ᱮᱨᱟ ᱵᱟᱹᱧ ᱮᱢᱚᱜᱼᱟ, ᱵᱟᱯᱞᱟ ᱵᱟᱝ ᱦᱩᱭ ᱞᱮᱱᱟ᱾" ᱥᱩᱱᱩᱢ ᱥᱟᱥᱟᱝ ᱦᱩᱭᱱᱟ, ᱠᱤᱱᱛᱩ ᱵᱟᱯᱞᱟ ᱵᱟᱝ ᱦᱩᱭ ᱞᱮᱱᱟ᱾ ᱚᱱᱟᱛᱮ ᱟᱵᱚᱣᱟᱜ ᱡᱟᱦᱟᱸ ᱥᱩᱱᱩᱢ ᱥᱟᱥᱟᱝ ᱦᱩᱭᱩᱜ ᱫᱚ, ᱠᱚᱲᱟ ᱚᱡᱚᱜ ᱥᱩᱱᱩᱢ ᱥᱟᱥᱟᱝ, ᱠᱚᱲᱟ ᱚᱡᱚᱜ ᱤᱛᱟᱹᱫ ᱥᱩᱱᱩᱢ ᱥᱟᱥᱟᱝ, ᱠᱩᱲᱤ ᱚᱲᱟᱜ ᱨᱮ ᱪᱟᱞᱟᱜ ᱫᱚ, ᱵᱟᱹᱦᱩ ᱚᱲᱟᱜ ᱪᱟᱞᱟᱜ ᱨᱟᱭᱵᱟᱨᱤ ᱟᱹᱜᱩᱭ ᱫᱚ, ᱟᱠᱚ ᱱᱚᱰᱮᱱᱟᱜ ᱰᱟᱺᱜᱩᱣᱟᱹ ᱥᱩᱱᱩᱢ ᱥᱟᱥᱟᱝ ᱯᱮ ᱫᱷᱟᱣ ᱚᱡᱚᱜ, ᱵᱟᱨ ᱫᱷᱟᱣ ᱚᱡᱚᱜ ᱠᱟᱛᱮ ᱠᱚ ᱫᱚᱦᱚ ᱠᱟᱭᱟ᱾ ᱡᱚᱛᱚᱠᱷᱚᱱ ᱫᱩᱣᱟᱹᱨ ᱨᱮ ᱡᱟᱶᱟᱭ ᱵᱟᱠᱚ ᱧᱮᱞᱮᱭᱟ, ᱯᱮ ᱫᱷᱟᱣ ᱚᱱᱟ ᱟᱹᱭᱴᱷᱟᱹ ᱥᱩᱱᱩᱢ ᱥᱟᱥᱟᱝ ᱵᱟᱠᱚ ᱚᱡᱚᱜᱮᱭᱟ᱾ ᱱᱚᱣᱟ ᱵᱤᱫᱷᱟᱱ ᱢᱮᱱᱟᱜᱼᱟ ᱛᱚ ᱟᱵᱚᱣᱟᱜ? ᱩᱱᱤ ᱠᱚ ᱡᱟᱶᱟᱭ ᱦᱤᱡᱩᱜᱼᱟ, ᱡᱟᱶᱟᱭ ᱠᱚ ᱪᱷᱟᱴᱠᱟ ᱨᱮᱠᱚ ᱛᱤᱸᱜᱩᱭᱮᱭᱟ, ᱵᱟᱥᱟᱭᱮᱭᱟ ᱠᱚ, ᱫᱚᱦᱚ ᱠᱚᱣᱟ ᱠᱚ, ᱡᱚᱜᱽ ᱢᱟᱹᱡᱷᱤ ᱚᱸᱰᱮ ᱫᱟᱨᱟᱢ ᱠᱚᱣᱟᱭ, ᱛᱟᱦᱮᱱᱟᱠᱚ᱾ ᱢᱤᱫ ᱜᱷᱚᱲᱟ ᱫᱟᱜ ᱤᱫᱤᱭᱟᱠᱚᱣᱟ, ᱵᱩᱸᱫᱤ ᱥᱮᱸᱜᱮᱞ ᱤᱫᱤᱭᱟᱠᱚᱣᱟ, ᱯᱟᱹᱴᱷᱤ ᱟᱴᱮᱫ ᱟᱠᱚᱣᱟ, ᱫᱩᱲᱩᱵ ᱠᱚᱣᱟᱭ᱾ ᱚᱸᱰᱮᱱᱟᱜ ᱥᱩᱱᱩᱢ ᱥᱟᱥᱟᱝ, ᱡᱟᱶᱟᱭ ᱤᱛᱟᱹᱫ ᱥᱩᱱᱩᱢ ᱥᱟᱥᱟᱝ ᱦᱤᱡᱩᱜᱼᱟ᱾ ᱩᱱᱤ ᱡᱟᱶᱟᱭ ᱠᱚ ᱧᱮᱞ ᱠᱮᱫᱮᱭᱟ ᱠᱚ ᱱᱚᱰᱮ, ᱚᱲᱟᱜ ᱨᱮᱱ ᱠᱩᱲᱤ ᱜᱤᱫᱽᱨᱟᱹ ᱠᱚ ᱩᱫᱩᱜ ᱠᱮᱫᱮᱭᱟ, ᱧᱮᱞ ᱠᱮᱫᱮᱭᱟ ᱠᱚ, ᱚᱱᱟ ᱡᱟᱶᱟᱭ ᱴᱷᱤᱠ ᱜᱮᱭᱟᱭ, ᱛᱚᱵᱮᱱᱟ ᱱᱩᱭᱟᱜ ᱥᱩᱱᱩᱢ ᱥᱟᱥᱟᱝ ᱠᱚ ᱚᱡᱚᱜᱮᱭᱟ᱾ ᱛᱟᱨᱯᱚᱨᱮ ᱠᱷᱟᱸᱰᱟ ᱫᱟᱜᱮᱭᱟ ᱠᱚ, ᱢᱩᱪᱟᱹᱫ ᱠᱷᱟᱸᱰᱟ ᱫᱟᱜ ᱩᱱᱤ ᱥᱩᱱᱩᱢ ᱥᱟᱥᱟᱝ ᱠᱟᱛᱮᱫ ᱠᱚ ᱵᱟᱯᱞᱟ ᱫᱚ ᱦᱩᱭᱩᱜᱼᱟ᱾ ᱱᱚᱣᱟ ᱠᱚᱱᱥᱮᱯᱴ ᱚᱠᱟ ᱠᱷᱚᱱ ᱦᱮᱡ ᱮᱱᱟ? ᱮᱱᱦᱤᱞᱳᱜ ᱥᱤᱨᱡᱚᱱ ᱨᱮᱱᱟᱜ ᱟᱹᱫ ᱨᱮ, ᱮᱛᱚᱦᱚᱵ ᱨᱮ, ᱢᱟᱹᱱᱢᱤ ᱛᱤᱥᱟᱜ ᱛᱮᱦᱮᱧ ᱠᱷᱚᱱᱟᱜ ᱛᱤᱱᱟᱹᱜ ᱠᱳᱴᱤ ᱵᱚᱪᱷᱚᱨ ᱞᱟᱦᱟᱨᱮ ᱢᱟᱹᱱᱢᱤ ᱫᱷᱟᱹᱨᱛᱤ ᱥᱤᱨᱡᱚᱱ ᱟᱠᱟᱫ ᱫᱚ, ᱱᱚᱣᱟ ᱴᱷᱟᱹᱠᱩᱨᱮ ᱥᱤᱨᱡᱚᱱ ᱟᱠᱟᱫ, ᱢᱟᱹᱱᱢᱤ ᱥᱤᱨᱡᱚᱱ ᱟᱠᱟᱫ, ᱩᱱ ᱨᱮᱱᱟᱜ ᱠᱟᱛᱷᱟ ᱠᱟᱱᱟ ᱱᱚᱣᱟ ᱫᱚ, ᱱᱤᱛᱚᱜ ᱨᱮᱱᱟᱜ ᱵᱮᱯᱟᱨ ᱫᱚ ᱵᱟᱝ᱾ ᱛᱟᱦᱞᱮ ᱨᱟᱡᱽ ᱮ ᱚᱱᱠᱟ ᱵᱟᱭ ᱮᱢᱟᱫ ᱠᱚᱣᱟ, ᱨᱩᱣᱟᱹᱲ ᱮᱱᱟ ᱠᱚ, ᱢᱟᱹᱱᱰᱤ ᱠᱚ ᱚᱯᱚᱢᱟᱱ ᱠᱟᱛᱮ ᱠᱚ ᱨᱩᱣᱟᱹᱲ ᱪᱟᱞᱟᱣ ᱮᱱᱟ᱾ ᱢᱟᱹᱱᱰᱤ ᱠᱚ ᱚᱯᱚᱢᱟᱱ ᱠᱟᱛᱮ ᱠᱚ ᱨᱩᱣᱟᱹᱲ ᱮᱱ ᱠᱷᱟᱱ ᱱᱩᱠᱩ ᱚᱸᱰᱮ ᱨᱟᱹᱜᱤ ᱛᱟᱦᱮᱸᱭᱮᱱᱟ᱾ ᱛᱟᱦᱞᱮ ᱪᱤᱠᱟᱹᱭᱟᱠᱚ? ᱫᱤᱱ ᱫᱤᱱ ᱛᱮ ᱱᱩᱠᱩ ᱨᱟᱯᱟᱡᱟᱜ ᱛᱚ ᱩᱱᱟᱹᱜ ᱥᱚᱢᱯᱚᱛᱤ ᱛᱟᱭ, ᱩᱱᱟᱹᱜ ᱦᱟᱥᱟ ᱛᱟᱭ, ᱱᱚᱣᱟ ᱫᱤᱱ ᱫᱤᱱ ᱠᱚ ᱫᱚᱠᱷᱚᱞ ᱤᱫᱤᱭᱮᱫᱟ ᱵᱟᱹᱭ ᱵᱟᱹᱭ ᱛᱮ᱾ ᱟᱫᱚ ᱨᱟᱡᱽ ᱨᱮᱱ ᱞᱩᱠᱫᱤ ᱠᱚ, ᱨᱟᱡᱽ ᱨᱮᱱ ᱠᱚᱨᱢᱚᱪᱟᱨᱤ ᱠᱚ, ᱜᱚᱢᱚᱥᱛᱟ ᱠᱚ, ᱡᱟᱦᱟᱸᱭ ᱠᱚ ᱧᱮᱞ ᱫᱮᱠᱷᱵᱷᱟᱞ ᱮᱫᱟ, ᱱᱩᱠᱩ ᱠᱚ ᱠᱷᱚᱵᱚᱨ ᱠᱚ ᱮᱢ ᱮᱫᱟ᱾ ᱚᱸᱰᱮ ᱱᱩᱠᱩ ᱦᱤᱥᱟᱹᱵ ᱡᱚᱠᱷᱟ ᱠᱚ, ᱦᱮᱢᱵᱨᱚᱢ ᱠᱚ, ᱚᱸᱰᱮ ᱠᱚᱣᱟᱜ ᱠᱚ ᱧᱮᱞ ᱮᱫᱟ᱾ ᱱᱚᱰᱮ ᱥᱚᱨᱮᱱ ᱠᱚ, ᱱᱩᱭ ᱨᱟᱡᱽ ᱨᱮᱱ ᱥᱤᱯᱟᱹᱦᱤ ᱠᱟᱱᱟ ᱠᱚ᱾ ᱱᱚᱰᱮ ᱵᱟᱥᱠᱮ ᱠᱚ ᱨᱟᱡᱟᱜ ᱪᱟᱥ ᱵᱟᱲᱤ ᱠᱚ ᱧᱮᱞᱟ᱾ ᱦᱮᱢᱵᱨᱚᱢ ᱠᱚᱫᱚ ᱨᱟᱡᱽ ᱨᱮᱱ ᱠᱟᱹᱨᱡᱤ ᱠᱟᱱᱟ ᱠᱚ, ᱱᱩᱠᱩ ᱠᱚ ᱠᱷᱚᱵᱚᱨ ᱠᱚ ᱮᱢ ᱠᱮᱫᱟ, ᱜᱚᱢᱚᱥᱛᱟ ᱠᱟᱱᱟ ᱠᱚ ᱡᱮ ᱱᱩᱭ ᱫᱟᱠᱟ ᱠᱚ ᱫᱚᱠᱷᱚᱞ ᱮᱫᱟ᱾ ᱟᱫᱚ ᱚᱱᱠᱟ ᱠᱟᱛᱮ ᱱᱚᱣᱟ ᱪᱟᱞᱟᱜ ᱠᱟᱱᱟ᱾ ᱤᱱᱠᱟᱹᱱ ᱚᱠᱛᱚ ᱨᱮ ᱨᱟᱡᱟᱜ ᱢᱤᱫᱴᱟᱝ ᱟᱹᱰᱤ ᱢᱟᱨᱟᱝ ᱵᱟᱸᱫᱮᱞᱟ ᱛᱟᱦᱮᱸ ᱠᱟᱱᱟ, ᱵᱟᱸᱫᱷ ᱛᱟᱦᱮᱸ ᱠᱟᱱᱟ᱾ ᱱᱚᱣᱟ ᱵᱟᱸᱫᱷ ᱨᱮ ᱨᱟᱡᱽ ᱠᱚ ᱥᱮᱱ ᱠᱟᱛᱮ ᱚᱸᱰᱮ ᱥᱚᱱᱟᱢᱟᱹᱪᱤ ᱨᱮᱠᱚ ᱫᱩᱲᱩᱵ ᱠᱮᱫᱮᱭᱟ, ᱥᱟᱫᱚᱢ ᱛᱮ ᱥᱮᱱ ᱮᱱᱟ᱾ ᱟᱨ ᱦᱟᱹᱠᱩ ᱠᱚ ᱥᱟᱵᱮᱫ ᱠᱚᱣᱟ, ᱜᱟᱵᱟᱱ ᱫᱟᱠᱚ, ᱚᱱᱟ ᱨᱟᱡᱽ ᱮ ᱛᱩᱱᱠᱷᱤᱭᱮᱫᱟ, ᱧᱮᱞ ᱮᱫᱟᱭ᱾ ᱟᱨ ᱦᱟᱹᱛᱤ ᱢᱟᱦᱟᱨᱟᱡᱽ ᱡᱟᱦᱟᱸᱭ ᱢᱮᱱᱟᱭ ᱫᱚ, ᱨᱟᱡᱽ ᱨᱮᱱ ᱥᱟᱫᱚᱢ ᱢᱟᱦᱟᱨᱟᱡᱽ ᱡᱟᱦᱟᱸᱭ ᱢᱮᱱᱟᱭ ᱫᱚ, ᱩᱱᱤ ᱦᱚᱸ ᱦᱟᱹᱛᱤ ᱧᱮᱞ, ᱚᱱᱟ ᱦᱟᱹᱠᱩ ᱥᱟᱵ, ᱥᱮᱬᱟ ᱥᱮᱬᱟ ᱦᱟᱹᱠᱩ ᱠᱚ, ᱵᱳᱣᱟᱲ ᱠᱚ ᱨᱟᱠᱟᱵ ᱠᱟᱱᱟ, 1 ᱢᱚᱱ, 1.5 ᱢᱚᱱ, ᱩᱱᱟᱹᱜ ᱥᱮᱬᱟ ᱥᱮᱬᱟ ᱦᱟᱹᱠᱩ᱾ ᱡᱟᱦᱟᱸ ᱦᱟᱹᱠᱩ ᱠᱚ ᱥᱟᱵᱮᱫ ᱠᱚᱣᱟ, ᱨᱟᱡᱽ ᱠᱚ ᱩᱫᱩᱜ ᱟᱭ ᱠᱟᱱᱟ, ᱦᱟᱹᱠᱩ ᱡᱮ ᱡᱮᱢᱚᱱ ᱠᱚ ᱦᱟᱹᱴᱤᱧᱮᱫ ᱠᱚᱣᱟ, ᱫᱤᱥᱩᱣᱟᱹ ᱠᱚ ᱡᱚᱢ ᱠᱚᱣᱟ, ᱨᱟᱡᱽ ᱮ ᱧᱮᱞᱟ ᱚᱱᱟ᱾ ᱛᱟᱦᱞᱮ ᱚᱱᱟ ᱵᱟᱸᱫᱮ ᱞᱟᱛᱟᱨ ᱨᱮ ᱩᱱᱤ ᱥᱟᱫᱚᱢ ᱛᱚᱞ ᱢᱮᱱᱟᱭᱟ, ᱟᱨ ᱩᱱᱠᱩ ᱪᱤᱞ ᱠᱚ ᱟᱬᱜᱚᱱ ᱠᱟᱱᱟ, ᱩᱱᱠᱩ ᱠᱚ ᱦᱟᱞᱚᱭᱮᱫ ᱠᱚᱣᱟ, ᱯᱩᱠᱷᱨᱤ ᱠᱚ ᱜᱟᱵᱟᱣ ᱠᱟᱫᱟ, ᱢᱚᱢᱮ ᱠᱟᱫᱟ ᱠᱚ᱾ ᱛᱟᱦᱞᱮ ᱪᱤ ᱪᱤ ᱪᱚᱴ ᱨᱮ ᱪᱤᱞ ᱠᱚ ᱨᱟᱜ ᱮᱫᱟ, ᱟᱨ ᱥᱟᱫᱚᱢ ᱢᱟᱨᱦᱟᱭ ᱢᱚᱱᱮᱭᱮᱫᱟ, ᱱᱩᱠᱩ ᱫᱚ ᱥᱟᱫᱚᱢ ᱛᱚᱞ ᱜᱮ ᱢᱮᱱᱟᱭᱟ, ᱪᱤ ᱪᱤᱜ ᱠᱟᱱᱟᱭ᱾ ᱛᱚ ᱤᱱᱠᱟᱹᱱ ᱚᱠᱛᱚ ᱨᱮ ᱢᱟᱱᱰᱤ ᱠᱚᱨᱮᱱ ᱦᱚᱲ ᱠᱚ ᱦᱮᱡ ᱟᱠᱟᱱᱟ, ᱱᱩᱠᱩ ᱠᱚ ᱧᱮᱞᱮ ᱠᱟᱱᱟ ᱠᱚ, ᱨᱟᱡᱽ ᱨᱮᱱ ᱥᱟᱫᱚᱢ ᱫᱚ ᱚᱱᱟ ᱵᱟᱸᱫᱮ ᱟᱲᱮ ᱞᱟᱛᱟᱨ ᱨᱮ ᱛᱚᱞ ᱢᱮᱱᱟᱭᱟ᱾ ᱱᱩᱭ ᱪᱩᱯᱤ ᱨᱮ ᱥᱟᱵ ᱠᱟᱛᱮ, ᱯᱟᱹᱪᱷᱞᱟᱹ ᱛᱮ ᱥᱟᱵ ᱠᱟᱛᱮ ᱜᱚᱦᱚᱲ ᱜᱚᱦᱚᱲ ᱛᱮᱠᱚ ᱟᱹᱛᱠᱤᱨ ᱠᱮᱫᱮᱭᱟ᱾ ᱢᱟᱦᱟᱨᱟ ᱢᱟ ᱧᱮᱞ ᱡᱚᱝ ᱠᱟᱱᱟ ᱦᱟᱸᱰᱮ ᱡᱮ ᱦᱟᱹᱠᱩ ᱥᱟᱵ ᱜᱮ, ᱟᱨ ᱱᱚᱛᱮ ᱵᱟᱭ ᱧᱮᱞ ᱟᱠᱟᱫᱟ, ᱟᱹᱛᱠᱤᱨ ᱠᱮᱫᱮᱭᱟ ᱠᱚ᱾ ᱛᱟᱦᱞᱮ ᱧᱮᱞ ᱠᱟᱛᱮ ᱡᱚᱠᱷᱚᱱ ᱨᱟᱡᱽ ᱠᱚ ᱤᱫᱤᱭᱮᱭᱟ, ᱥᱚᱱᱟᱢᱟᱹᱪᱤ ᱠᱚ ᱟᱹᱜᱩᱭᱮᱫᱟ, ᱵᱮᱨᱮᱫ ᱠᱟᱫᱟ ᱠᱚ, ᱧᱮᱞᱮᱭᱟ ᱠᱚ ᱥᱟᱫᱚᱢ ᱵᱟᱹᱱᱩᱭᱟ᱾ ᱛᱟᱦᱞᱮ ᱪᱮᱫ ᱛᱮ ᱨᱟᱯᱟᱡᱮ ᱨᱩᱣᱟᱹᱲᱟ? ᱛᱟᱦᱞᱮ ᱥᱟᱫᱚᱢ ᱢᱟᱦᱟᱨᱟ ᱡᱟᱦᱟᱸᱭ, ᱩᱱᱤ ᱛᱚ ᱠᱟᱹᱣᱢᱟᱹᱜ ᱠᱟᱱᱟ, ᱜᱚᱴᱟᱭ ᱯᱟᱸᱡᱟᱭᱮ ᱠᱟᱱᱟ᱾ ᱟᱫᱚ ᱧᱮᱞ ᱫᱟᱠᱚ ᱫᱟᱜᱽ ᱢᱟ ᱥᱟᱢᱟᱝ ᱥᱮᱫ ᱜᱮ ᱢᱮᱱᱟᱜ, ᱦᱟᱱᱛᱮ ᱛᱚ ᱵᱟᱝ ᱥᱮᱱ ᱟᱠᱟᱱᱟ, ᱦᱟᱱᱛᱮ ᱥᱮᱱ ᱞᱮᱱᱠᱷᱟᱱ ᱛᱚ ᱯᱟᱸᱪ ᱥᱮᱱ ᱠᱚᱜᱼᱟ ᱥᱟᱫᱚᱢᱟᱜ᱾ ᱮᱢᱚᱱ ᱯᱟᱹᱴᱷᱩᱣᱟᱹ ᱠᱟᱛᱮ ᱛᱟᱭᱚᱢ ᱥᱮᱫ ᱛᱮᱠᱚ ᱚᱨ ᱟᱹᱛᱠᱤᱨ ᱟᱠᱟᱫᱮᱭᱟ ᱡᱮ ᱱᱩᱭ ᱚᱱᱟ ᱥᱟᱢᱟᱝ ᱥᱮᱫ ᱯᱟᱸᱪ ᱵᱟᱹᱱᱩᱜᱼᱟ᱾ ᱛᱟᱦᱞᱮ ᱩᱱᱤ ᱵᱟᱠᱚ ᱯᱨᱚᱢᱟᱱ ᱫᱟᱲᱮᱭᱟᱫᱟ ᱡᱮ ᱩᱱᱠᱩ ᱠᱚ ᱟᱹᱛᱠᱤᱨ ᱟᱠᱟᱫᱮᱭᱟ, ᱢᱟᱱᱰᱤ ᱠᱚᱠᱚ ᱟᱹᱛᱠᱤᱨ ᱟᱠᱟᱫᱮᱭᱟ᱾ ᱛᱟᱦᱞᱮ ᱩᱱ ᱫᱚ ᱥᱚᱛ ᱡᱩᱜᱽ ᱨᱮᱱ ᱦᱚᱲ ᱥᱟᱹᱨᱤ ᱠᱟᱛᱷᱟ ᱵᱚᱱ ᱞᱟᱹᱭᱟ, ᱥᱟᱹᱨᱤ ᱦᱩᱭᱩᱜᱼᱟ, ᱠᱤᱱᱛᱩ ᱚᱱᱟ ᱡᱟᱭᱜᱟ ᱨᱮ ᱯᱟᱹᱴᱷᱩᱣᱟᱹ ᱠᱟᱫᱟ ᱠᱚ ᱢᱟᱱᱰᱤ ᱠᱚ᱾ ᱨᱟᱯᱟᱡᱽ ᱚᱲᱟᱜ ᱨᱮ ᱨᱩᱣᱟᱹᱲ ᱮᱱᱟᱭ ᱵᱚᱴᱷᱮ, ᱢᱮᱱᱠᱷᱟᱱ ᱢᱚᱱᱮ ᱨᱟᱹᱜᱤ ᱛᱟᱦᱮᱱ ᱛᱟᱭᱟ, ᱚ, ᱱᱚᱜᱼᱚ ᱱᱚᱝᱠᱟ ᱱᱚᱝᱠᱟᱛᱮ ᱤᱧᱟᱹᱜ ᱫᱚ ᱡᱚᱛᱚ ᱯᱮ ᱥᱤᱵᱚᱲᱤᱧ ᱠᱟᱱᱟ᱾ ᱤᱧᱟᱹᱜ ᱱᱚᱣᱟ ᱨᱟᱡᱽ ᱨᱮ, ᱨᱟᱯᱟᱡᱽ ᱨᱮ ᱛᱤᱱᱟᱹᱜ ᱥᱟᱱᱟᱢ ᱦᱚᱲ ᱠᱚ ᱵᱚᱥᱚᱛ ᱠᱚ ᱥᱤᱠᱟᱹᱨ ᱮᱫᱟ, ᱟᱯᱮ ᱫᱚ ᱱᱚᱝᱠᱟ ᱯᱮ ᱯᱟᱹᱴᱷᱩᱣᱟᱹᱨᱤᱭᱮᱫᱟ, ᱤᱧ ᱚᱱᱠᱟ ᱠᱩᱲᱤ ᱜᱤᱫᱽᱨᱟᱹ ᱯᱮ ᱱᱚᱝᱠᱟ ᱯᱮ ᱴᱷᱚᱠ ᱠᱮᱫᱮ ᱛᱤᱧᱟᱹ, ᱥᱟᱥᱟᱝ ᱪᱟᱹᱰᱩᱭᱮᱱ ᱛᱤᱧᱟᱹ ᱠᱩᱲᱤ ᱜᱤᱫᱽᱨᱟᱹ᱾ ᱟᱨ ᱱᱚᱣᱟ ᱤᱱᱠᱟᱹᱱ ᱠᱟᱨᱢᱟ ᱨᱮ, ᱛᱟᱦᱞᱮ ᱩᱱᱤ ᱦᱚᱸ ᱮᱠᱫᱚᱢ ᱢᱤᱫᱴᱟᱝ ᱥᱤᱢᱟᱹ ᱤᱫᱤ ᱠᱟᱛᱮ ᱜᱚᱱᱰᱚᱜᱳᱞ ᱨᱮ ᱱᱩᱠᱩ ᱨᱟᱡᱽ ᱠᱚ ᱢᱟᱱᱰᱤ ᱠᱚ ᱥᱚᱸᱜᱮ ᱠᱚ ᱛᱟᱯᱟᱢ ᱛᱩᱯᱩᱫ, ᱟᱠᱨᱚᱢᱚᱱ ᱠᱮᱫᱟ ᱠᱚ᱾ ᱢᱟᱱᱰᱤ ᱠᱚᱢᱟ ᱨᱮᱰᱤ ᱠᱚ ᱛᱟᱦᱮᱸ ᱠᱟᱱᱟ᱾ ᱱᱩᱠᱩ ᱥᱩᱲᱟᱹ ᱱᱟᱹᱭ ᱠᱟᱛᱟ ᱨᱮ ᱵᱟᱨ ᱛᱚᱨᱚᱯ ᱨᱮᱱᱟᱜ ᱛᱟᱯᱟᱢ ᱛᱩᱯᱩᱫ ᱦᱩᱭᱱᱟ᱾ ᱪᱮᱫ ᱛᱮ ᱛᱟᱯᱟᱢ ᱦᱩᱭᱱᱟ? ᱟᱵᱚᱣᱟᱜ ᱱᱩᱱ ᱢᱟᱨᱟᱝ ᱡᱚᱢᱥᱤᱢ ᱵᱤᱱᱛᱤ, ᱢᱚᱬᱮ ᱥᱤᱧ ᱢᱚᱬᱮ ᱧᱤᱫᱟᱹ ᱨᱮᱱᱟᱜ ᱵᱤᱱᱛᱤ ᱠᱟᱱᱟ᱾ ᱢᱤᱫᱴᱟᱝ ᱡᱟᱭᱜᱟ ᱨᱮᱦᱚᱸ ᱟᱵᱚᱣᱟᱜ ᱢᱟᱹᱱᱢᱤᱭᱟᱜ ᱢᱟᱹᱱᱢᱤ ᱥᱚᱸᱜᱮ ᱛᱟᱯᱟᱢ ᱛᱩᱯᱩᱫ ᱵᱟᱹᱱᱩᱜ ᱛᱟᱵᱚᱱᱟ᱾ ᱛᱟᱯᱟᱢ ᱛᱩᱯᱩᱫ ᱦᱚᱲ ᱫᱚᱵᱚᱱ ᱵᱟᱝ ᱠᱟᱱᱟ, ᱠᱟᱹᱭᱴᱟᱹ ᱦᱚᱲ ᱫᱚᱵᱚᱱ ᱵᱟᱝ ᱠᱟᱱᱟ᱾ ᱟᱵᱚ ᱥᱟᱱᱛᱟᱲ ᱡᱟᱹᱛᱤ ᱫᱚ ᱩᱱᱟᱹᱜ ᱵᱚᱱ ᱢᱟᱹᱦᱤᱨᱟ᱾ ᱟᱵᱚᱣᱟᱜ ᱫᱷᱚᱨᱚᱢ, ᱥᱟᱹᱨᱤ ᱫᱷᱚᱨᱚᱢ ᱱᱩᱱᱟᱹᱜ ᱢᱟᱹᱦᱤᱨ ᱛᱟᱵᱚᱱᱟ᱾ ᱦᱤᱱᱫᱩᱣᱟᱜ ᱨᱟᱢᱟᱭᱚᱱᱮᱢ ᱧᱮᱞᱟ, ᱡᱟᱦᱟᱸ ᱟᱠᱚᱣᱟᱜ ᱫᱷᱚᱨᱢᱚ ᱜᱨᱚᱱᱛᱷᱚ ᱠᱟᱱ ᱛᱟᱠᱚᱣᱟ, ᱨᱟᱢᱟᱭᱚᱱ ᱨᱮ ᱠᱷᱟᱹᱞᱤ ᱛᱟᱯᱟᱢ ᱟᱨ ᱛᱟᱯᱟᱢ, ᱛᱟᱯᱟᱢ ᱟᱨ ᱛᱩᱯᱩᱫ᱾ ᱨᱟᱢ ᱨᱟᱵᱚᱱᱟᱜ ᱡᱩᱫᱽᱫᱷᱚ, ᱵᱟᱞᱤ ᱥᱩᱜᱨᱤᱵᱟᱜ ᱡᱩᱫᱽᱫᱷᱚ, ᱢᱮᱜᱷᱱᱟᱫ ᱟᱨ ᱤᱱᱫᱨᱚᱡᱤᱛ ᱥᱚᱸᱜᱮ ᱱᱩᱠᱩ ᱞᱚᱠᱠᱷᱚᱱᱟᱜ ᱡᱩᱫᱽᱫᱷᱚ, ᱠᱷᱟᱹᱞᱤ ᱡᱩᱫᱽᱫᱷᱚ ᱟᱨ ᱡᱩᱫᱽᱫᱷᱚ ᱱᱩᱠᱩᱣᱟᱜ ᱨᱟᱢᱟᱭᱚᱱ ᱢᱮᱱᱟᱜᱼᱟ᱾ ᱢᱩᱪᱟᱹᱫ ᱨᱮ ᱡᱚᱛᱚ ᱠᱚ ᱜᱚᱡ᱾ ᱱᱩᱠᱩᱣᱟᱜ ᱢᱚᱦᱟᱵᱷᱟᱨᱚᱛ ᱢᱚᱦᱟᱠᱟᱵᱵᱚ ᱢᱮᱱᱟᱜᱼᱟ, ᱠᱚᱢ ᱵᱮᱥᱤ ᱵᱚᱱ ᱵᱟᱲᱟᱭ ᱜᱮᱭᱟ, ᱠᱟᱛᱷᱟ ᱛᱮᱵᱚᱱ ᱟᱸᱡᱚᱢ ᱠᱟᱫᱟ, ᱥᱤᱞᱮᱵᱟᱥ ᱨᱮ ᱢᱮᱱᱟᱜᱼᱟ, ᱫᱤᱠᱩ ᱫᱷᱚᱨᱚᱢ ᱠᱚ ᱯᱟᱲᱦᱟᱣ ᱦᱚᱪᱚᱭᱮᱫ ᱵᱚᱱᱟ, ᱫᱤᱠᱩᱣᱟᱜ ᱥᱤᱞᱮᱵᱟᱥ ᱨᱮ ᱱᱚᱣᱟ ᱫᱷᱚᱨᱚᱢ ᱨᱮᱱᱟᱜ ᱠᱟᱛᱷᱟ ᱞᱟᱰᱟᱜ ᱢᱮᱱᱟᱜᱼᱟ᱾ ᱠᱩᱨᱩᱠᱠᱷᱮᱛᱨᱚ ᱨᱮ ᱡᱩᱫᱽᱫᱷᱚ ᱟᱨ ᱡᱩᱫᱽᱫᱷᱚ, ᱠᱷᱟᱹᱞᱤ ᱛᱟᱯᱟᱢ ᱛᱟᱠᱚ᱾ ᱱᱚᱣᱟ ᱢᱩᱪᱟᱹᱫ ᱛᱟᱯᱟᱢ ᱛᱟᱞᱟᱨᱮ, ᱱᱚᱣᱟ ᱠᱷᱚᱱᱟᱜ ᱢᱩᱪᱟᱹᱫ ᱛᱟᱯᱟᱢ ᱦᱩᱭᱩᱜ ᱠᱟᱱᱟ ᱠᱩᱨᱩᱠᱠᱷᱮᱛᱨᱚ ᱨᱮ ᱡᱩᱫᱽᱫᱷᱚ ᱦᱩᱭᱱᱟ, 18 ᱫᱤᱱ ᱡᱩᱫᱽᱫᱷᱚ ᱦᱩᱭᱱᱟ, ᱡᱚᱛᱚ ᱠᱚ ᱜᱚᱡ ᱪᱟᱵᱟᱭᱮᱱᱟ, ᱡᱚᱛᱚ ᱥᱚᱥᱟᱱ ᱮᱠᱮᱱ᱾ ᱠᱚৌᱨᱚᱵ ᱥᱚᱸᱜᱮ ᱯᱟᱱᱰᱚᱵ ᱯᱚᱠᱠᱷᱚ, ᱠᱚৌᱨᱚᱵ ᱯᱚᱠᱠᱷᱚ ᱡᱚᱛᱚ ᱨᱟᱡᱽ ᱠᱚ ᱦᱟᱹᱴᱤᱧ ᱮᱱᱟ ᱠᱚ, ᱛᱟᱯᱟᱢ ᱱᱟᱠᱚ, ᱛᱟᱯᱟᱢ ᱛᱩᱯᱩᱡ ᱛᱮ ᱢᱩᱨ ᱥᱮᱸᱜᱮᱞ ᱫᱷᱚᱨᱟᱣ ᱮᱱᱟ᱾ ᱥᱮᱸᱜᱮᱞ ᱨᱮᱱᱟᱜ ᱨᱮᱡᱟᱞᱴ ᱪᱮᱫ? ᱛᱚᱨᱚᱡ᱾ ᱱᱩᱠᱩ ᱢᱚᱬᱮ ᱵᱚᱭᱦᱟ, ᱫᱨᱳᱯᱚᱫᱤ ᱟᱨ ᱱᱩᱭ ᱨᱮᱱ ᱠᱩᱱᱛᱤ, ᱜᱟᱱᱫᱷᱟᱨᱤ, ᱱᱩᱠᱩ ᱠᱷᱟᱹᱞᱤ ᱵᱟᱧᱪᱟᱣ ᱠᱚ ᱛᱟᱦᱮᱸ, ᱡᱚᱛᱚ ᱠᱚ ᱜᱚᱡ ᱪᱟᱵᱟᱭᱮᱱᱟ ᱟᱨ ᱥᱨᱤᱠᱨᱤᱥᱱᱚ ᱵᱟᱧᱪᱟᱣ ᱛᱟᱦᱮᱸᱭᱮᱱᱟ᱾ ᱛᱟᱦᱞᱮ ᱱᱩᱠᱩᱣᱟᱜ ᱱᱚᱜᱼᱚᱭ ᱛᱟᱯᱟᱢ ᱟᱨ ᱛᱟᱯᱟᱢ᱾ ᱤᱞᱤᱭᱟᱰ ᱮᱵᱚᱝ ᱳᱰᱮᱥᱤ ᱨᱮ ᱱᱩᱠᱩ ᱯᱨᱤᱛᱷᱤᱵᱤ ᱨᱮᱱᱟᱜ ᱡᱟᱦᱟᱸ ᱢᱚᱦᱟᱠᱟᱵᱽᱵᱚ ᱢᱮᱱᱟᱜ ᱫᱚ, ᱦᱳᱢᱟᱨ, ᱢᱟᱱᱮ ᱨᱳᱢᱟᱱ ᱠᱚᱵᱤ ᱦᱳᱢᱟᱨᱮ ᱚᱞ ᱟᱠᱟᱫ ᱫᱚ ᱤᱞᱤᱭᱟᱰ ᱮᱵᱚᱝ ᱳᱰᱮᱥᱤ, ᱚᱱᱟᱨᱮ ᱫᱮᱵᱚᱛᱟ ᱥᱚᱸᱜᱮ ᱢᱟᱹᱱᱢᱤᱭᱟᱜ ᱠᱷᱟᱹᱞᱤ ᱡᱩᱫᱽᱫᱷᱚ ᱟᱨ ᱡᱩᱫᱽᱫᱷᱚ᱾ ᱟᱵᱚ ᱦᱚᱲᱟᱜ ᱵᱚᱸᱜᱟ ᱵᱩᱨᱩ ᱨᱮᱱᱟᱜ ᱨᱮ ᱠᱟᱹᱢᱤ ᱨᱮ ᱢᱤᱫᱴᱟᱝ ᱛᱟᱯᱟᱢ ᱛᱩᱯᱩᱫ ᱡᱩᱫᱽᱫᱷᱚ ᱵᱟᱹᱱᱩᱜᱼᱟ᱾ ᱛᱟᱯᱟᱢ ᱥᱩᱫᱷᱩ ᱚᱱᱮ ᱚᱱᱟᱨᱮ ᱦᱩᱭ ᱞᱮᱱᱟ, ᱠᱤᱥᱠᱩ ᱢᱟᱱᱰᱤ ᱨᱮ ᱦᱩᱭᱱᱟ᱾ ᱪᱮᱫ ᱛᱮᱠᱚ ᱛᱟᱯᱟᱢ ᱮᱱᱟ? ᱡᱮ ᱤᱪᱟᱹᱜ ᱵᱟᱦᱟ ᱥᱟᱨ ᱛᱮᱠᱚ ᱛᱩᱯᱩᱧ ᱠᱟᱱᱟ ᱜᱚᱸᱥᱟᱭ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱢᱤᱨᱜᱤ ᱦᱳ, ᱠᱚᱭᱰᱟ ᱠᱚ ᱥᱟᱹᱨᱤᱞᱚ ᱨᱮᱲᱤᱞᱚ᱾ ᱦᱳ ᱵᱟᱫᱚ ᱞᱮᱠᱟ ᱟᱹᱯᱟᱹᱲᱤᱡᱟ ᱜᱚᱸᱥᱟᱭ, ᱠᱚᱭᱰᱟ ᱠᱚ ᱥᱟᱹᱨᱤᱞᱚ ᱨᱮᱲᱤᱞᱚ᱾ ᱵᱟᱫᱚᱞᱤ ᱠᱚᱫᱚ ᱢᱟᱱᱰᱤ ᱠᱚ, ᱠᱚᱭᱰᱟ ᱠᱚᱫᱚ ᱠᱤᱥᱠᱩ ᱠᱚ᱾ ᱢᱟ ᱥᱮᱨᱮᱧᱮᱫ ᱛᱟᱵᱚᱱ ᱯᱮ᱾ ᱱᱚᱣᱟ ᱟᱵᱚᱣᱟᱜ ᱧᱮᱞ ᱛᱟᱵᱚᱱ, ᱟᱵᱚ ᱡᱚᱢᱥᱤᱢ ᱵᱤᱱᱛᱤ ᱛᱤᱱᱟᱹᱜ ᱥᱚᱜᱚᱲ ᱛᱟᱵᱚᱱᱟ, ᱪᱮᱫ ᱛᱮᱠᱚ ᱛᱟᱯᱟᱢ ᱠᱟᱱᱟ, ᱪᱮᱫ ᱛᱮᱠᱚ ᱛᱩᱯᱩᱫ ᱠᱟᱱᱟ, ᱥᱮᱨᱮᱧ ᱪᱮᱫ ᱮ ᱞᱟᱹᱭᱮᱫ ᱛᱟᱵᱚᱱᱟ᱾ ᱵᱟᱫᱚᱞᱤ ᱠᱚ ᱟᱹᱯᱟᱹᱲᱤᱡᱟ ᱜᱚᱸᱥᱟᱭ, ᱠᱚᱭᱰᱟ ᱠᱚ ᱥᱟᱹᱨᱤᱞᱚ ᱨᱮᱲᱤᱞᱚ᱾ ᱪᱮᱛᱮ ᱞᱮᱠᱟᱱ ᱥᱟᱨ ᱛᱮᱠᱚ ᱛᱩᱯᱩᱧ ᱠᱟᱱᱟ ᱜᱚᱸᱥᱟᱭ, ᱪᱮᱛᱮ ᱞᱮᱠᱟᱱ ᱠᱟᱹᱯᱤ ᱛᱮᱠᱚ ᱢᱟᱯᱟ ᱠᱟᱱᱟ ᱢᱤᱨᱜᱤ ᱦᱳ, ᱠᱚᱭᱰᱟ ᱠᱚ ᱥᱟᱹᱨᱤ ᱞᱚ ᱨᱮ ᱨᱤ ᱞᱚ᱾ ᱚ ᱵᱟᱫᱚᱞᱤ ᱠᱚᱭᱩ ᱯᱟᱹᱲᱤ ᱡᱟᱜᱚ ᱥᱟᱭ ᱠᱚᱭᱰᱟ ᱠᱚ ᱥᱟᱹᱨᱤ ᱞᱚ ᱨᱮ ᱨᱤ ᱞᱚ᱾ ᱤᱪᱟᱹ ᱵᱟᱦᱟ ᱥᱟᱲᱮ ᱛᱮᱠᱚ ᱛᱩᱯᱩᱧ ᱠᱟᱱᱟ ᱜᱚᱸᱥᱟᱭ᱾ ᱢᱩᱨᱩᱨ ᱵᱟᱦᱟ ᱠᱟᱹᱯᱤ ᱛᱮᱠᱚ ᱢᱟᱯᱟ ᱠᱟᱱᱟ ᱢᱤᱨᱜᱤ ᱦᱚ ᱠᱚᱭᱰᱟ ᱠᱚ ᱥᱟᱹᱨᱤ ᱞᱚ ᱨᱮ ᱨᱤ ᱞᱚ᱾ ᱦᱚ ᱵᱟᱫᱚᱞᱤ ᱠᱚᱭᱩ ᱯᱟᱹᱲᱤ ᱡᱟᱜᱚ ᱥᱟᱭ ᱠᱚᱭᱰᱟ ᱠᱚ ᱥᱟᱹᱨᱤ ᱞᱚ ᱨᱮ ᱨᱤ ᱞᱚ᱾ ᱪᱮᱫ ᱞᱟᱹᱜᱤᱫ ᱠᱚ ᱛᱩᱯᱩᱧ ᱠᱟᱱᱟ ᱜᱚᱸᱥᱟᱭ? ᱪᱮᱫ ᱞᱟᱹᱜᱤᱫ ᱠᱚ ᱢᱟᱯᱟ ᱠᱟᱱᱟ ᱢᱤᱲᱜᱤ ᱦᱚ ᱠᱚᱭᱰᱟ ᱠᱚ ᱥᱟᱹᱨᱤ ᱞᱚ ᱨᱮ ᱨᱤ ᱞᱚ᱾ ᱦᱚ ᱵᱟᱫᱚᱞᱤ ᱠᱚᱭᱩ ᱯᱟᱹᱲᱤ ᱡᱟᱜᱚ ᱥᱟᱭ ᱠᱚᱭᱰᱟ ᱠᱚ ᱥᱟᱹᱨᱤ ᱞᱚ ᱨᱮ ᱨᱤ ᱞᱚ᱾ ᱵᱤᱛᱟᱹ ᱵᱤᱛᱟᱹ ᱦᱟᱹᱴᱤᱧ ᱯᱮ ᱡᱟᱜᱚ ᱥᱟᱭ᱾ ᱢᱚᱠᱟ ᱢᱚᱠᱟ ᱥᱟᱲᱟᱭ ᱯᱮ ᱡᱟᱜᱚ ᱥᱟᱭ᱾ ᱱᱟᱞᱚ ᱥᱮ ᱯᱮ ᱛᱩᱯᱩᱧᱟ ᱡᱟᱜᱚ ᱥᱟᱭ᱾ ᱠᱚᱭᱰᱟ ᱠᱚ ᱥᱟᱹᱨᱤ ᱞᱚ ᱨᱮ ᱨᱤ ᱞᱚ᱾ ᱦᱳ ᱢᱟᱫᱚᱞᱤ ᱠᱚᱭᱩ ᱯᱟᱹᱲᱤ ᱡᱟᱜᱚ ᱥᱟᱭ, ᱠᱚᱭᱰᱟ ᱠᱚ ᱥᱟᱹᱨᱤ ᱞᱚ ᱨᱮ ᱨᱤ ᱞᱚ᱾ ᱠᱚᱭᱰᱟ ᱠᱚ ᱥᱟᱹᱨᱤ ᱞᱚ ᱨᱮ ᱨᱤ ᱞᱚ᱾ ᱱᱚᱣᱟ ᱦᱩᱭᱩᱜ ᱠᱟᱱ ᱛᱟᱵᱚᱱᱟ ᱟᱵᱚᱣᱟᱜ ᱛᱟᱯᱟᱢ ᱨᱮᱱᱟᱜ, ᱛᱩᱯᱩᱫ ᱨᱮᱱᱟᱜ ᱱᱟᱜᱟᱢ᱾ ᱪᱮᱫ ᱛᱮᱠᱚ ᱛᱩᱯᱩᱧ ᱠᱟᱱᱟ? ᱤᱪᱟᱹᱜ ᱵᱟᱦᱟ ᱥᱟᱨ ᱛᱮ᱾ ᱪᱮᱫ ᱛᱮᱠᱚ ᱢᱟᱯᱟᱜ ᱠᱟᱱᱟ? ᱢᱩᱨᱩᱫ ᱵᱟᱦᱟ ᱠᱟᱹᱯᱤ ᱛᱮ᱾ ᱱᱚᱣᱟ ᱛᱮ ᱦᱚᱲ ᱠᱚ ᱜᱩᱡᱩᱜᱼᱟ? ᱵᱟᱠᱚ ᱜᱩᱡᱩᱜᱼᱟ᱾ ᱤᱪᱟᱹᱜ ᱵᱟᱦᱟ ᱫᱚ ᱱᱚᱣᱟ ᱠᱟᱹᱴᱤᱡ ᱦᱚᱯᱚᱱ ᱦᱚᱯᱚᱱᱟᱜ ᱥᱟᱨ ᱞᱮᱠᱟᱱᱟᱜ ᱪᱚᱴ ᱠᱷᱚᱱ ᱡᱚᱠᱷᱚᱱ ᱵᱟᱦᱟ ᱧᱩᱨᱩᱜᱼᱟ, ᱱᱚᱝᱠᱟ ᱥᱟᱨ ᱞᱮᱠᱟ ᱟᱹᱪᱩᱨ ᱟᱹᱪᱩᱨ ᱛᱮ ᱩᱯᱟᱹᱲᱤ ᱞᱮᱠᱟ ᱧᱩᱨᱩᱜᱼᱟ᱾ ᱢᱩᱨᱩᱫ ᱡᱚᱠᱷᱚᱱ ᱵᱟᱦᱟᱜᱼᱟ, ᱧᱮᱞᱟᱢ ᱠᱟᱹᱯᱤ ᱞᱮᱠᱟ ᱜᱮ ᱱᱩᱭ ᱫᱚ ᱛᱮᱭᱟᱨᱚᱜᱼᱟ᱾ ᱛᱟᱦᱞᱮ ᱯᱚᱞᱟᱥ ᱯᱷᱩᱞᱮᱨ ᱠᱟᱨᱛᱟᱝ ᱦৃᱫᱚᱭ ᱯᱚᱫᱽᱫᱮ ᱱᱚᱣᱟ ᱨᱮᱱᱟᱜ ᱥᱚᱝᱜᱷᱟᱛ, ᱟᱜᱷᱟᱛ, ᱚᱱᱛᱚᱨ ᱛᱟᱞᱟᱨᱮ ᱛᱟᱯᱟᱢ ᱦᱩᱭᱩᱜ ᱠᱟᱱᱟ᱾ ᱱᱚᱰᱮ ᱜᱮ ᱢᱚᱬᱮ ᱠᱚ ᱢᱮᱱᱟᱜ ᱠᱚᱣᱟ, ᱯᱚᱧᱪᱚ ᱤᱱᱫᱨᱤᱭᱚ ᱢᱮᱱᱟᱜᱼᱟ, ᱱᱚᱰᱮ ᱜᱮ ᱥᱚᱲᱚ ᱨᱤᱯᱩ ᱢᱮᱱᱟᱜ ᱠᱚᱣᱟ᱾ ᱱᱩᱠᱩᱣᱟᱜ ᱥᱚᱝᱜᱷᱟᱛ ᱦᱩᱭᱩᱜ ᱠᱟᱱᱟ᱾ ᱠᱟᱢ, ᱠᱨᱳᱫᱷ, ᱞᱳᱵᱷ, ᱢᱳᱦ, ᱢᱟᱫ, ᱢᱟৎᱥᱚᱨᱡᱚ, ᱥᱚᱲᱚ ᱨᱤᱯᱩ ᱢᱮᱱᱟᱜ ᱠᱚᱣᱟ᱾ ᱪᱚᱠᱠᱷᱩ, ᱠᱚᱨᱱᱚ, ᱱᱟᱥᱤᱠᱟ, ᱡᱤᱦ্ᱵᱟ, ᱛᱚᱠ, ᱯᱚᱧᱪᱚ ᱨᱤᱯᱩ ᱢᱮᱱᱟᱜ ᱠᱚᱣᱟ, ᱯᱚᱧᱪᱚ ᱤᱱᱫᱨᱤᱭᱚ ᱢᱮᱱᱟᱜ ᱠᱚᱣᱟ᱾ ᱢᱮᱫ, ᱢᱩ, ᱞᱩᱛᱩᱨ, ᱦᱟᱨᱛᱟ, ᱱᱚᱜᱼᱚᱭ ᱡᱮ ᱢᱤᱫᱴᱟᱝ ᱟᱵᱚᱣᱟᱜ ᱦᱚᱲᱢᱚ ᱢᱮᱱᱟᱜ ᱫᱚ, ᱱᱚᱣᱟ ᱨᱮᱱᱟᱜ ᱱᱤᱭᱟᱹᱛᱮ ᱢᱤᱫᱴᱟᱝ ᱢᱟᱹᱱᱢᱤ ᱵᱩᱡᱩᱜᱼᱟ, ᱯᱚᱧᱪᱚ ᱤᱱᱫᱨᱤᱭᱚ ᱫᱟᱨᱟ ᱦᱩᱭᱩᱜᱼᱟ, ᱱᱚᱣᱟ ᱫᱷᱟᱹᱨᱛᱤ ᱨᱮ ᱞᱚᱞᱚᱣᱟ ᱥᱮ ᱨᱮᱭᱟᱲᱟ, ᱠᱮᱴᱮᱡᱼᱟ ᱥᱮ ᱞᱟᱹᱵᱤᱫᱼᱟ, ᱢᱩ ᱛᱮ ᱥᱚ ᱵᱩᱡᱩᱜᱼᱟ, ᱥᱟᱦᱮᱫ ᱜᱟᱱᱚᱜᱼᱟ, ᱱᱚᱣᱟ ᱫᱚ ᱥᱮᱭᱟ ᱥᱮ ᱦᱮᱲᱮᱢ ᱥᱚ ᱠᱟᱱᱟ᱾ ᱟᱞᱟᱝ ᱨᱮ, ᱡᱤᱦᱽᱵᱟ ᱨᱮ ᱱᱚᱣᱟ ᱵᱩᱡᱩᱜᱼᱟ, ᱱᱚᱣᱟ ᱫᱚ ᱞᱚᱞᱚ ᱡᱷᱟᱞᱟ, ᱱᱚᱣᱟ ᱫᱚ ᱵᱚᱞᱮ ᱡᱚᱡᱚ ᱜᱮᱭᱟ ᱥᱮ ᱡᱷᱟᱞ ᱜᱮᱭᱟ ᱥᱮ ᱞᱚᱞᱚ ᱜᱮᱭᱟ ᱥᱮ ᱨᱮᱭᱟᱲ ᱜᱮᱭᱟ, ᱦᱟᱨᱛᱟ ᱨᱮ ᱡᱚᱴᱮᱫ ᱠᱟᱛᱮ ᱱᱚᱜᱼᱚᱭ ᱡᱮ ᱢᱤᱫᱴᱟᱝ ᱤᱱᱫᱨᱤᱭᱚ ᱛᱮ ᱢᱟᱹᱱᱢᱤᱭᱟᱜ ᱡᱤᱵᱚᱱ ᱨᱮᱱᱟᱜ ᱨᱟᱸᱫᱟ ᱟᱹᱭᱠᱟᱹᱣ ᱜᱟᱱᱚᱜᱼᱟ, ᱚᱱᱟ ᱨᱮᱱᱟᱜ ᱛᱟᱯᱟᱢ ᱦᱩᱭᱩᱜ ᱠᱟᱱᱟ᱾ ᱛᱟᱦᱞᱮ ᱠᱤᱥᱠᱩ ᱢᱟᱱᱰᱤ ᱡᱚᱠᱷᱚᱱ ᱚᱱᱠᱟᱱᱟᱜ ᱤᱪᱟᱹᱜ ᱵᱟᱦᱟ ᱥᱟᱨ ᱛᱮ, ᱢᱩᱨᱩᱫ ᱵᱟᱦᱟ ᱠᱟᱹᱯᱤ ᱛᱮᱠᱚ ᱛᱩᱯᱩᱧ ᱠᱟᱱᱟ, ᱢᱟᱯᱟᱜ ᱠᱟᱱᱟ ᱠᱚ, ᱞᱤᱴᱟᱹᱭ ᱢᱮᱱ ᱠᱮᱫᱟ, "ᱟᱞᱚ ᱥᱮᱯᱮ ᱛᱩᱯᱩᱧᱟ ᱭᱟ ᱜᱚᱸᱥᱟᱭ, ᱟᱞᱚ ᱥᱮᱯᱮ ᱢᱟᱯᱟᱜᱼᱟ ᱭᱟ ᱢᱤᱨᱜᱤ ᱦᱳ, ᱠᱚᱭᱰᱟ ᱠᱚ ᱥᱟᱹᱨᱤᱞᱚ ᱨᱮ ᱨᱤᱞᱚ᱾" ᱠᱚᱭᱰᱟ ᱠᱟᱛᱷᱟ ᱠᱚ ᱥᱟᱹᱨᱤᱞᱚᱣᱟᱜ ᱠᱟᱱᱟ᱾ ᱵᱟᱫᱚᱞᱤ ᱠᱚ ᱟᱹᱯᱟᱹᱲᱤ ᱠᱮᱫᱟ, ᱵᱟᱫᱚᱞᱤ ᱠᱚ ᱱᱚᱣᱟ ᱠᱚ ᱛᱚᱨᱚᱯ ᱥᱮᱱᱤ ᱠᱮᱫᱟ ᱠᱚ, ᱱᱩᱠᱩ ᱠᱚ ᱯᱟᱹᱴᱩᱣᱟᱹᱨᱤ ᱠᱮᱫᱟ ᱠᱚ᱾ ᱛᱟᱦᱞᱮ ᱚᱱᱟ ᱥᱤᱢᱟᱹ ᱠᱚ ᱞᱟᱹᱜᱤᱫ ᱠᱚ ᱛᱟᱯᱟᱢ ᱠᱟᱱᱟ, ᱞᱟᱹᱭᱫᱟ, "ᱢᱚᱠᱟ ᱢᱚᱠᱟ ᱦᱟᱹᱴᱤᱧ ᱯᱮ, ᱵᱤᱛᱟᱹ ᱵᱤᱛᱟᱹ ᱥᱟᱲᱟᱭ ᱯᱮ, ᱟᱞᱚᱯᱮ ᱛᱟᱯᱟᱢᱟ᱾" ᱛᱤ ᱛᱩᱞ ᱠᱮᱫᱟ, ᱛᱟᱯᱟᱢ ᱵᱚᱱᱫᱚᱭᱮᱱᱟ᱾ ᱞᱤᱴᱟᱹᱭ ᱢᱮᱱ ᱠᱮᱫᱟ, ᱱᱚᱜᱼᱚᱭ ᱡᱮ ᱟᱯᱮ ᱠᱤᱥᱠᱩ ᱢᱟᱱᱰᱤᱭᱟᱜ ᱵᱟᱯᱞᱟ ᱤᱫᱤ ᱠᱟᱛᱮ ᱱᱩᱱ ᱢᱟᱨᱟᱝ ᱛᱟᱯᱟᱢ ᱛᱩᱯᱩᱫ ᱥᱤᱨᱡᱚᱱᱮᱱ ᱛᱟᱯᱮᱭᱟ, ᱟᱫᱚ ᱢᱟᱹᱱᱢᱤ ᱵᱷᱚᱨ ᱨᱮ ᱟᱬᱜᱚ ᱠᱟᱛᱮ ᱛᱤᱥ ᱦᱚᱸ ᱟᱯᱮ ᱫᱚ ᱠᱤᱥᱠᱩ ᱢᱟᱱᱰᱤ ᱟᱞᱚᱯᱮ ᱯᱮᱲᱟᱜᱼᱟ᱾ ᱟᱵᱚ ᱮᱠᱷᱚᱱᱳ ᱠᱤᱥᱠᱩ ᱢᱟᱱᱰᱤ ᱟᱵᱚ ᱵᱟᱵᱚᱱ ᱯᱮᱲᱟᱜᱼᱟ᱾ ᱟᱹᱠᱤᱱ ᱛᱮᱠᱤᱱ ᱦᱟᱯᱟᱛᱟᱣ ᱮᱱᱟ, ᱫᱚᱯᱚᱦᱚ ᱮᱱᱟ ᱠᱤᱱ, ᱟᱞᱟᱫᱟ ᱠᱟᱛᱷᱟ᱾ ᱠᱤᱱᱛᱩ ᱯᱟᱹᱲᱦᱟᱹᱛᱟ ᱠᱟᱛᱮ ᱱᱩᱭ ᱡᱟᱶᱟᱭ ᱵᱟᱦᱟᱥᱟᱶ ᱠᱟᱛᱮ, ᱯᱟᱹᱲᱦᱟᱹᱛᱟ ᱠᱟᱛᱮ, ᱥᱤᱸᱫᱽᱨᱟᱹ ᱫᱟᱱ ᱠᱟᱛᱮ ᱟᱯᱮ ᱫᱚ ᱢᱟ ᱡᱟᱶᱟᱭ ᱠᱩᱴᱟᱹᱢ ᱛᱟᱞᱟᱭ ᱯᱮ, ᱵᱟᱹᱠᱤᱱ ᱵᱟᱧᱪᱟᱜᱼᱟ᱾ ᱢᱤᱫ ᱥᱮᱨᱢᱟ ᱵᱟᱹᱠᱤᱱ ᱯᱟᱨᱚᱢᱟ, ᱱᱩᱠᱤᱱ ᱦᱟᱹᱴᱤᱧᱚᱜ ᱜᱮᱭᱟ ᱠᱤᱱ᱾ ᱡᱩᱫᱤ ᱯᱟᱹᱲᱦᱟᱹᱛᱟ ᱵᱟᱝ ᱦᱩᱭ ᱞᱮᱱᱟ, ᱚᱱᱟ ᱟᱞᱟᱫᱟ ᱠᱟᱛᱷᱟ᱾ ᱵᱚᱸᱜᱟ ᱛᱟᱞᱟ, ᱠᱩᱴᱟᱹᱢ ᱛᱟᱞᱟ ᱵᱟᱝ ᱦᱩᱭ ᱞᱮᱱᱟ, ᱟᱞᱟᱫᱟ ᱠᱟᱛᱷᱟ᱾ ᱢᱟ, ᱦᱮᱸ, ᱫᱩᱲᱩᱵ ᱛᱟᱵᱚᱱ᱾ ᱦᱮᱸ, ᱦᱮᱸ, ᱢᱟ ᱫᱩᱲᱩᱵ ᱛᱟᱵᱚᱱ ᱢᱟ, ᱚᱸᱰᱮ ᱟᱸᱡᱚᱢ ᱥᱟᱸᱜᱮ ᱛᱟᱵᱚᱱ ᱢᱮ, ᱫᱩᱲᱩᱵ᱾ ᱦᱮᱸ, ᱦᱟᱱᱛᱮ ᱫᱩᱲᱩᱵ, ᱦᱟᱱᱛᱮ ᱫᱩᱲᱩᱵ ᱪᱚᱝ ᱥᱮ, ᱢᱟ, ᱦᱟᱱᱛᱮ ᱫᱩᱲᱩᱵ ᱮᱢ ᱡᱚᱦᱟᱨ᱾ ᱛᱟᱦᱞᱮ ᱟᱵᱚ ᱵᱟᱵᱚᱱ ᱵᱟᱯᱞᱟᱜᱼᱟ᱾ ᱛᱟᱦᱞᱮ ᱴᱩᱰᱩ ᱵᱮᱥᱨᱟ ᱪᱮᱫ ᱦᱩᱭᱱᱟ? 12 ᱜᱚᱴᱟᱝ ᱯᱟᱹᱨᱤᱥ ᱨᱮ ᱢᱮᱱᱟᱜ ᱫᱚ, ᱩᱱᱠᱩ 12 ᱜᱚᱴᱟᱝ ᱯᱟᱹᱨᱤᱥ ᱨᱮᱱᱟᱜ ᱱᱚᱝᱠᱟ ᱜᱟᱲ ᱦᱟᱞᱟ ᱟᱞᱟᱫᱟ ᱮᱢᱟᱫ ᱠᱚᱣᱟᱭ ᱞᱤᱴᱟᱹ᱾ ᱯᱤᱞᱪᱩ ᱦᱟᱲᱟᱢ ᱯᱤᱞᱪᱩ ᱵᱩᱲᱦᱤ ᱥᱟᱢᱟᱝ ᱠᱟᱛᱮ 12 ᱜᱚᱴᱟᱝ ᱯᱟᱹᱨᱤᱥ ᱦᱟᱹᱴᱤᱧ ᱠᱟᱛᱮ ᱯᱟᱹᱨᱤᱥ ᱮ ᱮᱢᱟᱫ ᱠᱚᱣᱟ ᱟᱨ ᱱᱩᱠᱩᱣᱟᱜ ᱜᱟᱲ ᱮ ᱮᱢᱟᱫ ᱠᱚᱣᱟ᱾ ᱠᱚᱭᱰᱟ ᱠᱚ, ᱠᱤᱥᱠᱩ ᱠᱚ, ᱡᱟᱦᱟᱸᱭ ᱠᱚᱭᱰᱟ ᱠᱚ, ᱱᱩᱠᱩ ᱠᱚᱭᱰᱟ ᱜᱟᱲ ᱮᱢᱟᱫ ᱠᱚᱣᱟ᱾ ᱢᱟᱱᱰᱤ ᱠᱚ ᱵᱟᱫᱚᱞᱤ ᱜᱟᱲ᱾ ᱦᱟᱸᱥᱫᱟ ᱠᱚᱣᱟᱜ ᱠᱩᱴᱟᱹᱢᱯᱩᱨᱤ ᱜᱟᱲ᱾ ᱥᱚᱨᱮᱱ ᱠᱚᱣᱟᱜ ᱪᱟᱹᱭ ᱜᱟᱲ᱾ ᱢᱩᱨᱢᱩ ᱠᱚᱣᱟᱜ ᱪᱟᱢᱯᱟ ᱜᱟᱲ᱾ ᱱᱚᱜᱼᱚ ᱱᱚᱝᱠᱟ ᱡᱷᱚᱛᱚ ᱜᱟᱲ ᱮ ᱦᱟᱹᱴᱤᱧᱟᱫ ᱠᱚᱣᱟ᱾ ᱟᱨ ᱢᱤᱫᱴᱟᱝ ᱢᱤᱫᱴᱟᱝ ᱯᱤᱞᱪᱩ ᱦᱟᱲᱟᱢ ᱯᱤᱞᱪᱩ ᱵᱩᱰᱷᱤ ᱥᱟᱢᱟᱝ ᱠᱟᱛᱮ ᱜᱮ ᱚᱱᱟ ᱦᱟᱹᱴᱤᱧ ᱠᱮᱫᱟᱭ, ᱞᱟᱹᱭ ᱚᱱᱟ ᱠᱟᱛᱷᱟᱭ ᱵᱟᱪᱚᱠ ᱠᱮᱫᱟ, ᱱᱚᱣᱟ ᱟᱞᱚᱯᱮ ᱯᱮᱲᱟᱜᱼᱟ, ᱢᱤᱫ ᱯᱟᱹᱨᱤᱥ ᱨᱮ ᱟᱞᱚᱯᱮ ᱯᱮᱲᱟᱜᱼᱟ᱾ ᱛᱟᱦᱞᱮ ᱟᱯᱟᱱ ᱟᱹᱯᱤᱱ ᱜᱟᱲ ᱨᱮ ᱱᱚᱝᱠᱟ ᱠᱚ ᱛᱟᱦᱮᱸᱭᱮᱱᱟ᱾ ᱱᱚᱝᱠᱟᱱ ᱛᱟᱦᱮᱱ ᱚᱠᱛᱚ ᱨᱮ ᱴᱩᱰᱩ ᱠᱚ ᱫᱚ ᱫᱚᱢᱮ ᱠᱚ ᱨᱩᱥᱤᱠᱟᱭᱮᱱᱟ᱾ ᱱᱩᱠᱩ ᱫᱚ ᱥᱩᱲᱟᱹ ᱱᱟᱹᱭ ᱨᱮᱱᱟᱜ ᱦᱟᱱᱟ ᱠᱟᱛᱷᱟ ᱠᱚ ᱛᱟᱦᱮᱱᱟ᱾ ᱟᱨ ᱱᱚᱣᱟ ᱠᱟᱛᱷᱟ ᱨᱮᱫᱚ ᱵᱮᱥᱨᱟ ᱠᱚᱠᱚ ᱛᱟᱦᱮᱱᱟ᱾ ᱵᱮᱥᱨᱟ ᱠᱚᱨᱮᱱ ᱠᱩᱲᱤ ᱠᱚᱫᱚ ᱫᱚᱢᱮ ᱠᱚ ᱱᱟᱪᱚᱱᱤ ᱨᱮ ᱫᱚᱢᱮ ᱠᱚ ᱮᱠᱥᱯᱟᱨᱴ ᱮᱱᱟ᱾ ᱮᱛᱚ ᱮᱱᱮᱡ ᱥᱮᱨᱮᱧ ᱨᱮ ᱱᱩᱠᱩ ᱫᱚ ᱛᱩᱠᱷᱚᱲ ᱮᱱᱟ ᱠᱚ᱾ ᱡᱮ ᱵᱮᱥᱨᱟ ᱠᱚᱲᱟ ᱜᱟᱲ ᱨᱮ ᱫᱤᱱᱟᱹᱢ ᱜᱮ ᱟᱹᱭᱩᱵ ᱟᱠᱟᱱ ᱥᱮ ᱚᱱᱟ ᱢᱟᱹᱡᱷᱤ ᱟᱠᱷᱲᱟ ᱨᱮ ᱮᱱᱮᱡ ᱥᱮᱨᱮᱧ ᱦᱩᱭᱩᱜ ᱛᱟᱠᱚᱣᱟ᱾ ᱱᱚᱰᱮ ᱨᱮᱱ ᱠᱚ ᱱᱚᱣᱟ ᱥᱚᱝᱜᱤᱛ ᱠᱚᱞᱟ ᱨᱮᱱᱟᱜ ᱮᱢᱚᱱ ᱥᱤᱥᱴᱮᱢ, ᱚᱱᱟ ᱵᱟᱝᱥᱚᱨᱤᱭᱟ ᱜᱟᱲ, ᱱᱩᱠᱩ ᱵᱮᱥᱨᱟ ᱠᱚᱣᱟᱜ ᱵᱟᱝᱥᱚᱨᱤᱭᱟ ᱜᱟᱲ ᱨᱮ ᱮᱦᱚᱵ ᱮᱱᱟ ᱡᱮ ᱱᱩᱠᱩ ᱫᱤᱱᱟᱹᱢ ᱮᱴᱟᱜ ᱮᱴᱟᱜ ᱜᱟᱲ ᱠᱷᱚᱱᱟᱜ ᱮᱴᱟᱜ ᱮᱴᱟᱜ ᱯᱟᱹᱨᱤᱥ ᱨᱮᱱ ᱦᱚᱲ ᱦᱮᱡ ᱠᱟᱛᱮ ᱱᱚᱰᱮ ᱦᱚᱸ ᱟᱹᱭᱩᱵ ᱨᱮ ᱮᱱᱮᱡ ᱥᱮᱨᱮᱧ ᱡᱚᱢᱟᱣ ᱠᱟᱛᱮ, ᱢᱩᱡᱷᱟᱹᱣ ᱠᱟᱛᱮ ᱱᱩᱠᱩ ᱠᱚ ᱨᱩᱣᱟᱹᱲ ᱪᱟᱞᱟᱜ ᱠᱚᱣᱟ᱾ ᱟᱨ ᱴᱩᱰᱩ ᱠᱚᱣᱟᱜ ᱥᱤᱢ ᱜᱟᱲ ᱫᱚ ᱚᱱᱟ ᱦᱟᱱᱟ ᱯᱟᱛᱟ ᱨᱮ ᱢᱮᱱᱟᱜᱼᱟ᱾ ᱥᱤᱢ ᱜᱟᱲ ᱨᱮ ᱴᱩᱰᱩ ᱠᱚ ᱦᱮᱡ ᱠᱟᱛᱮ ᱱᱩᱠᱩ ᱦᱚᱸᱠᱚ ᱚᱱᱟ ᱴᱟᱢᱟᱠ ᱛᱩᱢᱫᱟᱜ ᱨᱩ ᱛᱮ ᱨᱩᱥᱤᱠᱟ ᱠᱚ ᱫᱚᱢᱮ ᱠᱚ ᱮᱠᱥᱯᱟᱨᱴ ᱮᱱᱟ᱾ ᱱᱩᱠᱩ ᱨᱮᱱ ᱢᱩᱫᱽᱨᱮ ᱢᱤᱫᱴᱟᱝ ᱠᱚᱲᱟ ᱴᱩᱰᱩ ᱨᱩᱥᱤᱠᱟ, ᱱᱩᱭ ᱫᱚ ᱟᱨᱚ ᱟᱹᱰᱤ ᱠᱷᱟᱱ ᱟᱹᱰᱤ ᱛᱮᱜᱮ ᱮᱱᱮᱡ ᱥᱮᱨᱮᱧ ᱨᱮ ᱯᱟᱹᱨᱩᱠᱷᱤᱭᱟᱹᱭᱮᱱᱟ ᱨᱩ ᱨᱮ᱾ ᱱᱩᱭᱟᱜ ᱟᱭᱟᱜ ᱢᱤᱫ ᱦᱚᱲᱢᱚ ᱛᱮᱜᱮ ᱢᱤᱫᱴᱟᱝ, ᱟᱡ ᱮᱥᱠᱟᱨ ᱛᱮᱜᱮ ᱴᱟᱢᱟᱠ, ᱛᱩᱢᱫᱟᱜ, ᱡᱷᱟᱹᱭ, ᱠᱚᱨᱛᱟᱞ ᱡᱚᱛᱚᱭ ᱨᱩ ᱠᱮᱭᱟ᱾ ᱡᱚᱡᱚᱢ ᱫᱷᱟᱨᱮ ᱨᱮᱱᱟᱜ ᱱᱚᱣᱟ ᱮᱛᱚᱢ ᱨᱮᱱᱟᱜ ᱛᱟᱨᱮᱱ ᱨᱮ ᱜᱚᱜ ᱛᱟᱦᱮᱱ ᱛᱟᱭᱟ ᱛᱩᱢᱫᱟᱜ, ᱞᱮᱸᱜᱟ ᱛᱟᱨᱮᱱ ᱨᱮ ᱜᱚᱜ ᱛᱟᱦᱮᱱ ᱛᱟᱭᱟ ᱚᱱᱟ ᱦᱚᱯᱚᱱ ᱴᱟᱢᱟᱠ, ᱰᱟᱹᱵᱽᱨᱤ ᱴᱟᱢᱟᱠ, ᱵᱟᱨᱭᱟ ᱜᱚᱱᱴᱷᱮ ᱨᱮ ᱛᱚᱞ ᱛᱟᱦᱮᱱ ᱛᱟᱭᱟ ᱪᱷᱟᱭᱚᱢ, ᱟᱨ ᱦᱚᱴᱚᱜ ᱨᱮ ᱟᱠᱟ ᱛᱟᱦᱮᱱ ᱛᱟᱭᱟ ᱡᱷᱟᱹᱭ᱾ ᱛᱟᱦᱞᱮ ᱱᱩᱭ ᱮᱥᱠᱟᱨ ᱛᱮ ᱮᱢᱚᱱᱮ ᱨᱩᱭᱟ ᱡᱮ ᱱᱚᱣᱟ ᱛᱤ ᱛᱮ ᱛᱩᱢᱫᱟᱜ ᱮ ᱛᱚᱞᱟ, ᱱᱚᱣᱟ ᱛᱤ ᱛᱮ ᱴᱟᱢᱟᱠ ᱮ ᱨᱩᱭᱟ, ᱱᱚᱣᱟ ᱛᱮ ᱛᱟᱦᱞᱮ ᱜᱷᱩᱲᱤ ᱡᱷᱟᱹᱭ ᱮ ᱨᱩᱣᱟ, ᱱᱚᱰᱮ ᱰᱩᱰᱩᱢ ᱰᱩᱰᱩᱢ ᱪᱷᱟᱜ ᱪᱷᱟᱜ, ᱰᱩᱰᱩᱢ ᱰᱩᱰᱩᱢ ᱪᱷᱟᱜ ᱪᱷᱟᱜ, ᱱᱚᱝᱠᱟ ᱫᱚ ᱛᱚᱲᱟ ᱠᱮᱭᱟ᱾ ᱮᱠᱫᱚᱢ ᱫᱚᱢᱮ ᱮᱠᱥᱯᱟᱨᱴ ᱮᱱᱟᱭ᱾ ᱟᱨ ᱚᱱᱠᱟ ᱫᱟᱲᱢᱟᱠᱟᱲ ᱦᱚᱲᱢᱚ ᱛᱟᱦᱮᱸ ᱠᱟᱱ ᱛᱟᱭᱟ᱾ ᱛᱟᱦᱞᱮ ᱱᱩᱠᱩ ᱵᱮᱥᱨᱟ ᱠᱚᱣᱟᱜ ᱵᱟᱝᱥᱤᱨᱤᱭᱟ ᱜᱟᱲ ᱨᱮ ᱥᱮᱱ ᱠᱟᱛᱮ, ᱥᱤᱢ ᱜᱟᱲ ᱠᱟᱱᱟ, ᱱᱩᱠᱩ ᱴᱩᱰᱩ ᱠᱚᱣᱟᱜ ᱥᱤᱢ ᱜᱟᱲ ᱠᱟᱱᱟ, ᱥᱤᱢ ᱜᱟᱲ ᱠᱷᱚᱱ ᱦᱮᱡ ᱠᱟᱛᱮ ᱱᱩᱠᱩ ᱫᱤᱱᱟᱹᱢ ᱮ ᱮᱱᱮᱡ ᱠᱮᱠᱚᱣᱟ ᱟᱨ ᱮ ᱨᱩᱣᱟᱹᱲ ᱪᱟᱞᱟᱣ ᱠᱚᱣᱟ᱾ ᱥᱩᱲᱟᱹ ᱱᱟᱹᱭ, ᱚᱱᱟ ᱦᱚᱯᱚᱱ ᱦᱚᱯᱚᱱ ᱥᱟᱠᱷᱟ ᱱᱟᱹᱭ ᱥᱮᱱ ᱟᱠᱟᱱᱟ, ᱚᱱᱟ ᱱᱟᱹᱭ ᱨᱮᱱᱟᱜ ᱫᱚ ᱱᱚᱝᱠᱟ ᱱᱤᱨᱚᱱ ᱫᱤᱱ ᱫᱚ ᱟᱸᱡᱮᱫᱚᱜᱼᱟ, ᱟᱵᱟᱨ ᱫᱟᱜ ᱫᱤᱱ ᱫᱚ ᱯᱮᱨᱮᱡᱚᱜᱼᱟ᱾ ᱱᱩᱭᱟᱜ ᱞᱮᱸᱜᱟ ᱛᱟᱨᱮᱱ ᱨᱮ ᱢᱤᱫᱴᱟᱝ ᱴᱤᱡ ᱴᱤᱠᱩᱨ ᱥᱤᱢ ᱥᱟᱺᱰᱤᱭ ᱛᱟᱦᱮᱸ ᱠᱚᱜᱼᱟ᱾ ᱱᱩᱭ ᱥᱤᱢ ᱥᱟᱺᱰᱤ ᱫᱩᱲᱩᱵ ᱮ ᱛᱟᱦᱮᱱᱟ᱾ ᱥᱤᱢ ᱜᱟᱲ ᱨᱮᱱ ᱦᱚᱲ, ᱥᱤᱢ ᱥᱟᱺᱰᱤ ᱢᱮᱱᱟᱭ ᱛᱟᱭᱟ᱾ ᱟᱫᱚ ᱱᱚᱝᱠᱟᱭ ᱥᱮᱱᱚᱜᱼᱟ, ᱫᱤᱱᱟᱹᱢ ᱚᱸᱰᱮ ᱮᱱᱮᱡ ᱦᱚᱪᱚ ᱠᱟᱠᱚᱣᱟ᱾ ᱟᱨ ᱮᱱᱮᱡ ᱠᱟᱛᱮ ᱟᱵᱟᱨ ᱵᱷᱳᱨ ᱛᱮ ᱟᱨᱚ ᱨᱩᱣᱟᱹᱲ ᱪᱟᱞᱟᱜᱼᱟ᱾ ᱟᱫᱚ ᱢᱤᱫ ᱫᱤᱱ ᱵᱟᱨᱥᱤᱧ ᱵᱟᱭ ᱦᱮᱡ ᱞᱮᱱᱠᱷᱟᱱ ᱫᱚ, ᱛᱟᱦᱚᱞᱮ ᱠᱷᱟᱱ ᱱᱩᱠᱩ ᱵᱮᱥᱨᱟ ᱠᱩᱲᱤ ᱠᱚ ᱩᱱᱟᱹᱜ ᱟᱫᱟᱨ ᱵᱟᱭᱟᱨ ᱢᱮᱱᱟᱜ ᱠᱚᱣᱟ, ᱮᱫᱮᱞ ᱠᱟᱯᱟᱴ ᱡᱷᱟᱢᱟᱴ ᱠᱚ ᱛᱟᱦᱮᱸ ᱠᱟᱱᱟ ᱵᱮᱥᱨᱟ ᱠᱚᱨᱮᱱ ᱠᱩᱲᱤ ᱜᱤᱫᱽᱨᱟᱹ᱾ ᱱᱩᱠᱩ ᱠᱚ ᱞᱟᱹᱭᱟ ᱡᱮ, "ᱴᱩᱰᱩ ᱠᱚᱲᱟ ᱵᱟᱭ ᱦᱮᱡ ᱞᱮᱱᱠᱷᱟᱱ ᱫᱚ ᱟᱯᱱᱟᱨᱟᱜ ᱢᱚᱱᱮ ᱠᱤ ᱟᱨ ᱮᱱᱮᱡ ᱥᱮᱨᱮᱧ ᱨᱮ ᱩᱱᱟᱹᱜ ᱪᱤᱞᱠᱟᱹᱜᱼᱟ? ᱱᱚᱰᱮ ᱵᱟᱭᱟᱨ ᱫᱟᱫᱟᱭ ᱨᱩᱭᱮᱫ ᱨᱮᱦᱚᱸ ᱩᱱᱤ ᱞᱮᱠᱟ ᱫᱚ ᱵᱟᱭ ᱨᱩ ᱫᱟᱲᱮᱭᱟᱜᱼᱟ᱾" ᱟᱫᱚ ᱱᱚᱣᱟ ᱠᱟᱛᱷᱟ ᱠᱚ ᱠᱟᱱᱮ ᱜᱷᱚᱥᱟ ᱟᱸᱡᱚᱢ ᱠᱮᱫ ᱠᱷᱟᱱ ᱩᱱᱠᱩ ᱡᱟᱦᱟᱸ ᱵᱮᱥᱨᱟ ᱠᱚᱨᱮᱱ ᱠᱚᱲᱟ ᱠᱚ, ᱱᱩᱠᱩ ᱠᱚ ᱨᱤᱥᱟᱹᱣ ᱮᱱᱟ ᱠᱚ᱾ ᱩᱱᱠᱩ ᱨᱮᱱ ᱥᱚᱨᱫᱟᱨ ᱡᱟᱦᱟᱸᱭ ᱛᱟᱦᱮᱸ ᱠᱟᱱᱟ, ᱩᱱᱠᱩ ᱨᱮᱱ ᱵᱚᱦᱚᱜ ᱮ ᱛᱟᱦᱮᱸ ᱠᱟᱱ ᱫᱚ ᱢᱤᱫᱴᱟᱝ ᱠᱚᱲᱟ, ᱟᱠᱚ ᱜᱨᱩᱯ ᱨᱮᱱ ᱞᱤᱰᱟᱨ ᱠᱟᱱᱟᱭ, ᱩᱱᱤ ᱫᱚ ᱵᱮᱥᱨᱟ ᱵᱟᱭᱟᱨ ᱠᱚ ᱢᱮᱛᱟᱭᱟ᱾ ᱟᱹᱰᱤ ᱠᱟᱡᱟᱠ ᱵᱟᱭᱟᱨ ᱤᱭᱟᱹ ᱜᱮᱭᱟᱭ᱾ ᱱᱩᱭ ᱨᱮᱱ ᱢᱤᱫᱴᱟᱝ ᱵᱟᱭᱟᱨ ᱠᱟᱰᱟᱭ ᱛᱟᱦᱮᱸ ᱠᱟᱱᱟ᱾ ᱱᱩᱭ ᱟᱡ ᱡᱟᱭ ᱢᱮᱛᱟᱭ ᱛᱟᱹᱭ ᱟᱸᱡᱚᱢᱟ᱾ ᱛᱚ ᱩᱱᱤ ᱠᱟᱰᱟ ᱥᱚᱸᱜᱮ ᱠᱟᱛᱮ ᱪᱟᱞᱟᱜᱼᱟᱭ, ᱡᱟᱦᱟᱸ ᱨᱮ ᱥᱮᱱᱚᱜᱼᱟᱭ, ᱠᱟᱰᱟᱭ ᱟᱹᱛᱤᱧ ᱛᱟᱭᱟ, ᱟᱨᱚ ᱠᱟᱰᱟ ᱫᱮᱡ ᱠᱟᱛᱮ ᱨᱩᱣᱟᱹᱲᱟᱭ᱾ ᱚᱱᱠᱟ ᱩᱱᱤ ᱚᱱᱠᱟ ᱢᱤᱫᱴᱟᱝ ᱟᱭᱟᱜ ᱠᱟᱹᱢᱤ ᱦᱚᱨᱟ ᱨᱮ ᱚᱱᱠᱟᱱ ᱠᱟᱰᱟ ᱥᱚᱸᱜᱮ ᱩᱱᱤ ᱚᱱᱠᱟ ᱟᱹᱥᱩᱞ ᱞᱮᱫᱮᱭᱟᱭ᱾ ᱛᱟᱦᱞᱮ ᱩᱱᱤ ᱠᱚᱲᱟᱭ ᱨᱤᱥᱟᱹᱣ ᱮᱱᱟ ᱡᱮ, "ᱛᱟᱦᱞᱮ ᱱᱩᱭ ᱠᱚᱲᱟ ᱦᱚᱛᱮᱡ ᱛᱮ ᱤᱧ ᱫᱚ ᱱᱩᱠᱩ ᱱᱚᱰᱮᱱ ᱴᱩᱰᱩ, ᱵᱮᱥᱨᱟ ᱠᱩᱲᱤ ᱠᱚ ᱤᱧ ᱫᱚ ᱵᱟᱠᱚ ᱵᱮᱥᱟᱹᱧ ᱠᱟᱱᱟ᱾ ᱛᱟᱦᱞᱮ ᱩᱱᱤ ᱪᱤᱠᱟᱹᱛᱮ ᱱᱟᱥᱟᱣ ᱦᱩᱭᱩᱜᱼᱟ?" ᱚᱱᱟ ᱯᱟᱱᱫᱮ ᱯᱷᱟᱹᱨᱯᱷᱤᱛᱤ ᱠᱚᱨᱟᱣ ᱠᱮᱫᱟ᱾ ᱟᱠᱚᱨᱮᱱ ᱠᱤᱪᱷᱩ ᱠᱚᱲᱟᱭ ᱞᱟᱹᱭᱟᱫ ᱠᱚᱣᱟ᱾ ᱟᱫᱚ ᱢᱤᱫ ᱫᱤᱱ ᱫᱚ ᱱᱚᱝᱠᱟ ᱫᱟᱜ ᱫᱤᱱ ᱨᱮ ᱚᱱᱟ ᱱᱟᱹᱭ, ᱥᱩᱲᱟᱹ ᱱᱟᱹᱭ ᱵᱟᱱ ᱟᱠᱟᱱᱟ᱾ ᱛᱚ ᱚᱱᱟᱨᱮ ᱚᱱᱟ ᱞᱟᱲ ᱱᱟᱹᱲᱤ ᱢᱤᱫᱴᱟᱝ ᱦᱟᱱᱟ ᱫᱷᱟᱨᱮ ᱟᱨ ᱱᱚᱣᱟ ᱫᱷᱟᱨᱮ ᱫᱟᱨᱮ ᱴᱩᱸᱰᱟᱹᱝ ᱯᱟᱨᱚᱢ ᱠᱟᱛᱮ ᱱᱚᱣᱟ ᱢᱤᱫᱴᱟᱝ ᱢᱚᱴᱟ ᱞᱟᱲ ᱱᱟᱹᱲᱤ ᱦᱟᱱᱛᱮ ᱱᱟᱛᱮ ᱴᱩᱸᱰᱟᱹᱝ ᱯᱟᱨᱚᱢ ᱟᱠᱟᱱᱟ᱾ ᱡᱚᱠᱷᱚᱱ ᱱᱚᱣᱟ ᱯᱮᱨᱮᱡᱚᱜᱼᱟ, ᱩᱱᱤ ᱫᱚ ᱚᱱᱟᱛᱮ ᱚᱱᱟ ᱛᱩᱢᱫᱟᱹᱜ ᱴᱟᱢᱟᱠ ᱟᱠᱟ ᱠᱟᱛᱮ ᱚᱱᱟ ᱚᱱᱠᱟ ᱚᱱᱟ ᱱᱟᱹᱲᱤ ᱨᱮᱱᱟᱜ ᱤᱭᱟᱹ ᱠᱚ ᱥᱟᱵ ᱠᱟᱛᱮ, ᱡᱟᱦᱟᱸ ᱟᱨᱚ ᱠᱟᱹᱴᱤᱡ ᱱᱟᱹᱲᱤ ᱠᱚ ᱚᱱᱟ ᱥᱟᱵ ᱠᱟᱛᱮ ᱯᱟᱨᱚᱢ ᱪᱟᱞᱟᱣ ᱠᱚᱜᱼᱟᱭ᱾ ᱟᱨ ᱩᱱᱠᱩ ᱮᱱᱮᱡ ᱠᱟᱛᱮ ᱟᱨᱦᱚᱸ ᱧᱤᱫᱟᱹᱭ ᱨᱩᱣᱟᱹᱲ ᱠᱚᱜᱼᱟ, ᱵᱷᱳᱨ ᱛᱮ ᱨᱩᱣᱟᱹᱲᱟ᱾ ᱟᱫᱚ ᱱᱚᱜᱼᱚ ᱱᱚᱝᱠᱟ ᱩᱱᱠᱩᱣᱟᱜ ᱮᱱᱮᱡ ᱥᱮᱨᱮᱧ ᱟᱠᱷᱲᱟ ᱨᱮ ᱥᱮᱱ ᱦᱤᱡᱩᱜ ᱠᱟᱱ ᱠᱷᱟᱹᱛᱤᱨ ᱛᱮ ᱚᱱᱟ ᱞᱟᱲ ᱱᱟᱹᱲᱤ ᱛᱮ ᱴᱩᱸᱰᱟᱹᱝ ᱯᱟᱨᱚᱢᱚᱜ ᱛᱮ ᱱᱩᱭ ᱵᱮᱥᱨᱟ ᱵᱟᱭᱟᱨ ᱫᱚ ᱢᱤᱫ ᱫᱤᱱ ᱚᱱᱟ ᱫᱟᱨᱮ ᱴᱷᱮᱱ ᱠᱷᱚᱱ ᱡᱟᱦᱟᱸ ᱨᱮ ᱱᱟᱹᱲᱤ ᱨᱟᱠᱟᱵ ᱟᱠᱟᱱ ᱫᱚ ᱚᱱᱟ ᱯᱷᱮᱰ ᱮ ᱢᱟᱜ ᱦᱚᱴᱚ ᱠᱟᱫᱟ᱾ ᱛᱟᱦᱞᱮ ᱧᱤᱫᱟᱹ ᱵᱮᱲᱟ ᱡᱚᱠᱷᱚᱱ ᱚᱱᱠᱟ ᱮᱱᱦᱤᱞᱳᱜ ᱫᱟᱜ ᱟᱠᱟᱫᱟ, ᱢᱟᱜ ᱦᱚᱴᱚ ᱠᱟᱫᱟᱭ, ᱟᱨᱚ ᱫᱟᱜ ᱡᱚᱠᱷᱚᱱ ᱯᱟᱨᱚᱢ ᱦᱤᱡᱩᱜ ᱠᱟᱱᱛᱮ ᱛᱟᱞᱟ ᱤᱭᱟᱹᱨᱮ ᱩᱱᱤ ᱫᱚ ᱚᱱᱟ ᱛᱚᱯᱟᱜ ᱠᱟᱛᱮ ᱵᱚᱦᱮᱞᱚᱜ ᱠᱟᱱ ᱱᱚᱣᱟ ᱫᱷᱤᱨᱤ ᱱᱟᱹᱭ ᱠᱟᱱᱟ, ᱡᱟᱦᱟᱸ ᱫᱚ ᱢᱟᱱᱮ ᱚᱱᱠᱟ ᱦᱚᱲᱯᱟ ᱵᱟᱱ ᱦᱤᱡᱩᱜᱼᱟ, ᱚᱱᱠᱟ ᱫᱚ ᱚᱱᱟ ᱫᱚ ᱟᱹᱛᱩᱭᱮᱱᱟᱭ᱾ ᱩᱱᱤ ᱥᱤᱢ ᱥᱟᱺᱰᱤ ᱫᱚ ᱪᱚᱴ ᱪᱚᱴ ᱛᱮ ᱩᱰᱟᱹᱣ ᱪᱟᱱᱟ, ᱫᱟᱨᱮ ᱪᱚᱴ ᱨᱮ ᱧᱩᱛ ᱨᱮᱦᱚᱸ ᱵᱟᱭ ᱩᱰᱟᱹᱣ ᱫᱟᱲᱮ, ᱪᱚᱴ ᱨᱟᱠᱟᱵ ᱮᱱᱟᱭ, ᱩᱱᱤ ᱫᱚ ᱤᱭᱟᱹ ᱪᱟᱞᱟᱣ ᱮᱱᱟᱭ, ᱟᱹᱛᱩ ᱪᱟᱞᱟᱣ ᱮᱱᱟᱭ᱾ ᱴᱟᱢᱟᱠ ᱛᱩᱢᱫᱟᱹᱜ ᱛᱟᱦᱮᱸ ᱠᱟᱱᱛᱮ ᱠᱤᱱᱛᱩ ᱵᱟᱧᱪᱟᱣ ᱮᱱᱟᱭ, ᱪᱟᱯᱮ ᱛᱟᱦᱮᱸᱭᱮᱱᱟᱭ᱾ ᱴᱟᱢᱟᱠ ᱨᱮ ᱫᱟᱜ ᱵᱟᱝ ᱵᱚᱞᱚ ᱞᱮᱱᱟ, ᱚᱱᱟ ᱦᱟᱹᱨᱩᱵ ᱠᱟᱛᱮ ᱪᱟᱞᱟᱣ ᱮᱱᱟᱭ᱾ ᱢᱮᱱᱠᱷᱟᱱ ᱫᱚᱢᱮ ᱫᱟᱜ ᱮ ᱧᱩ ᱠᱮᱫᱟ᱾ ᱫᱟᱜ ᱧᱩ ᱛᱮ ᱱᱩᱭ ᱫᱚ ᱜᱮᱭᱟᱱ ᱟᱫ ᱮᱱ ᱛᱟᱭᱟ᱾ ᱡᱟᱦᱟᱸ ᱥᱮᱫ ᱛᱮ ᱞᱟᱲ ᱱᱟᱹᱲᱤ ᱯᱟᱨᱚᱢ ᱠᱷᱚᱱ ᱞᱟᱛᱟᱨ ᱫᱷᱟᱨᱮ ᱨᱮ ᱱᱩᱠᱩ ᱵᱮᱥᱨᱟ ᱠᱚᱣᱟᱜ ᱜᱷᱟᱴ ᱢᱮᱱᱟᱜᱼᱟ᱾ ᱟᱫᱚ ᱮᱱᱦᱤᱞᱳᱜ ᱧᱤᱫᱟᱹ ᱩᱱᱤ ᱵᱮᱥᱨᱟ ᱵᱟᱭᱟᱨ ᱡᱟᱦᱟᱸ, ᱩᱱᱤ ᱫᱚ ᱮᱱᱮᱡ ᱠᱮᱫ ᱠᱚᱣᱟ ᱠᱩᱲᱤ ᱠᱚ ᱚᱱᱟ ᱟᱠᱷᱲᱟ ᱨᱮ᱾ ᱟᱫᱚ ᱱᱩᱠᱩ ᱫᱚ ᱮᱠᱫᱚᱢ ᱥᱮᱛᱟᱜ ᱥᱟᱶᱛᱮ ᱵᱷᱳᱨ ᱵᱷᱳᱨ ᱛᱮ ᱯᱟᱭᱟᱜ ᱯᱩᱭᱩᱜ ᱛᱮ ᱟᱫᱚ ᱚᱱᱟ ᱱᱚᱰᱮ ᱛᱷᱟᱹᱨᱤ ᱵᱟᱹᱴᱤ ᱟᱹᱜᱩ ᱠᱟᱛᱮ ᱞᱟᱛᱟᱨ ᱜᱷᱟᱴ ᱨᱮᱠᱚ ᱪᱟᱞᱟᱜ ᱠᱟᱱᱟ᱾ ᱩᱢᱩᱜ ᱟᱠᱚ ᱥᱮᱛᱟᱜ ᱨᱮ, ᱛᱷᱟᱹᱨᱤ ᱵᱟᱹᱴᱤ ᱠᱚ ᱜᱷᱟᱥᱟᱣ ᱟᱠᱚ᱾ ᱟᱫᱚ ᱠᱚ ᱞᱟᱹᱭᱫᱟ, "ᱦᱮᱱᱟ ᱦᱚᱞᱟ ᱫᱚ ᱴᱩᱰᱩ ᱠᱚᱲᱟ ᱵᱟᱭ ᱦᱮᱡ ᱞᱮᱱᱟ, ᱢᱟᱹᱫᱟᱹᱲᱤᱭᱟᱹ ᱵᱟᱭ ᱦᱮᱡ ᱞᱮᱱᱟ᱾" ᱮᱱᱟ ᱢᱟᱹᱫᱟᱹᱲᱤᱭᱟᱹ ᱵᱟᱭ ᱛᱟᱦᱮᱸ ᱞᱮᱱᱠᱷᱟᱱ ᱠᱤ ᱱᱩᱠᱩ ᱮᱱᱮᱡ ᱨᱮ ᱡᱤᱣᱤ ᱦᱤᱡᱩᱜᱼᱟ? ᱢᱤᱥᱨᱟ ᱫᱟᱫᱟ, ᱢᱤᱥᱨᱟ ᱵᱟᱭᱟᱨᱟᱜ ᱱᱚᱣᱟ ᱨᱩ ᱛᱮ ᱡᱟᱸᱜᱟ ᱤᱧᱟᱹᱜ ᱵᱟᱝ ᱪᱤᱞᱠᱟᱹᱣ ᱞᱮᱱᱟ᱾ ᱚᱱᱠᱟ ᱜᱚᱞᱯᱚᱭ ᱫᱟᱠᱚ, ᱧᱮᱞᱮ ᱠᱟᱱᱟ ᱠᱚ ᱟᱠᱚ ᱚᱱᱟ ᱜᱷᱟᱴ ᱫᱷᱟᱨᱮ ᱨᱮᱜᱮ ᱮᱢᱱᱤ ᱜᱮ ᱴᱷᱟᱹᱠᱩᱨᱟᱜ ᱵᱤᱫᱷᱟᱱ, ᱡᱮ ᱚᱸᱰᱮ ᱱᱩᱭ ᱫᱚ ᱚᱱᱟ ᱡᱚᱠᱷᱚᱱ ᱫᱟᱜ, ᱚᱱᱟ ᱢᱤᱫᱴᱟᱝ ᱫᱟᱨᱮ ᱢᱮᱱᱟᱜᱼᱟ, ᱚᱱᱟ ᱜᱟᱵᱷᱟ ᱫᱷᱟᱨᱮ ᱨᱮ ᱩᱱᱤ ᱫᱚ ᱚᱱᱟ ᱫᱟᱨᱮ ᱨᱮ ᱨᱮᱦᱮᱫ ᱨᱮ ᱰᱷᱟᱝ ᱟᱠᱟᱱᱟ᱾ ᱟᱨ ᱫᱟᱜ ᱫᱚ ᱤᱱ ᱛᱮᱜᱮ ᱫᱟᱜ ᱟᱹᱪᱩᱨᱮᱱ ᱠᱷᱟᱱ ᱫᱚ ᱚᱱᱟ ᱢᱟᱱᱮ ᱠᱷᱚᱨᱚᱥᱨᱳᱛᱟ ᱦᱚᱲᱯᱟ ᱵᱟᱱ ᱱᱟᱹᱭ ᱨᱮᱱᱟᱜ ᱫᱟᱜ ᱢᱟ ᱟᱸᱡᱮᱫ ᱮᱱ, ᱚᱸᱰᱮ ᱚᱱᱠᱟ ᱰᱮᱴᱮᱵ ᱰᱮᱴᱮᱵ ᱮ ᱡᱤᱣᱮᱫ ᱜᱮ ᱛᱟᱦᱮᱸ ᱠᱟᱱᱟᱭ᱾ ᱟᱫᱚ ᱧᱮᱞ ᱠᱟᱛᱮ ᱫᱟᱹᱲ ᱥᱮᱱ ᱠᱟᱛᱮ ᱠᱚ ᱦᱟᱹᱯᱩ ᱠᱚᱠᱚ ᱧᱮᱞ ᱠᱮᱫᱮᱭᱟ᱾ ᱟᱨ ᱩᱱᱤ ᱥᱤᱢ ᱥᱟᱺᱰᱤ ᱪᱚᱴ ᱨᱮ ᱦᱮᱡ ᱠᱟᱛᱮ ᱟᱵ ᱟᱠᱟᱱᱟᱭ, ᱩᱱᱤ ᱥᱤᱢ ᱥᱟᱺᱰᱤ ᱠᱩᱠᱲᱩᱭᱮᱫᱟᱭ, ᱨᱟᱜ ᱮᱫᱟᱭ᱾ ᱛᱟᱦᱞᱮ ᱚᱱᱟ ᱧᱮᱞ ᱠᱟᱛᱮ ᱠᱚ ᱵᱩᱡᱽ ᱠᱮᱫᱟ, ᱫᱮᱠᱷᱤ ᱪᱤᱞᱤ ᱫᱚ ᱚᱱᱛᱮ ᱧᱮᱞ ᱫᱟᱭ, ᱧᱮᱞ ᱢᱟ ᱱᱩᱭ ᱵᱮᱥᱨᱟ ᱠᱚᱲᱟ ᱟᱠᱚᱭᱤᱡ ᱢᱟᱹᱫᱟᱹᱲᱤᱭᱟᱹ ᱱᱚᱝᱠᱟ ᱜᱚᱡ ᱠᱟᱛᱮ ᱚᱪᱮᱛ ᱢᱮᱱᱟᱭᱟ, ᱵᱟᱭ ᱜᱚᱡ ᱟᱠᱟᱱᱟ, ᱱᱚᱝᱠᱟ ᱫᱟᱜ ᱧᱩ ᱛᱮ᱾ ᱚᱱᱟ ᱠᱚ ᱥᱟᱹᱨᱩ ᱯᱟᱹᱯᱩ ᱚᱪᱚᱜ ᱠᱟᱛᱮ ᱱᱩᱠᱩ ᱠᱚ ᱞᱤᱱ ᱵᱟᱲᱟ ᱠᱮᱫᱮᱭᱟ, ᱢᱚᱪᱟ ᱠᱷᱚᱱ ᱫᱟᱜ ᱩᱰᱩᱠᱮᱱ ᱛᱟᱭᱟ, ᱟᱫᱚ ᱥᱟᱸᱦᱮᱫ ᱠᱮᱫᱟᱭ᱾ ᱱᱩᱠᱩ ᱚᱱᱟ ᱜᱷᱩᱴᱨᱟᱹ ᱤᱫᱤ ᱠᱟᱛᱮ ᱟᱨ ᱚᱲᱟᱜ ᱠᱚ ᱫᱟᱹᱲ ᱥᱮᱱ ᱠᱟᱛᱮ ᱠᱚ ᱚᱱᱟ ᱠᱚ ᱟᱹᱜᱩ ᱟᱫᱮᱭᱟ ᱠᱚ, ᱫᱷᱩᱛᱤ ᱠᱚ ᱟᱹᱜᱩ ᱟᱫᱮᱭᱟ, ᱯᱟᱞᱟᱴ ᱦᱚᱪᱚ ᱠᱮᱫᱮᱭᱟ ᱠᱚ᱾ ᱟᱨ ᱚᱱᱟ ᱡᱤᱱᱤᱥ ᱠᱚᱠᱚ ᱥᱮᱸᱠᱟ ᱥᱮᱸᱠᱤ ᱠᱮᱫ ᱛᱟᱭᱟ ᱵᱤᱨ ᱵᱷᱤᱛᱨᱤ ᱨᱮ᱾ ᱟᱨ ᱠᱚ ᱱᱩᱠᱩ ᱟᱡ ᱠᱩᱲᱤ ᱦᱚᱯᱚᱱ ᱠᱚ ᱞᱟᱸᱫᱟ ᱠᱮᱫᱟ ᱠᱚ᱾ ᱞᱟᱸᱫᱟ ᱠᱮᱫ ᱠᱷᱟᱱ ᱠᱚ ᱞᱟᱹᱭ ᱫᱟᱠᱚ, "ᱢᱟ ᱢᱤᱫ ᱟᱠᱷᱲᱟ ᱮᱱᱮᱡ ᱦᱚᱴᱚ ᱠᱟᱵᱚᱱ ᱢᱮ᱾" ᱟᱫᱚ ᱩᱱᱤ ᱚᱸᱰᱮ ᱨᱩ ᱠᱮᱫᱟᱭ, ᱨᱩ ᱠᱮᱫ ᱠᱷᱟᱱ ᱛᱟᱦᱞᱮ ᱵᱮᱥᱨᱟ ᱴᱷᱮᱱ, ᱵᱮᱥᱨᱟ ᱵᱟᱭᱟᱨ ᱟᱸᱡᱚᱢ ᱛᱤᱭᱳᱜ ᱠᱮᱫᱟᱭ, "ᱮ ᱵᱟᱵᱟ, ᱩᱱᱤ ᱠᱚᱲᱟ ᱫᱚ ᱦᱟᱱᱮ ᱢᱮᱱᱟᱭ, ᱵᱟᱭ ᱜᱚᱡ ᱠᱟᱱᱟ ᱛᱚ?" ᱛᱟᱦᱞᱮ ᱩᱱᱤ ᱟᱨ ᱚᱱᱠᱟ ᱠᱟᱛᱮ ᱚᱲᱟᱜ ᱮ ᱨᱩᱣᱟᱹᱲ ᱥᱮᱱ ᱮᱱᱟ᱾ ᱵᱩᱡᱽ ᱠᱮᱫᱟ ᱠᱚ ᱱᱩᱠᱩ, ᱱᱚᱣᱟ ᱫᱚ ᱩᱱᱤᱭᱟᱜ ᱠᱟᱹᱢᱤ ᱠᱟᱱ ᱜᱮᱭᱟ᱾ ᱛᱟᱦᱞᱮ ᱡᱚᱠᱷᱚᱱ ᱱᱚᱝᱠᱟ ᱠᱚ ᱜᱚᱡᱮ ᱠᱟᱱ ᱛᱟᱦᱮᱸᱱ, ᱤᱱᱟᱹ, ᱢᱟᱱᱮ ᱚᱱᱠᱟ ᱤᱭᱟᱹ ᱠᱟᱱᱟᱭ, ᱟᱫᱚ ᱮᱱᱦᱚᱸ ᱱᱩᱭ ᱫᱚ ᱦᱤᱡᱩᱜ ᱥᱮᱱᱚᱜ ᱠᱟᱱᱟᱭ᱾ ᱛᱟᱦᱞᱮ ᱟᱨᱚ ᱱᱚᱝᱠᱟᱱ ᱢᱤᱫ ᱫᱤᱱ ᱦᱮᱡ ᱠᱟᱱᱟ, ᱱᱟᱹᱭ ᱫᱚ ᱟᱸᱡᱮᱫ ᱜᱮᱭᱟ, ᱥᱤᱢ ᱟᱹᱜᱩ ᱠᱟᱛᱮ ᱟᱵᱟᱨ ᱦᱮᱡ ᱠᱟᱱᱟ, ᱱᱩᱭᱟᱜ ᱫᱚ ᱨᱟᱹᱥᱠᱟᱹ ᱢᱚᱱᱮ ᱚᱲᱟᱜ ᱨᱮᱢᱟ ᱵᱟᱝ ᱴᱟᱨᱦᱟᱜ ᱛᱟᱭ᱾ ᱟᱨ ᱮᱥᱠᱟᱨ ᱜᱮ ᱦᱤᱡᱩᱜᱼᱟ, ᱩᱱᱤ ᱥᱤᱢ ᱥᱟᱺᱰᱤ ᱜᱮ ᱜᱚᱲᱚᱣᱟᱭᱟᱭ᱾ ᱛᱟᱦᱞᱮ ᱩᱱᱤ ᱚᱸᱰᱮ ᱦᱮᱡ ᱮᱱ ᱠᱷᱟᱱᱮ ᱚᱱᱠᱟ ᱮᱱᱦᱤᱞᱳᱜ ᱮᱱᱮᱡ ᱠᱮᱫ ᱠᱚᱣᱟ᱾ ᱛᱟᱦᱞᱮ ᱱᱩᱭ ᱴᱷᱤᱠ ᱠᱮᱫᱟᱭ ᱡᱮ ᱟᱭᱟᱜ ᱱᱩᱭ ᱠᱟᱰᱟ, ᱨᱚᱨᱚᱜ ᱠᱟᱰᱟ ᱨᱮ ᱟᱡ ᱢᱮᱛᱟ ᱫᱮᱭᱟᱭ, "ᱱᱩᱭ ᱢᱟ ᱨᱚᱜ ᱜᱚᱡᱮ ᱢᱮ᱾" ᱨᱚᱨᱚᱜ ᱵᱚᱸᱜᱟᱭ ᱥᱟᱢᱯᱟᱣ ᱟᱫᱮᱭᱟ᱾ ᱟᱫᱚ ᱡᱚᱠᱷᱚᱱ ᱩᱱᱤ ᱠᱚᱲᱟ ᱜᱮ ᱚᱱᱠᱟ ᱥᱮᱛᱟᱜ ᱵᱮᱲᱟᱭ ᱨᱩᱣᱟᱹᱲ ᱠᱟᱱ ᱛᱟᱦᱮᱸᱫ, ᱤᱱᱠᱟᱹᱱ ᱚᱠᱛᱚ ᱨᱮᱜᱮ ᱵᱷᱳᱨ ᱛᱮ ᱩᱱᱤ ᱠᱟᱰᱟᱭ ᱞᱟᱜᱟ ᱠᱮᱫᱮᱭᱟ᱾ ᱮᱢᱚᱱᱮ ᱞᱟᱜᱟ ᱛᱮ ᱞᱟᱜᱟ ᱠᱮᱫᱮᱭᱟ, ᱱᱩᱭ ᱛᱚ ᱚᱱᱟ ᱛᱩᱢᱫᱟᱹᱜ ᱴᱟᱢᱟᱠ ᱫᱚ ᱫᱟᱹᱲ ᱵᱟᱹᱜᱤᱭᱟᱫᱟ, ᱟᱨ ᱥᱤᱢ ᱫᱚ ᱪᱚᱴ ᱪᱚᱴ ᱛᱮ ᱩᱰᱟᱹᱣ ᱪᱟᱞᱟᱣ ᱮᱱᱟᱭ᱾ ᱛᱚ ᱵᱤᱨ ᱨᱮ ᱞᱟᱜᱟᱭ ᱠᱟᱱᱟ, ᱢᱤᱫᱴᱟᱝ ᱵᱤᱨ ᱨᱮ ᱢᱟᱫ ᱡᱷᱩᱲ ᱢᱮᱱᱟᱜᱼᱟ, ᱵᱩᱨᱩ ᱢᱟᱫ ᱢᱮᱱᱟᱜᱼᱟ ᱵᱤᱨ ᱫᱷᱟᱨᱮ ᱨᱮ, ᱱᱚᱣᱟ ᱢᱟᱫ ᱡᱚᱠᱷᱚᱱ ᱡᱷᱩᱲ ᱵᱷᱤᱛᱨᱤ ᱨᱮ ᱱᱩᱭ ᱫᱚᱭ ᱵᱚᱞᱚᱭᱮᱱ ᱛᱮ ᱩᱠᱩᱭᱮᱱᱟ᱾ ᱩᱱᱤ ᱠᱟᱰᱟ ᱱᱚᱝᱠᱟ ᱟᱹᱰᱤ ᱢᱟᱨᱟᱝ ᱫᱮᱨᱮᱧ ᱛᱟᱭ, ᱦᱤᱲᱤᱧ ᱯᱩᱨᱟᱹ ᱠᱟᱱ ᱱᱚᱝᱠᱟ ᱫᱮᱨᱮᱧ ᱢᱮᱱᱟᱜ ᱛᱟᱭᱟ, ᱵᱟᱭ ᱤᱭᱟᱹ ᱫᱟᱲᱮᱭᱟᱫᱟ᱾ ᱱᱚᱝᱠᱟᱛᱮ ᱠᱚᱸᱰᱚᱢ ᱥᱚᱜᱮ ᱠᱟᱛᱮ ᱵᱚᱦᱚᱜ ᱮ, ᱩᱱᱤ ᱨᱚᱜᱮ ᱢᱮᱱᱛᱮ ᱵᱚᱦᱚᱜ ᱮ ᱥᱟᱢᱵᱟᱣ ᱞᱮᱫᱟ, ᱢᱮᱱᱠᱷᱟᱱ ᱚᱱᱟ ᱢᱟᱫ ᱨᱮ ᱤᱭᱟᱹ ᱢᱟ ᱡᱷᱟᱹᱞᱤᱭᱮᱱ ᱛᱟᱭ, ᱫᱮᱨᱮᱧ ᱟᱴᱚᱠ ᱮᱱ ᱛᱟᱭ, ᱟᱫᱚ ᱫᱮᱨᱮᱧ ᱵᱟᱭ ᱩᱰᱩᱠ ᱫᱟᱲᱮᱭᱟᱜ ᱠᱟᱱᱟ᱾ ᱛᱟ ᱱᱩᱭ ᱥᱤᱢ ᱥᱟᱺᱰᱤ ᱪᱚᱴ ᱨᱮ ᱛᱟᱦᱮᱸ ᱠᱟᱱᱟ, ᱢᱟᱫ ᱫᱟᱨᱮ ᱪᱚᱴ ᱛᱮ ᱩᱰᱟᱹᱜ ᱠᱟᱱᱟ, ᱢᱟᱫ ᱫᱟᱨᱮ ᱠᱷᱚᱱᱟᱜ ᱵᱷᱤᱛᱨᱤ ᱨᱮ ᱢᱟᱜ ᱟᱬᱜᱚ ᱠᱟᱛᱮ ᱱᱩᱭᱟᱜ ᱵᱟᱱᱟᱨ ᱠᱟᱰᱟ ᱟᱴᱚᱠ ᱠᱟᱱ, ᱟᱸᱰᱨᱟᱜ ᱠᱟᱱ ᱠᱟᱰᱟ ᱵᱟᱱᱟᱨ ᱢᱮᱫ ᱮ ᱛᱚᱵᱟᱜ ᱠᱟᱬᱟ ᱜᱚᱫ ᱠᱟᱫᱮᱭᱟ᱾ ᱛᱟᱦᱞᱮ ᱩᱱᱤ ᱦᱚᱸ ᱚᱱᱠᱟ ᱞᱮᱠᱟᱛᱮ ᱮᱠᱫᱚᱢ ᱟᱸᱰᱨᱟᱣ ᱮᱱᱟ, ᱢᱮᱫ ᱠᱟᱬᱟᱭᱮᱱ ᱛᱟᱭ ᱫᱚᱢᱮ, ᱱᱚᱝᱠᱟ ᱥᱚᱵᱚ ᱠᱟᱛᱮ ᱠᱳᱱᱳ ᱨᱚᱠᱚᱢ ᱩᱰᱩᱠ ᱠᱮᱫ ᱠᱷᱟᱱ ᱫᱚ ᱵᱚᱦᱚᱜ ᱦᱩᱛᱢᱟᱹ ᱩᱰᱩᱠ ᱠᱟᱛᱮ ᱢᱮᱫ ᱢᱟ ᱵᱟᱹᱱᱩᱜ ᱛᱟᱭ, ᱢᱮᱫ ᱠᱟᱬᱟ ᱟᱠᱟᱱ ᱛᱟᱭ, ᱮᱠᱫᱚᱢ ᱟᱸᱰᱨᱟᱣ ᱟᱛᱮ ᱵᱟᱭᱟᱨ ᱠᱟᱰᱟ ᱫᱟᱹᱲ ᱠᱮᱫᱟᱭ, ᱚᱱᱟ ᱱᱟᱹᱭ ᱫᱟᱜ ᱨᱮ ᱡᱚᱵᱮᱭᱮᱱᱟ, ᱵᱟᱭ ᱴᱷᱤᱠ ᱫᱟᱲᱮᱭᱟᱫᱟ᱾ ᱛᱚ ᱱᱩᱭ ᱱᱟᱹᱭ ᱫᱟᱜ ᱚᱱᱠᱟ ᱡᱚᱵᱮᱭᱮᱱ ᱠᱷᱟᱱᱮ ᱩᱱᱤ ᱚᱠᱟ ᱞᱮᱠᱟᱛᱮ ᱵᱷᱤᱛᱨᱤ ᱠᱷᱚᱱ ᱩᱰᱩᱠ ᱠᱟᱛᱮ ᱚᱱᱟ ᱛᱩᱢᱫᱟᱹᱜ ᱴᱟᱢᱟᱠ ᱠᱚᱫᱚ ᱦᱟᱱᱛᱮ ᱱᱟᱛᱮ ᱵᱩᱡᱩᱨ ᱛᱟᱦᱮᱸᱭᱮᱱᱟ, ᱩᱱᱤ ᱥᱤᱢ ᱥᱟᱺᱰᱤ ᱜᱚᱜ ᱠᱟᱛᱮ ᱟᱨ ᱚᱲᱟᱜ ᱮ ᱨᱩᱣᱟᱹᱲ ᱮᱱᱟ᱾ ᱱᱚᱜᱼᱚᱭ ᱡᱮ ᱱᱩᱠᱩ ᱠᱚ ᱜᱚᱜ ᱟᱠᱟᱫᱮᱭᱟ, ᱱᱚᱣᱟ ᱢᱟᱱᱮ ᱱᱚᱝᱠᱟ ᱠᱚ ᱡᱚᱵᱮ ᱠᱟᱱᱟᱭ, ᱱᱩᱭ ᱥᱤᱢ ᱥᱟᱺᱰᱤ ᱜᱚᱜ ᱠᱟᱛᱮ ᱨᱩᱣᱟᱹᱲ ᱮᱱᱟᱭ, ᱟᱡ ᱛᱟᱨᱮᱱ ᱨᱮ ᱫᱩᱲᱩᱵ ᱠᱟᱛᱮ, ᱚᱠᱟ ᱨᱮᱵᱚᱱ ᱧᱟᱢᱟ ᱱᱚᱣᱟ ᱠᱟᱛᱷᱟ? ᱟᱵᱚᱣᱟᱜ ᱵᱟᱦᱟ ᱨᱮᱱᱟᱜ ᱵᱚᱸᱜᱟ ᱰᱟᱦᱟᱨ ᱥᱮᱨᱮᱧ ᱨᱮ ᱢᱮᱱᱟᱜᱼᱟ, ᱡᱚᱠᱷᱚᱱ ᱱᱟᱭᱠᱮ ᱵᱚᱱ ᱫᱟᱨᱟᱢ ᱤᱫᱤᱭᱟ, ᱱᱚᱣᱟ ᱥᱮᱨᱮᱧ ᱵᱚᱱ ᱥᱮᱨᱮᱧᱟ᱾ ᱩᱱ ᱫᱚ ᱵᱚᱸᱜᱟ ᱚᱠᱛᱚ ᱨᱮᱱᱟᱜ ᱠᱷᱟᱹᱛᱤᱨ ᱛᱮ ᱟᱵᱚ ᱵᱟᱦᱟ ᱨᱮ ᱱᱚᱣᱟ ᱥᱮᱨᱮᱧ ᱟᱹᱛᱤᱧ ᱠᱟᱱᱟ᱾ ᱢᱟ ᱟᱸᱡᱚᱢ ᱛᱟᱵᱚᱱ ᱯᱮ᱾ ᱢᱟᱹᱡᱷᱤ ᱠᱚᱨᱮᱱ ᱵᱟᱭᱟᱨ ᱠᱟᱰᱟᱭ ᱡᱚᱵᱮ ᱟᱠᱟᱱ ᱜᱟᱝ ᱱᱟᱭ ᱨᱮ᱾ ᱢᱟᱹᱡᱷᱤ ᱠᱚᱨᱮᱱ ᱵᱟᱭᱟᱨ ᱠᱚᱫᱚᱭ ᱡᱚᱵᱮ ᱟᱠᱟᱱ ᱜᱟᱝ ᱱᱟᱹᱭ ᱨᱮ, ᱜᱟᱝ ᱱᱟᱹᱭ ᱨᱮ, ᱢᱟᱱᱟ ᱥᱩᱲᱟᱹ ᱱᱟᱹᱭ ᱨᱮ᱾ ᱜᱟᱝ ᱱᱟᱹᱭ ᱨᱮ, ᱢᱟᱱᱟ ᱥᱩᱲᱟᱹ ᱱᱟᱹᱭ ᱨᱮ᱾ ᱥᱩᱭᱠᱟᱹ ᱞᱮᱠᱟ ᱫᱮᱨᱮᱧ ᱛᱟᱭ ᱠᱟᱢᱮᱲ ᱞᱮᱠᱟ ᱢᱮᱫ, ᱥᱩᱭᱠᱟᱹ ᱞᱮᱠᱟ ᱫᱮᱨᱮᱧ ᱛᱟᱭ ᱠᱟᱢᱮᱲ ᱞᱮᱠᱟ ᱢᱮᱫ᱾ ᱴᱤᱴᱤ ᱠᱩᱨᱩ ᱥᱟᱺᱰᱤ ᱢᱟᱱᱟ ᱵᱮᱥᱨᱟ ᱠᱚᱨᱮ ᱵᱟᱭᱟᱨ᱾ ᱴᱤᱴᱤ ᱠᱩᱨᱩ ᱥᱟᱺᱰᱤ ᱢᱟᱱᱟ ᱵᱮᱥᱨᱟ ᱠᱚᱨᱮᱱ ᱵᱟᱭᱟᱨ᱾ ᱵᱩᱱᱩᱢ ᱫᱟᱨᱟᱝ ᱨᱮ ᱠᱩᱲᱤ ᱠᱚ ᱫᱟᱱᱟ ᱠᱟᱧᱮ ᱯᱮ, ᱵᱩᱱᱩᱢ ᱫᱟᱨᱟᱝ ᱨᱮ ᱠᱩᱲᱤ ᱠᱚ ᱫᱟᱱᱟ ᱠᱟᱧᱮ ᱯᱮ, ᱥᱟᱜᱟᱲ ᱜᱟᱡᱟᱲ ᱨᱮ ᱠᱩᱲᱤ ᱠᱚ ᱱᱩᱠᱩ ᱠᱟᱧᱮ ᱯᱮ᱾ ᱥᱟᱜᱟᱲ ᱜᱟᱡᱟᱲ ᱨᱮ ᱠᱩᱲᱤ ᱠᱚ ᱱᱩᱠᱩ ᱠᱟᱧᱮ ᱯᱮ᱾ ᱢᱟᱹᱡᱷᱤ ᱠᱚᱨᱮᱱ ᱵᱟᱭᱟᱨ ᱠᱟᱰᱟᱭ ᱡᱚᱵᱮ ᱟᱠᱟᱱ ᱜᱟᱝ ᱱᱟᱹᱭ ᱨᱮ᱾ ᱢᱟᱹᱡᱷᱤ ᱠᱚᱨᱮᱱ ᱵᱟᱭᱟᱨ ᱠᱟᱰᱟᱭ ᱡᱚᱵᱮ ᱟᱠᱟᱱ ᱜᱟᱝ ᱱᱟᱹᱭ ᱨᱮ, ᱜᱟᱝ ᱱᱟᱹᱭ ᱨᱮ, ᱢᱟᱱᱟ ᱥᱩᱲᱟᱹ ᱱᱟᱹᱭ ᱨᱮ᱾ ᱜᱟᱝ ᱱᱟᱹᱭ ᱨᱮ, ᱢᱟᱱᱟ ᱥᱩᱲᱟᱹ ᱱᱟᱹᱭ ᱨᱮ᱾ ᱟᱫᱚ ᱱᱚᱜᱼᱚᱭ ᱡᱮ ᱵᱟᱦᱮᱨ ᱠᱟᱰᱟᱭ ᱡᱚᱵᱮ ᱟᱠᱟᱱᱟ, ᱱᱚᱣᱟ ᱨᱮ ᱟᱵᱚᱣᱟᱜ ᱵᱟᱦᱟ ᱥᱮᱨᱮᱧ ᱢᱮᱱᱟᱜᱼᱟ, ᱱᱟᱭᱠᱮ ᱫᱟᱨᱟᱢ ᱨᱮ᱾ ᱵᱚᱸᱜᱟ ᱰᱟᱦᱟᱨ ᱨᱮ ᱱᱚᱣᱟ ᱥᱮᱨᱮᱧ ᱞᱮᱠᱷᱟᱱ ᱫᱚ ᱵᱚᱸᱜᱟ ᱠᱚ ᱟᱬᱜᱚᱱᱟ᱾ ᱛᱟᱦᱞᱮ ᱱᱚᱣᱟ ᱥᱮᱨᱮᱧ ᱨᱮᱱᱟᱜ ᱚᱱᱟ ᱡᱳᱜᱽ ᱢᱮᱱᱟᱜᱼᱟ, ᱥᱮᱫᱟᱭ ᱠᱷᱚᱱᱟᱜ ᱟᱵᱚᱣᱟᱜ ᱡᱤᱣᱤ ᱨᱮᱱᱟᱜ, ᱥᱤᱥᱤᱨᱡᱚᱱ ᱨᱮᱱᱟᱜ, ᱟᱹᱫ ᱨᱮᱱᱟᱜ ᱠᱟᱛᱷᱟ ᱨᱮᱱᱟᱜ ᱱᱩᱱᱟᱹᱜ ᱡᱳᱨ ᱢᱮᱱᱟᱜᱼᱟ᱾ ᱮᱵᱚᱝ ᱱᱚᱣᱟ ᱨᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱮᱱᱮᱡ ᱟᱠᱚ᱾ ᱛᱟᱦᱞᱮ ᱱᱚᱣᱟ ᱱᱚᱣᱟ ᱠᱟᱛᱷᱟ ᱥᱮᱱ ᱠᱟᱛᱮ ᱴᱩᱰᱩ ᱠᱚᱲᱟ ᱞᱟᱹᱭ ᱠᱮᱫᱟ, "ᱦᱮᱸᱭᱟ, ᱛᱩᱢᱫᱟᱹᱜ ᱴᱟᱢᱟᱠ ᱫᱚ ᱛᱮᱦᱮᱧ ᱫᱚ ᱩᱠᱩᱨ ᱛᱟᱢ?" ᱟᱡ ᱫᱟᱫᱟ ᱛᱟᱠᱚ, ᱟᱹᱛᱩ ᱨᱮᱱ ᱜᱟᱛᱮ ᱠᱚᱲᱟ ᱠᱚ ᱞᱟᱹᱭ, "ᱟᱢ ᱫᱚ ᱩᱱᱤ ᱥᱟᱺᱰᱤ ᱥᱚᱸᱜᱮ ᱠᱟᱛᱮ ᱮᱠᱞᱟ ᱮᱥᱠᱟᱨ ᱜᱮᱢ ᱪᱟᱞᱟᱜᱼᱟ, ᱟᱨ ᱱᱚᱜᱼᱚᱭ ᱛᱮᱦᱮᱧ ᱫᱚ ᱚᱠᱟᱭᱮᱱᱟ?" ᱞᱟᱹᱭ ᱫᱟ, ᱟᱫᱚ ᱱᱚᱣᱟ ᱵᱤᱨᱛᱟᱱᱛᱚ ᱞᱟᱹᱭ ᱠᱮᱫᱟ, ᱱᱚᱝᱠᱟ ᱠᱚ ᱤᱧ ᱠᱚ ᱜᱚᱡᱤᱧᱟ ᱢᱮᱱᱛᱮ᱾ ᱛᱟᱦᱞᱮ ᱴᱩᱰᱩ ᱠᱚᱲᱟ ᱠᱚᱠᱚ ᱨᱟᱸᱜᱟᱣ ᱮᱱᱟ ᱠᱚ᱾ ᱦᱮᱸ, ᱱᱩᱭ ᱫᱚ ᱮᱱᱮᱡ ᱥᱮᱨᱮᱧ ᱜᱮ ᱥᱮᱱ ᱟᱠᱟᱱᱟᱭ᱾ ᱟᱯᱮ ᱱᱚᱝᱠᱟ ᱯᱮ ᱱᱩᱭ ᱯᱮ ᱜᱚᱡᱮᱭᱟ ᱯᱮ? ᱪᱚᱞᱚ ᱥᱮᱭᱟ᱾ ᱛᱟᱦᱞᱮ ᱦᱟᱱᱠᱩ ᱵᱮᱥᱨᱟ ᱠᱚ ᱴᱩᱰᱩ ᱠᱚᱣᱟᱜ ᱛᱟᱯᱟᱢ ᱛᱩᱯᱩᱫ ᱮᱦᱚᱵ ᱮᱱᱟ᱾ ᱡᱚᱠᱷᱚᱱ ᱚᱱᱠᱟ ᱛᱟᱯᱟᱢ ᱛᱩᱯᱩᱫ ᱮᱦᱚᱵ ᱮᱱᱟ, ᱥᱩᱲᱟᱹ ᱱᱟᱹᱭ ᱨᱮ ᱵᱟᱱ ᱞᱮᱸᱡᱮᱫ ᱠᱟᱱᱟ, ᱡᱩᱣᱟᱹᱱ ᱠᱚᱲᱟ ᱠᱚᱣᱟᱜ ᱛᱟᱯᱟᱢ ᱦᱩᱭᱩᱜ ᱠᱟᱱᱟ ᱨᱤᱥᱟᱹᱣ ᱛᱮ᱾ ᱞᱤᱴᱟᱹ ᱛᱟᱞᱟᱨᱮ ᱛᱤᱸᱜᱩ ᱠᱟᱛᱮ ᱥᱮᱨᱢᱟ ᱯᱩᱨᱤ ᱠᱷᱚᱱ ᱟᱬᱜᱚᱭᱮᱱᱟ, ᱵᱩᱡᱽ ᱫᱟ ᱱᱩᱠᱩ ᱜᱩᱡᱩᱜ ᱟᱠᱚ᱾ ᱱᱩᱠᱩ ᱞᱤᱴᱟᱹᱭ ᱢᱮᱱ ᱠᱮᱫᱟ, "ᱟᱞᱚᱯᱮ ᱛᱚᱯᱚᱱᱟ, ᱟᱯᱮ ᱢᱟᱹᱱᱢᱤ ᱡᱟᱱᱟᱢ ᱴᱷᱟᱹᱠᱩᱨᱟᱜ ᱡᱤᱣᱤ ᱨᱮᱱᱟᱜ ᱥᱚᱨᱮᱥ ᱡᱚᱱᱚᱢ ᱠᱟᱱᱟ, ᱱᱚᱣᱟ ᱡᱚᱱᱚᱢ ᱟᱞᱚᱯᱮ ᱰᱷᱤᱞᱟᱹᱣᱟ᱾ ᱛᱟᱯᱟᱢ ᱠᱟᱛᱮ ᱛᱩᱯᱩᱫ ᱜᱚᱡ ᱞᱟᱹᱜᱤᱫ ᱫᱚ ᱱᱚᱣᱟ ᱡᱮ ᱢᱟᱹᱱᱢᱤ ᱡᱤᱭᱚᱱ ᱫᱚ ᱴᱷᱟᱹᱠᱩᱨ ᱵᱟᱭ ᱥᱤᱨᱡᱚᱱ ᱟᱠᱟᱫᱟ, ᱱᱚᱣᱟ ᱫᱚ ᱴᱷᱟᱹᱠᱩᱨ ᱥᱮᱵᱟ ᱞᱟᱹᱜᱤᱫ ᱥᱤᱨᱡᱚᱱ ᱟᱠᱟᱱᱟ᱾ ᱩᱱᱤ ᱛᱤᱱᱟᱹᱜ ᱥᱮᱨ ᱪᱟᱣᱞᱮ ᱢᱚᱧᱪᱚᱯᱩᱨ ᱨᱮ ᱫᱚᱦᱚ ᱟᱠᱟᱫᱟᱭ, ᱩᱱᱫᱤᱱ ᱡᱚᱢ ᱥᱟᱹᱛ ᱠᱟᱛᱮ ᱯᱮ ᱥᱮᱱᱚᱜᱼᱟ, ᱪᱮᱫᱟᱜ ᱯᱮ ᱜᱩᱡᱩᱜ ᱠᱟᱱᱟ? ᱟᱹᱫᱤᱱ ᱫᱤᱱ ᱨᱮ ᱱᱚᱝᱠᱟ ᱡᱩᱣᱟᱹᱱ ᱠᱚᱯᱮ ᱛᱟᱯᱟᱢ ᱜᱩᱡᱩᱜᱼᱟ᱾ ᱟᱯᱮ ᱵᱟᱯᱞᱟ ᱤᱫᱤ ᱠᱟᱛᱮ ᱴᱩᱰᱩ ᱠᱩᱲᱤ, ᱵᱮᱥᱨᱟ ᱠᱚᱲᱟ ᱠᱩᱲᱤ ᱟᱨ ᱴᱩᱰᱩ ᱠᱚᱲᱟ ᱢᱚᱫᱽᱫᱷᱮ ᱠᱟᱹᱭᱡᱟᱹ ᱦᱩᱭᱱᱟ᱾ ᱟᱯᱮ ᱛᱤᱱᱟᱹᱜ ᱫᱤᱱ ᱢᱚᱧᱪᱚᱯᱩᱨᱤ ᱨᱮ ᱤᱧ ᱵᱟᱪᱚ ᱠᱮᱫ ᱯᱮᱭᱟ, ᱴᱩᱰᱩ ᱟᱨ ᱵᱮᱥᱨᱟ ᱟᱞᱚᱯᱮ ᱯᱮᱲᱟᱜᱼᱟ᱾ ᱟᱵᱚ ᱴᱩᱰᱩ ᱵᱮᱥᱨᱟ ᱮᱠᱷᱚᱱᱳ ᱵᱟᱵᱚᱱ ᱯᱮᱲᱟᱜᱼᱟ᱾ ᱠᱩᱯᱩᱞᱤ ᱨᱚᱯᱚᱲ ᱱᱟᱠᱤᱱ, ᱚᱠᱟ ᱯᱟᱹᱨᱤᱥ ᱠᱟᱱᱟᱢ ᱵᱩᱡᱽ ᱞᱮᱱᱠᱷᱟᱱ ᱚᱲᱟᱜ ᱨᱮᱠᱚ ᱞᱟᱹᱭ ᱠᱟᱣᱫᱮᱭᱟ ᱡᱮ, "ᱵᱟᱵᱟ, ᱟᱵᱚ ᱫᱚ ᱵᱮᱥᱨᱟ ᱥᱚᱸᱜᱮ ᱵᱟᱯᱞᱟ ᱵᱟᱝ ᱜᱟᱱᱚᱜ ᱛᱟᱵᱚᱱᱟ᱾" ᱠᱚᱲᱟ ᱵᱚᱞᱚ ᱠᱩᱲᱤ ᱵᱚᱞᱚ ᱞᱟᱹᱭᱟᱫ ᱠᱤᱱᱟ ᱠᱚ, ᱩᱱᱠᱤᱱ ᱵᱟᱹᱠᱤᱱ ᱛᱮᱞᱢᱟᱜᱼᱟ᱾ ᱟᱨ ᱡᱩᱫᱤ ᱵᱷᱩᱞ ᱠᱟᱛᱮ ᱠᱤᱱ ᱠᱟᱹᱢᱤ ᱠᱮᱫ ᱨᱮᱦᱚᱸ, ᱛᱟᱦᱞᱮ ᱩᱱᱠᱤᱱ ᱫᱚ ᱵᱟᱝ ᱵᱟᱲᱟᱭ ᱠᱟᱛᱮ ᱵᱟᱠᱚ ᱵᱟᱦᱟ ᱥᱟᱶ ᱠᱤᱱᱟ, ᱵᱚᱞᱮ ᱵᱷᱮᱜᱟᱨ ᱠᱤᱱᱟ ᱠᱚ᱾ ᱡᱩᱫᱤ ᱠᱚ ᱡᱳᱨ ᱠᱟᱛᱮ ᱠᱚ ᱵᱟᱯᱞᱟ ᱠᱮᱫ ᱠᱤᱱᱟ, ᱵᱟᱦᱟ ᱥᱟᱶ ᱠᱮᱫ ᱠᱤᱱᱟ ᱠᱚ, ᱯᱟᱹᱲᱦᱟᱹ ᱛᱟᱠᱚ ᱠᱩᱴᱟᱹᱢ ᱞᱮᱠᱷᱟᱱ ᱢᱟᱭᱟᱝ ᱵᱟᱝ ᱡᱚᱨᱚᱜᱼᱟ᱾ ᱤᱧᱟᱹᱜ ᱱᱚᱝᱠᱟᱱᱟᱜ ᱠᱟᱛᱷᱟ ᱧᱮᱞ ᱢᱮᱱᱟᱜᱼᱟ᱾ ᱠᱤᱥᱠᱩ ᱢᱟᱱᱰᱤ ᱠᱤᱱ ᱵᱟᱯᱞᱟᱭᱮᱱᱟ, ᱠᱚᱲᱟᱭᱮᱱᱟ ᱠᱤᱱ, ᱯᱟᱹᱲᱦᱟᱹ ᱛᱟ ᱠᱮᱫᱮᱭᱟ ᱠᱚ᱾ ᱩᱱᱤ ᱢᱤᱫᱴᱟᱝ ᱟᱡᱷᱱᱟᱨ ᱤᱧ ᱦᱚᱲᱮ ᱛᱟᱦᱮᱸ ᱠᱟᱱᱟ, ᱠᱤᱥᱠᱩ ᱦᱚᱲ ᱢᱟᱱᱰᱤ ᱠᱚᱲᱟ ᱥᱚᱸᱜᱮ ᱱᱚᱝᱠᱟ ᱛᱟᱦᱮᱸ ᱠᱟᱱᱟ᱾ ᱟᱡᱷᱱᱟᱨ ᱤᱧ ᱢᱟᱱᱮ ᱩᱱᱠᱩ ᱤᱧ ᱢᱟᱢᱚ ᱦᱚᱧᱦᱟᱨᱤᱧ ᱛᱟᱠᱚ ᱨᱮᱱ ᱟᱨᱚ ᱚᱱᱠᱟ ᱥᱟᱹᱜᱟᱹᱭ ᱨᱮᱱ ᱚᱠᱚᱭ ᱠᱟᱱᱟ ᱠᱚ᱾ ᱛᱚ ᱠᱩᱴᱟᱹᱢ ᱠᱩᱴᱟᱹᱢ ᱛᱮ ᱵᱚᱦᱚᱜ ᱠᱚ ᱛᱷᱚᱯᱚᱨ ᱛᱷᱚᱯᱚᱨ ᱠᱚ ᱞᱮᱡᱮᱨ, ᱢᱟᱱᱮ ᱜᱮᱡᱮᱨ ᱪᱟᱵᱟ ᱠᱮᱫ ᱛᱟᱭᱟ ᱩᱱᱤ ᱪᱟᱹᱰᱤ ᱢᱮᱨᱚᱢᱟᱜ, ᱢᱤᱫ ᱯᱷᱚᱴᱟ ᱢᱟᱭᱟᱝ ᱵᱟᱝ ᱡᱚᱨᱚ ᱞᱮᱱᱟ᱾ ᱞᱤᱱ ᱠᱟᱛᱮ ᱥᱟᱢᱟᱱᱱᱚ ᱚᱱᱟ ᱢᱟᱭᱟᱝ ᱠᱚ ᱡᱚᱨᱚ ᱨᱮᱱᱟᱜ ᱠᱚ ᱪᱮᱥᱴᱟ ᱞᱮᱫᱟ, ᱪᱟᱣᱞᱮ ᱨᱮ ᱛᱤᱠᱤ ᱪᱟᱣᱞᱮ ᱚᱱᱟ ᱯᱟᱛᱲᱟ ᱨᱮ ᱡᱟᱶᱟᱭ ᱯᱟᱹᱲᱦᱟᱹ ᱛᱟ ᱠᱟᱛᱮ ᱵᱚᱱ ᱠᱩᱴᱟᱹᱢ ᱡᱟᱶᱟᱭ ᱠᱚᱫᱚ ᱵᱟᱝ ᱡᱚᱨᱚ ᱞᱮᱱᱟ᱾ ᱛᱟᱦᱞᱮ ᱦᱟᱱᱦᱟᱨᱤᱧ ᱛᱟᱠᱚ ᱠᱚ ᱢᱮᱱ ᱠᱮᱫᱟ, "ᱮ ᱵᱟᱵᱟ, ᱪᱮᱫ ᱯᱟᱯ ᱯᱮ ᱠᱟᱹᱢᱤ ᱠᱮᱫᱟ?" ᱛᱚ 2 ᱪᱟᱸᱫᱚ ᱵᱟᱭ ᱯᱟᱲᱟᱣ ᱞᱮᱱᱟ, ᱩᱱᱤ ᱠᱚᱲᱟᱭ ᱜᱚᱛᱚᱭᱮᱱᱟ ᱦᱚᱴᱟᱛ᱾ ᱮᱠᱫᱚᱢ ᱪᱮᱫ ᱪᱚ ᱯᱟᱲᱟᱣᱱᱟ, ᱵᱟᱨᱥᱤᱧ ᱯᱮ ᱢᱟᱦᱟ ᱛᱮ ᱜᱚᱡ ᱩᱛᱟᱹᱨ ᱮᱱᱟ᱾ ᱴᱟᱠᱟ ᱯᱚᱭᱥᱟ ᱛᱟᱦᱮᱸ ᱠᱟᱱ ᱛᱟᱠᱚᱣᱟ, ᱰᱟᱭᱵᱷᱟᱨᱚᱜ ᱠᱟᱱ ᱛᱟᱦᱮᱱᱮ, ᱡᱚᱛᱚ ᱜᱮ ᱴᱷᱤᱠ ᱜᱮᱭᱟ, ᱠᱤᱱᱛᱩ ᱠᱟᱹᱢᱤ ᱨᱮ ᱵᱟᱝ ᱞᱟᱜᱟᱣ ᱞᱮᱱᱟ᱾ ᱩᱱᱤ ᱮᱠᱷᱚᱱ ᱨᱟᱺᱰᱤ ᱜᱮ ᱢᱮᱱᱟᱭ, ᱵᱩᱰᱷᱤᱭᱮᱱᱟᱭ ᱤᱱᱠᱟᱹ᱾ ᱛᱚ ᱱᱚᱜᱼᱚᱭ ᱡᱮ ᱚᱱᱠᱟ ᱟᱵᱚ ᱞᱤᱴᱟᱹ ᱥᱚᱸᱜᱮ ᱥᱩᱛᱩᱜ ᱠᱟᱛᱮ, ᱵᱚᱸᱜᱟ ᱵᱩᱨᱩ ᱥᱚᱸᱜᱮ ᱟᱵᱚ ᱥᱚᱞᱚᱜᱚᱛ ᱟᱹᱛᱤᱧ ᱠᱟᱛᱮ, ᱟᱵᱚ ᱛᱟᱞᱟᱨᱮ ᱱᱤᱛᱚᱜ ᱢᱟᱹᱱᱢᱤ ᱥᱚᱢᱟᱡᱽ ᱨᱮ ᱟᱵᱚ ᱴᱷᱮᱱ ᱵᱚᱲ ᱵᱚᱲ ᱞᱤᱸᱡᱤ ᱟᱠᱟᱱ ᱫᱚ, ᱱᱚᱣᱟ ᱵᱚᱱ ᱛᱟᱞᱚᱢ ᱯᱟᱨᱚᱢ ᱞᱮᱠᱷᱟᱱ ᱟᱵᱚ ᱵᱟᱧᱪᱟᱜ ᱟᱵᱚᱱ᱾ ᱟᱵᱚ ᱫᱚ ᱵᱚᱸᱜᱟ ᱰᱟᱦᱟᱨ ᱵᱚᱱ ᱥᱟᱵᱟ ᱥᱮ ᱟᱵᱚ ᱵᱚᱸᱜᱟ ᱫᱮᱭᱟ ᱠᱟᱛᱮ ᱵᱚᱱ ᱛᱟᱦᱮᱱᱟ? ᱛᱚ ᱚᱱᱟᱛᱮ ᱚᱱᱮᱧ ᱞᱟᱹᱭ ᱞᱮᱫ ᱫᱚ, ᱚᱱᱮ ᱞᱤᱴᱟᱹᱭ ᱞᱟᱹᱭ ᱠᱮᱫᱟ, ᱟᱯᱮ ᱱᱚᱣᱟ ᱨᱮ ᱟᱞᱚᱯᱮ ᱠᱟᱹᱢᱤᱭᱟ᱾ ᱡᱟᱦᱟᱸᱭ ᱴᱷᱟᱹᱠᱩᱨᱟᱜ ᱞᱤᱴᱟᱹ ᱡᱟᱸᱜᱟ ᱥᱟᱵ ᱠᱟᱛᱮ ᱢᱮᱱᱟᱭᱟ, ᱩᱫᱟᱹᱨ ᱠᱟᱛᱮ ᱢᱮᱱᱟᱭᱟ, ᱩᱱᱤᱜᱮ ᱟᱥᱚᱞ ᱥᱮᱭᱟᱱ ᱦᱚᱲ ᱠᱟᱱᱟᱭ᱾ ᱚᱱᱟᱛᱮᱧ ᱞᱟᱹᱭᱫᱟ, ᱵᱚᱸᱜᱟ ᱵᱩᱨᱩ ᱴᱷᱮᱱ ᱫᱚ ᱵᱮᱥᱤ ᱥᱮᱭᱟᱱᱟ ᱫᱚ ᱵᱟᱵᱚᱱ ᱠᱚᱨᱟᱣ ᱢᱟ᱾ ᱟᱵᱚ ᱫᱚ ᱟᱹᱰᱤ ᱦᱚᱲ ᱠᱚ ᱞᱟᱹᱭᱟ, "ᱮ, ᱱᱩᱠᱩ ᱫᱚ ᱪᱤᱞᱤ ᱩᱫᱟᱹᱨ ᱦᱚᱲ ᱪᱚ, ᱠᱷᱟᱹᱞᱤ ᱫᱤᱱᱟᱹᱢ ᱦᱟᱱᱟ ᱵᱚᱸᱜᱟ ᱱᱚᱣᱟ ᱵᱚᱸᱜᱟ, ᱵᱚᱸᱜᱟ ᱵᱷᱤᱛ ᱨᱮᱜᱮ ᱢᱮᱱᱟᱜ ᱠᱚᱣᱟ, ᱠᱟᱡᱽ ᱱᱮᱭ ᱠᱟᱢ ᱱᱮᱭ, ᱚᱲᱟᱜ ᱫᱩᱣᱟᱹᱨ ᱠᱚ ᱵᱟᱠᱚ ᱧᱮᱞᱟ᱾" ᱠᱤᱪᱷᱩ ᱚᱱᱠᱟ ᱴᱚᱴᱚ ᱥᱟᱵ ᱠᱚᱣᱟ᱾ ᱟᱵᱚ ᱢᱟᱹᱡᱷᱤ, ᱜᱚᱰᱮᱛ, ᱱᱟᱭᱠᱮ ᱡᱟᱦᱟᱸᱭ ᱱᱚᱣᱟ ᱠᱟᱹᱢᱤ ᱨᱮᱠᱚ ᱛᱟᱦᱮᱱ ᱠᱟᱱ ᱛᱟᱞᱮ, ᱩᱱᱠᱩ ᱵᱩᱞᱵᱩᱛᱞᱟᱹᱝ ᱦᱚᱲ, ᱟᱫᱚ ᱠᱟᱹᱢᱤ ᱱᱮᱭ ᱠᱟᱡᱽ ᱱᱮᱭ, ᱚᱸᱰᱮ ᱜᱮᱠᱚ ᱛᱟᱦᱮᱱᱟ᱾ ᱦᱮᱸ, ᱡᱟᱦᱟᱸ ᱜᱮᱠᱚ, ᱟᱵᱚ ᱫᱚ ᱵᱟᱵᱚᱱ ᱪᱟᱞᱟᱜᱼᱟ᱾ ᱵᱟᱠᱚ ᱥᱩᱨᱩᱜᱼᱟ ᱥᱮ ᱠᱚᱲᱟ ᱠᱚ᱾ ᱟᱨ ᱱᱩᱠᱩ ᱦᱚᱸ ᱵᱟᱠᱚ ᱵᱟᱲᱟᱭ ᱛᱮᱠᱚ ᱧᱩ ᱵᱩᱞ ᱠᱚᱜᱼᱟ ᱠᱚ, ᱦᱟᱺᱰᱤ ᱯᱟᱹᱣᱨᱟᱹ ᱵᱚᱸᱜᱟ ᱵᱟᱠᱚ ᱧᱩᱭ ᱛᱟᱵᱚᱱᱟ, ᱮᱱᱦᱚᱸ ᱠᱚ ᱧᱩᱭᱟ᱾ ᱱᱚᱝᱠᱟᱛᱮ ᱢᱤᱫᱴᱟᱝ ᱥᱚᱢᱟᱡᱽ ᱫᱚ ᱰᱮᱢᱮᱡᱽ, ᱢᱟᱱᱮ ᱢᱮᱥᱟᱠᱟᱨ ᱠᱟᱛᱮ ᱰᱟᱢᱟᱰᱳᱞ ᱪᱟᱞᱟᱣ ᱟᱠᱟᱱᱟ᱾ ᱟᱫᱚ ᱚᱱᱮ ᱤᱧ ᱵᱟᱵᱟᱭ ᱞᱟᱹᱭ ᱞᱮᱫ ᱫᱚ, ᱚᱱᱟᱧ ᱫᱤᱥᱟᱹᱭᱟ ᱡᱮ ᱟᱯᱮ ᱫᱚ ᱩᱫᱟᱹᱨᱚᱜ ᱯᱮ, ᱟᱞᱮ ᱩᱫᱟᱹᱨ ᱞᱮᱱ ᱛᱮᱜᱮ ᱟᱞᱮ ᱦᱚᱲ ᱠᱟᱱᱟᱞᱮ, ᱡᱚᱛᱚ ᱞᱮ ᱦᱚᱲ ᱠᱟᱱᱟ᱾ ᱤᱧ ᱵᱤᱮ ᱯᱟᱥ ᱠᱚᱲᱟ ᱠᱟᱹᱱᱟᱹᱧ, ᱠᱳᱱᱳ ᱫᱤᱱ ᱤᱧ ᱨᱮᱱ ᱴᱤᱭᱩᱴᱟᱨ ᱵᱟᱠᱚ ᱞᱟᱜᱟᱣ ᱠᱟᱱᱟ᱾ ᱤᱧ ᱠᱞᱟᱥ ᱨᱮ ᱠᱳᱱᱳ ᱫᱤᱱ ᱵᱟᱹᱧ ᱥᱮᱠᱮᱱᱰ ᱟᱠᱟᱱᱟ᱾ ᱟᱞᱮ ᱥᱚᱨᱠᱟᱨᱤ ᱥᱠᱩᱞ ᱨᱮ ᱯᱟᱲᱦᱟᱣ ᱠᱚᱣᱟ, ᱱᱟᱢᱟᱞ ᱫᱤᱥᱚᱢ ᱠᱳᱞᱠᱟᱛᱟ ᱥᱩᱨ ᱨᱮᱱᱟᱜ ᱥᱠᱩᱞ ᱠᱟᱱᱟ, ᱛᱤᱱᱟᱹᱜ ᱥᱴᱮᱱᱰᱟᱨᱰ ᱫᱤᱠᱩ ᱠᱚ ᱛᱟᱦᱮᱱᱟ᱾ ᱢᱤᱫᱴᱟᱝ ᱠᱚᱲᱟ ᱤᱧ ᱠᱷᱚᱱ ᱯᱷᱟᱥᱴ ᱱᱟᱢᱵᱟᱨ ᱵᱟᱹᱧ ᱦᱟᱛᱟᱣ ᱦᱚᱪᱚ ᱟᱠᱟᱫ ᱠᱚᱣᱟ᱾ ᱤᱧᱟᱹᱜ ᱯᱚᱨᱤᱠᱠᱷᱟ ᱨᱮᱱᱟᱜ ᱠᱷᱟᱛᱟ ᱧᱮᱞ ᱠᱟᱛᱮ ᱥᱟᱛ ᱡᱚᱱ ᱠᱚᱲᱟ ᱯᱟᱥ ᱠᱟᱛᱮ ᱪᱟᱹᱠᱨᱤ ᱠᱟᱛᱮ ᱠᱚ ᱨᱤᱴᱟᱭᱟᱨ ᱮᱱᱟ᱾ ᱱᱚᱜᱼᱚᱭ ᱡᱚᱛᱚ ᱨᱤᱴᱟᱭᱟᱨ ᱟᱠᱟᱱᱟ ᱞᱮ᱾ ᱱᱩᱠᱩ ᱫᱤᱠᱩ ᱵᱟᱢᱲᱮ ᱠᱟᱱᱟ ᱠᱚ, ᱱᱩᱠᱩ ᱮᱠᱷᱚᱱᱳ ᱠᱚ ᱞᱟᱹᱭᱟ, "ᱛᱩᱭ ᱱᱟ ᱛᱷᱟᱠᱞᱮ ᱠᱤᱱᱛᱩ ᱟᱢᱨᱟ ᱡᱤᱵᱚᱱ ᱯᱮᱛᱟᱢ ᱱᱟ᱾" ᱛᱟᱦᱞᱮ ᱱᱚᱣᱟ ᱟᱞᱮ ᱩᱱᱟᱹᱜ ᱟᱞᱮ ᱤᱧᱨᱮᱱ ᱵᱚᱭᱦᱟ ᱤᱧᱡᱤᱱᱤᱭᱟᱨ ᱢᱮᱱᱟᱜᱼᱟ, ᱰᱟᱠᱛᱟᱨ, ᱱᱤᱛᱚᱜ ᱟᱞᱮᱭᱟᱜ ᱟᱭ ᱢᱮᱱᱟᱜᱼᱟ, ᱟᱞᱮ ᱚᱱᱟ ᱥᱮᱫᱟᱭ ᱫᱤᱱ ᱵᱟᱹᱱᱩᱜᱼᱟ᱾ ᱤᱧ ᱵᱟᱵᱟ ᱡᱚᱠᱷᱚᱱ ᱜᱚᱛᱚᱭᱮᱱᱟ, ᱤᱧ ᱵᱟᱵᱟ ᱫᱤᱠᱩ ᱴᱷᱮᱱ ᱢᱮᱡᱟᱡᱽ ᱠᱟᱛᱮ ᱞᱟᱹᱭ ᱠᱮᱭᱟᱭ, ᱱᱟᱢᱟᱞ ᱠᱟᱹᱢᱤ ᱦᱚᱲ, ᱦᱚᱲᱟᱜ ᱢᱟᱹᱱᱫᱟᱨ ᱦᱚᱲ, ᱞᱟᱹᱜᱟᱹᱲ ᱛᱟᱦᱮᱱ ᱠᱤᱥᱟᱹᱱ ᱦᱚᱲ, ᱱᱩᱭ ᱩᱱᱤ ᱢᱟᱥᱴᱟᱨ ᱢᱮᱛᱟᱭ ᱛᱮ ᱢᱤᱫᱴᱟᱝ ᱠᱟᱛᱷᱟ ᱨᱚᱲ ᱯᱟᱨᱚᱢ ᱞᱮᱫᱟᱭ, ᱵᱚᱞᱮ, "কি বলছো ছোটদা? তুমি, তোমার ক পয়সা আয় আছে? আমার এখন আয় জানো?" ᱤᱧ ᱵᱟᱵᱟ ᱜᱚᱛᱚ ᱠᱟᱱᱟ, ᱛᱤᱱᱟᱹᱜ ᱦᱩᱭᱱᱟ? ᱛᱮᱦᱮᱧ 16-18 ᱵᱚᱪᱷᱚᱨ ᱜᱟᱱ ᱦᱩᱭᱱᱟ᱾ ᱛᱚ ᱤᱧ ᱵᱟᱵᱟ ᱢᱮᱛᱟᱭ ᱛᱟᱦᱮᱸ, "আমার এখন 4 লাখ টাকা আয় আছে মাসে, হিসেব জানবে? আমার মেজো ছেলে", ᱤᱧ ᱫᱚ ᱛᱟᱞᱟᱭᱤᱡ ᱠᱟᱱᱟ, "আমার মেজো ছেলে এত টাকা মাইনে, হিসেব করো, লেখো, খাতা কলম নিয়ে লেখো। আমার দুই ছেলে ইঞ্জিনিয়ার, একটা ছেলে রিজার্ভ ব্যাংকের ইঞ্জিনিয়ার ইলেকট্রিক্যালের, একটা ছেলে রিজার্ভ ব্যাংকের স্টাফ, ওর এত মাইনে, আমার একটা ছেলে ইন্ডিয়ান অয়েল ইঞ্জিনিয়ার, এত স্টাফ, হিসেব করে দেখো।" ᱟᱫᱚ ᱚᱱᱮ ᱚᱱᱟ ᱦᱩᱭᱩᱜ ᱠᱟᱱᱟ ᱠᱷᱮᱞ, ᱚᱸᱰᱮ ᱩᱫᱟᱹᱨ ᱛᱟᱦᱮᱱ ᱯᱮ, ᱴᱷᱤᱠ ᱯᱮ ᱛᱤᱸᱜᱩᱱᱟ᱾ ᱟᱵᱚ ᱫᱷᱚᱨᱚᱢ ᱨᱮ ᱢᱟᱨᱟᱝ ᱵᱩᱨᱩ ᱴᱷᱮᱱ ᱡᱟᱦᱟᱸᱭ ᱩᱫᱟᱹᱨ ᱥᱟᱡᱽ ᱢᱮᱱᱟᱭᱟ, ᱩᱱᱤᱜᱮ ᱴᱷᱤᱠ ᱢᱮᱱᱟᱭᱟ᱾ ᱱᱩᱠᱩ ᱨᱮ ᱨᱟᱢᱠᱨᱤᱥᱱᱚ ᱫᱮᱵᱮ ᱛᱟᱦᱮᱸ ᱠᱟᱱᱟ, ᱱᱩᱭᱟᱜ ᱢᱚᱪᱟ ᱠᱟᱛᱷᱟ ᱛᱮ ᱛᱤᱱᱟᱹᱜ ᱦᱚᱲ ᱠᱚ ᱱᱩᱭ ᱛᱟᱭᱚᱢ ᱛᱟᱭᱚᱢ ᱛᱮᱠᱚ ᱥᱤᱠᱠᱷᱤᱛ ᱦᱚᱲ ᱠᱚ ᱜᱩᱯᱤ ᱠᱮᱭᱟ ᱠᱚ, ᱩᱱᱟᱹᱜ ᱠᱟᱛᱷᱟ ᱪᱮᱫ ᱮ ᱞᱟᱹᱭ ᱫᱟ, ᱥᱚᱸᱜᱮ ᱛᱮᱠᱚ ᱚᱞ ᱠᱮᱭᱟ ᱠᱚ᱾ ᱡᱟᱦᱟᱸᱭ ᱚᱞ ᱠᱮᱫᱟ, ᱱᱩᱭᱟᱜ ᱧᱩᱛᱩᱢ ᱦᱩᱭᱩᱜ ᱠᱟᱱᱟ ᱢᱚᱦᱮᱱᱫᱨᱚ ᱜᱩᱯᱛᱚ᱾ ᱱᱩᱠᱩ ᱢᱮᱛᱟᱭ ᱥᱨᱤᱢᱚ᱾ ᱱᱩᱱᱟᱹᱜ ᱢᱚᱴᱟ ᱚᱱᱟ ᱵᱳᱭ ᱚᱞ ᱠᱟᱫᱟ᱾ ᱪᱮᱫ ᱵᱳᱭ ᱠᱟᱱᱟ? ᱱᱚᱣᱟ ᱠᱟ ᱱᱚᱝᱠᱟ ᱦᱚᱲ ᱥᱚᱸᱜᱮ ᱥᱮᱱ ᱠᱟᱛᱮ ᱱᱩᱠᱩ ᱥᱤᱥᱥᱚ ᱠᱚ ᱛᱟᱞᱟᱨᱮ ᱡᱟᱦᱟᱸ ᱠᱟᱛᱷᱟᱭ ᱢᱮᱱᱫᱟ, ᱩᱱᱤ ᱫᱚ ᱫᱩᱲᱩᱵ ᱫᱩᱲᱩᱵ ᱛᱮ ᱵᱟᱹᱭ ᱵᱟᱹᱭ ᱛᱮ ᱚᱱᱟ ᱠᱚᱫᱚ ᱚᱞ ᱫᱚᱦᱚ ᱠᱮᱭᱟ᱾ ᱱᱚᱜᱼᱚ ᱱᱟ ᱜᱮ ᱨᱟᱢᱠᱨᱤᱥᱱᱚ ᱠᱚᱛᱷᱟᱢᱨᱤᱛᱚ ᱧᱩᱛᱩᱢ ᱛᱮ ᱵᱳᱭ ᱢᱮᱱᱟᱜᱼᱟ᱾ ᱧᱮᱞ ᱯᱮ ᱡᱟᱦᱟᱸ ᱯᱟᱲᱦᱟᱣ ᱦᱚᱲ ᱠᱚ, ᱚᱱᱟ ᱥᱨᱤᱢᱚ ᱞᱤᱠᱷᱤᱛᱚ ᱨᱟᱢᱠᱨᱤᱥᱱᱚ ᱠᱚᱛᱷᱟᱢᱨᱤᱛᱚ, ᱠᱚᱛᱷᱟ ᱚᱢᱨᱤᱛᱚ᱾ ᱛᱟᱦᱞᱮ ᱩᱱᱤ ᱢᱮᱱ ᱠᱮᱭᱟ ᱡᱮ, "ওরে, মায়ের চরণ ধরে থাকবি, মায়ের কাছে বেশি শিয়ানেগিরি করবি নে।" বলছে, "আর মায়ের চারটে ছেলে আছে, জানিস তো, এই হাই রোড দিয়ে হাঁটছে, ছোট ছেলেটা শুধু মায়ের কড়ে আঙুলটা ধরেই আছে, আর দুটো তিনটে ছেলে তারা একবার দৌড়চ্ছে, একবার এগুচ্ছে, দৌড়চ্ছে, পেছুচ্ছে, এইভাবে যাচ্ছে, মা নিয়ে যাচ্ছে ওদের। তা বল দেখি, তোর কোন ছেলেটা চালাক?" ᱟᱫᱚ ᱱᱩᱠᱩ ᱠᱚ ᱞᱟᱹᱭᱫᱟ, "কেন ঠাকুর, বড় ছেলেটা চালাক।" "আরে, তুমি কি বলছো?" ᱩᱱᱤ ᱟᱨᱚᱭ ᱢᱮᱱᱫᱟ, "এই তো চালাক।" ᱟᱫᱚ ᱩᱱᱤ ᱫᱚ, "না, এই ছোট ছেলেটা চালাক, যে মায়ের আঙুল ধরে আছে। কেন জানিস? কোনো গাড়ি যদি দূর থেকে ওদের অ্যাক্সিডেন্ট করতে দৌড়ে আসে, চাপা দেয় কোনো লরি বা গাড়ি, তাহলে প্রথমে হাতে যে ধরে আছে ওকে কোলে নিয়ে আগে সরাবে, তারপরে অন্যগুলোকে সরাবে। কাজেই যে মায়ের চরণ ধরে থাকবে, মায়ের হাত ধরে থাকবে, কারণ বিপদ আপদ হলে তখন সেই তোমাকে আগে নেবে।" ᱱᱤᱛᱚᱜ ᱱᱚᱝᱠᱟ ᱟᱵᱚ ᱫᱟᱹᱵ ᱨᱮᱱᱟᱜ ᱥᱚᱝᱥᱟᱨ ᱨᱮ, ᱡᱤᱭᱚᱱ ᱨᱮ ᱛᱤᱱ ᱥᱚᱢᱚᱭ ᱵᱤᱯᱚᱫ ᱟᱯᱚᱫ ᱦᱤᱡᱩᱜ ᱠᱟᱱᱟ, ᱢᱟᱨᱟᱝ ᱵᱩᱨᱩ ᱚᱠᱚᱭᱴᱟᱜ ᱮ ᱫᱚᱜᱮᱭᱟ? ᱡᱟᱦᱟᱸᱭ ᱢᱟᱨᱟᱝ ᱵᱩᱨᱩᱣᱟᱜ ᱡᱟᱸᱜᱟᱭ ᱥᱟᱵ ᱟᱠᱟᱫᱟ, ᱢᱟᱨᱟᱝ ᱵᱩᱨᱩᱣᱟᱜ ᱛᱤ ᱥᱟᱵ ᱟᱠᱟᱫᱟ, ᱩᱱᱤ ᱦᱤᱨᱞᱟᱹ ᱨᱮ ᱢᱮᱱᱟᱭᱟ, ᱩᱱᱤᱭᱟᱜ ᱠᱟᱛᱷᱟ ᱨᱮ ᱢᱮᱱᱟᱭᱟ, ᱥᱟᱵ ᱟᱠᱟᱫᱟᱭ ᱢᱟᱱᱮ ᱩᱱᱤᱭᱟᱜ ᱠᱟᱛᱷᱟ ᱪᱮᱛᱟᱱ ᱨᱮ ᱡᱤᱣᱤ ᱢᱮᱱᱟᱜ ᱛᱟᱭᱟ᱾ ᱟᱨᱚ ᱢᱮᱱᱫᱟ ᱡᱮ কাজ করছো, মন কিন্তু তুমি তার কাছে রাখবে। সংসার তোমার তুমি করতে এসছো, এটা সং সেজে সং সাজাই সার হয়ে যাবে তোমার। সং মানে অভিনয় করছে। বলে, কিরম থাকবে জানো? একটা ঝি কাজ করতে গেছে, অন্য বাড়িতে কাজ করে, ঘরে একটা বাচ্চা ছেলে আছে, তার 6 মাসের শিশু বাড়িতে রেখে এসেছে, কাজ করে তাড়াতাড়ি যাবে। সে কাজ করছে ঠিকই মুনিবের, এটা করছে সেটা করছে, বলছে, "ও টেপির মা, এটা হয়নি গো, ও অমুক হয়েছে, ও বউ এই হয়েছে গো, ᱦᱟᱹᱱᱤᱭᱟᱜ ᱱᱚᱣᱟ ᱠᱟᱹᱢᱤᱭᱮᱫᱟ, ᱱᱩᱭᱟᱜ ᱠᱟᱹᱢᱤᱭᱮᱫᱟ", সব কাজ করছে, কিন্তু ওর মনটা কোথায় পড়ে আছে বলতো? ওর মনটা সেই 6 মাসের শিশুর কাছে পড়ে আছে যে ও আমার কি করছে। প্রতি মুহূর্তে তার কল্পনার মধ্যে তার জাল বুনে যাচ্ছে, সে আমার এই বোধহয় ঘুমিয়ে পড়েছে বাচ্চাটি, এই হয়তো ওকে কে কোলে তুললো, ওই হয়তো কাঁদছে, এই হয়তো খিদে পেয়ে গেছে ওর। ᱜᱤᱫᱽᱨᱟᱹ ᱠᱚ ᱨᱟᱜ ᱞᱮᱠᱷᱟᱱ ᱫᱚ ᱟᱭᱳᱣᱟᱜ ᱠᱚᱲᱟᱢ ᱴᱚᱱ ᱴᱚᱱᱚᱜ ᱛᱟᱠᱚᱣᱟ, এই বোধহয় তার খিদে পেয়ে গেছে গো। ও দিদি, ও মাসি, ও কাকিমা, আমি তো তাড়াতাড়ি যাই, ᱩᱱᱤᱭᱟᱜ ᱢᱚᱱᱮ ᱴᱷᱤᱠ ᱛᱟᱭ᱾ ᱛᱟ ᱩᱱᱤ ᱨᱟᱢᱠᱨᱤᱥᱱᱚ ᱫᱮᱵ ᱱᱩᱠᱩ ᱢᱮᱛᱟ ᱠᱚ ᱠᱟᱱᱟ ᱡᱮ তোরা কাজ করবি, কর্ম করবি, মনটা তার কাছে রাখবি। ᱟᱵᱚ ᱠᱟᱹᱢᱤᱭᱟᱵᱚᱱ, ᱠᱤᱥᱱᱤᱭᱟᱵᱚᱱ, ᱟᱹᱥᱩᱞᱟᱵᱚᱱ, ᱡᱟᱦᱟᱸ ᱥᱚᱝᱥᱟᱨ ᱵᱚᱱ ᱯᱷᱮᱸᱫᱟᱵᱚᱱ, ᱠᱷᱟᱴᱟᱣᱟᱵᱚᱱ, ᱟᱵᱚ ᱡᱟᱦᱟᱸ ᱡᱚᱢᱟᱵᱚᱱ, ᱧᱩᱭᱟᱵᱚᱱ, ᱢᱚᱱᱮ ᱫᱚ ᱦᱟᱹᱱᱤ ᱴᱷᱮᱱ ᱜᱮ, ᱡᱮ ᱴᱷᱟᱹᱠᱩᱨ, ᱱᱚᱜᱼᱚᱭ ᱡᱟᱦᱟᱸ ᱛᱮᱦᱮᱧ ᱮᱢ ᱥᱚᱝ ᱠᱟᱫᱟ ᱤᱧ ᱴᱷᱮᱱ, ᱱᱚᱣᱟ ᱱᱚᱣᱟᱧ ᱮᱢᱟᱢ ᱠᱟᱱᱟ, ᱵᱚᱸᱜᱟᱭᱟᱵᱚᱱ, ᱚᱱᱟ ᱟᱢᱟᱜ ᱵᱚᱸᱜᱟ ᱤᱛᱟᱹ ᱨᱤᱧ ᱡᱚᱢ ᱮᱫᱟ᱾ ᱤᱧ ᱨᱮᱱ ᱱᱩᱭ ᱜᱤᱫᱽᱨᱟᱹ ᱤᱥᱠᱩᱞᱮ ᱪᱟᱞᱟᱣ ᱠᱟᱱᱟ, ᱠᱚᱞᱮᱡᱮ ᱪᱟᱞᱟᱣ ᱠᱟᱱᱟ, ᱢᱟᱴᱷᱮ ᱪᱟᱞᱟᱣ ᱠᱟᱱᱟ, ᱜᱷᱟᱴᱮ ᱪᱟᱞᱟᱣ ᱠᱟᱱᱟ, ᱱᱩᱭ ᱠᱟᱹᱴᱤᱡ ᱥᱚᱦᱚᱫ ᱠᱟᱭ ᱢᱮ᱾ ᱛᱟᱨ ᱢᱟᱱᱮ ᱢᱚᱱᱮ ᱫᱚ ᱢᱟᱨᱟᱝ ᱵᱩᱨᱩ ᱴᱷᱮᱱ ᱜᱮ, ᱩᱱᱤ ᱥᱚᱨᱚᱱᱟᱭ ᱢᱮ, ᱩᱱᱤ ᱜᱮ ᱯᱟᱨᱚᱢ ᱵᱚᱱᱟ᱾ ᱚᱠᱚᱭ ᱯᱟᱨᱚᱢ ᱵᱚᱱᱟ? ᱛᱚ ᱟᱞᱮ ᱱᱚᱣᱟ ᱱᱟᱢᱟᱞ ᱡᱤᱵᱚᱱ ᱨᱮ, ᱡᱤᱭᱚᱱ ᱨᱮ ᱱᱚᱝᱠᱟ ᱩᱫᱟᱹᱨ ᱞᱮ ᱛᱟᱦᱮᱸ ᱠᱟᱱ ᱠᱷᱟᱹᱛᱤᱨ ᱛᱮ ᱩᱱᱟᱹᱜ ᱜᱤᱫᱽᱨᱟᱹ, ᱤᱧ ᱵᱟ ᱤᱧ ᱭᱩ ᱛᱟᱹᱠᱤᱱ, ᱤᱧ ᱭᱩ, ᱤᱧ ᱦᱟᱲᱟᱢ ᱵᱟ ᱛᱟᱠᱚ, ᱱᱩᱠᱩ ᱠᱚ ᱟᱞᱟᱫᱟ ᱜᱤᱰᱤ ᱠᱟᱫ ᱠᱤᱱᱟᱹ, ᱢᱤᱫ ᱜᱟᱫᱟ ᱜᱤᱫᱽᱨᱟᱹ ᱟᱞᱮ᱾ ᱤᱧ ᱟᱭᱳ ᱡᱚᱠᱷᱚᱱ ᱟᱞᱮ ᱱᱩᱠᱩ, ᱱᱩᱭᱴᱟᱜ ᱤᱧ ᱵᱚᱭᱦᱟ ᱠᱟᱱᱟ, ᱡᱟᱦᱟᱸ ᱵᱳᱭ ᱟᱹᱠᱷᱨᱤᱧ ᱫᱚ ᱤᱧ ᱵᱚᱭᱦᱟ ᱠᱟᱱᱟᱭ, ᱱᱩᱭᱟᱜ ᱡᱚᱱᱢᱚ ᱠᱟᱱᱟ, ᱤᱧ ᱧᱮᱞ ᱠᱮᱫᱮ, ᱱᱩᱭ ᱦᱚᱸ ᱦᱟᱨᱟ ᱠᱟᱫᱮᱭᱟ᱾ ᱱᱩᱭ ᱠᱚ ᱦᱚᱯᱚᱱᱤᱡ ᱟᱨᱚ ᱡᱟᱦᱟᱸᱭ ᱦᱩᱭ ᱠᱟᱱᱟ, ᱧᱮᱞ ᱠᱮᱫᱟᱹᱧ ᱟᱞᱮ ᱫᱚ ᱟᱹᱞᱩ ᱪᱟᱥ ᱫᱤᱥᱚᱢ ᱠᱟᱱᱟ, ᱚᱱᱛᱮ ᱫᱚᱢᱮ ᱟᱹᱞᱩ ᱞᱮ ᱪᱟᱥᱟ, ᱜᱩᱦᱩᱢ ᱞᱮ ᱪᱟᱥᱟ, ᱱᱚᱝᱠᱟ ᱛᱩᱲᱤ ᱪᱟᱥ ᱦᱚᱸ ᱢᱮᱱᱟᱜᱼᱟ, ᱢᱮᱱᱠᱷᱟᱱ ᱫᱟᱜ ᱨᱮ ᱰᱚᱸᱜᱟᱜ ᱨᱮ ᱦᱩᱭᱩᱜᱼᱟ᱾ ᱱᱩᱭ ᱪᱷᱩᱸᱛ ᱯᱷᱮᱲᱟ ᱦᱩᱭ ᱠᱟᱱᱟ 5 ᱢᱟᱦᱟ, ᱱᱚᱝᱠᱟ 7 ᱫᱤᱱ 8 ᱫᱤᱱ ᱛᱮᱜᱮ ᱟᱲᱮ ᱨᱮ ᱜᱤᱛᱤᱡ ᱠᱟᱛᱮ ᱤᱧ ᱭᱩ ᱰᱚᱸᱜᱟᱭ ᱟᱨᱮᱡ ᱟᱠᱟᱫᱟ᱾ ᱚᱱᱟ ᱯᱷᱚᱥᱚᱞ ᱦᱩᱭ ᱠᱟᱱᱟ᱾ ᱠᱤᱱᱛᱩ ᱱᱩᱠᱤᱱ ᱢᱤᱫ ᱵᱮᱲᱟ ᱦᱚᱸ ᱤᱧ ᱵᱟᱵᱟ ᱥᱮᱛᱟᱜ ᱵᱷᱳᱨ ᱠᱷᱚᱱ ᱵᱤᱱ ᱫᱟᱹᱛᱟᱹᱱᱤ ᱵᱟ ᱫᱟᱜ, ᱪᱟ ᱠᱚ, ᱪᱟ ᱛᱚ ᱵᱟᱭ ᱧᱩᱭ ᱜᱮᱭᱟ, ᱡᱟᱦᱟᱱᱟᱜ ᱵᱟᱞᱮ ᱡᱚᱢᱟ, ᱵᱟᱭ ᱡᱚᱢᱟ, ᱟᱞᱮ ᱦᱚᱸ ᱵᱟᱭ ᱡᱚᱢ ᱦᱚᱪᱚ ᱞᱮᱭᱟ᱾ ᱵᱮᱲᱟ ᱨᱟᱠᱟᱵᱼᱟ, ᱤᱧ ᱭᱳ ᱢᱟᱱᱮ ᱥᱮᱛᱟᱜ ᱨᱮ ᱠᱚᱪᱞᱟ ᱠᱚᱪᱞᱟᱭᱟ, ᱚᱲᱟᱜ ᱪᱷᱚᱸᱪ ᱪᱷᱚᱲᱟᱭᱟ, ᱛᱟᱨᱯᱚᱨ ᱫᱟᱠᱟ ᱪᱚᱸᱫᱟᱭᱟ᱾ ᱵᱷᱳᱨ ᱛᱮ ᱠᱷᱟᱱ ᱵᱷᱳᱨ ᱛᱮ ᱵᱮᱨᱮᱫ ᱠᱟᱛᱮ ᱜᱮ ᱪᱷᱚᱸᱪ ᱪᱷᱚᱲᱟᱭᱟ᱾ ᱱᱚᱜᱼᱚᱭ ᱡᱮ ᱱᱮᱢᱟᱪᱟᱨ ᱟᱞᱮ ᱥᱚᱝᱥᱟᱨ ᱨᱮ ᱢᱮᱱᱟᱜᱼᱟ, ᱠᱤᱱᱛᱩ ᱟᱞᱮ ᱞᱮ ᱦᱚᱲ ᱠᱟᱱᱟ᱾ ᱱᱚᱣᱟ ᱫᱚ ᱠᱳᱱᱳ ᱜᱚᱞᱯᱚ ᱠᱟᱛᱷᱟ ᱫᱚ ᱵᱟᱝ, ᱤᱧᱟᱹᱜ ᱵᱮᱠᱛᱤᱜᱚᱛᱚ ᱪᱚᱨᱤᱛᱨᱚ᱾ ᱟᱞᱮᱭᱟᱜ ᱱᱤᱛᱚᱜ ᱚᱲᱟᱜ ᱨᱮ ᱱᱚᱣᱟ ᱚᱱᱠᱟ ᱡᱟᱦᱟᱸᱭ ᱠᱚ ᱟᱞᱮ ᱥᱚᱸᱜᱮ ᱢᱮᱱᱟᱜ ᱠᱚᱣᱟ, ᱵᱟᱲᱟᱭᱟᱠᱚ ᱱᱩᱠᱩ᱾ ᱛᱟᱦᱞᱮ ᱱᱚᱜᱼᱚᱭ ᱡᱮ ᱢᱤᱫᱴᱟᱝ ᱩᱫᱟᱹᱨ ᱞᱮ ᱛᱟᱦᱮᱸ ᱞᱮᱱ ᱠᱷᱟᱹᱛᱤᱨ ᱛᱮ ᱟᱞᱮ ᱠᱤᱱᱛᱩ ᱞᱮ ᱦᱚᱲ ᱠᱟᱱᱟ᱾ ᱛᱚ ᱤᱧ ᱵᱟᱵᱟᱭ ᱞᱟᱹᱭ ᱠᱮᱭᱟ, ᱢᱟᱨᱟᱝ ᱵᱩᱨᱩ ᱨᱟᱡᱚᱛᱛᱚ ᱨᱮ ᱱᱚᱣᱟ ᱴᱷᱟᱶ ᱨᱮ ᱚᱠᱚᱭ ᱦᱚᱸ ᱵᱮᱥᱤ ᱪᱟᱞᱟᱠᱤ ᱟᱞᱚᱯᱮ ᱥᱟᱡᱟᱜᱼᱟ, ᱵᱮᱥᱤ ᱪᱟᱞᱟᱠᱤ ᱪᱚᱞᱵᱮ ᱱᱟ, ᱚᱛᱤ ᱪᱟᱞᱟᱠᱤ ᱱᱟᱠᱮ ᱫᱚᱲᱤ, ᱡᱟᱱᱚ ᱛᱚ? ᱛᱟᱦᱞᱮ ᱱᱚᱜᱼᱚ ᱱᱚᱣᱟ ᱟᱵᱚ ᱫᱷᱚᱨᱚᱢ ᱠᱷᱮᱛᱨᱮ ᱟᱵᱚ ᱱᱚᱰᱮ ᱡᱚᱛᱚ ᱜᱮᱵᱚᱱ ᱠᱟᱹᱢᱤᱭᱟ, ᱡᱮ ᱥᱚᱠᱚᱞ ᱠᱟᱡᱮᱨ ᱯᱟᱭᱨᱮ ᱥᱚᱢᱚᱭ, ᱰᱟᱠᱤᱛᱮ ᱛᱳᱢᱟᱨᱮ ᱥᱚᱢᱚᱭ ᱯᱟᱭᱱᱮ᱾ ᱡᱚᱛᱚ ᱠᱟᱛᱷᱟ ᱨᱮᱜᱮ ᱤᱧᱟᱹᱜ ᱥᱚᱢᱚᱭ ᱢᱮᱱᱟᱜ ᱛᱤᱧᱟᱹ, ᱠᱟᱹᱢᱤ ᱨᱮᱱᱟᱜ ᱡᱩᱜᱽ ᱢᱮᱱᱟᱜᱼᱟ, ᱯᱟᱹᱣᱨᱟᱹ ᱧᱩ ᱥᱚᱢᱚᱭ ᱢᱮᱱᱟᱜᱼᱟ, ᱦᱟᱺᱰᱤ ᱧᱩ ᱥᱚᱢᱚᱭ ᱢᱮᱱᱟᱜᱼᱟ, ᱦᱟᱹᱱᱤ ᱥᱚᱢᱚᱭ ᱢᱮᱱᱟᱜᱼᱟ, ᱱᱚᱣᱟ ᱥᱚᱢᱚᱭ ᱢᱮᱱᱟᱜᱼᱟ, ᱟᱢ ᱦᱚᱦᱚ ᱨᱮᱱᱟᱜ ᱥᱚᱢᱚᱭ ᱵᱟᱹᱱᱩᱜ ᱛᱤᱧᱟᱹ᱾ ᱛᱟᱦᱞᱮ ᱱᱚᱜᱼᱚᱭ ᱡᱮ ᱢᱤᱫᱴᱟᱝ ᱠᱚᱵᱤᱭᱟᱜ ᱟᱠᱷᱮᱯ, ᱱᱚᱣᱟ ᱟᱵᱚᱣᱟᱜ ᱛᱟᱞᱟᱨᱮ ᱱᱚᱣᱟ ᱠᱟᱛᱷᱟ ᱱᱤᱛᱚᱜ ᱚᱨᱥᱚᱝ ᱠᱟᱱᱟ, ᱟᱵᱚ ᱩᱱᱤ ᱦᱤᱨᱞᱟᱹ ᱨᱮ ᱛᱟᱦᱮᱱ ᱢᱟᱵᱚᱱ᱾ ᱛᱟᱦᱞᱮ ᱱᱩᱠᱩ ᱠᱤᱥᱠᱩ ᱢᱟᱱᱰᱤᱭᱟᱜ, ᱴᱩᱰᱩ ᱵᱮᱥᱨᱟ ᱱᱚᱣᱟ ᱠᱟᱹᱭᱡᱟᱹ ᱨᱮᱱᱟᱜ ᱠᱟᱛᱷᱟ ᱪᱮᱫᱟᱜ ᱵᱟᱠᱚ ᱯᱮᱲᱟᱜᱼᱟ, ᱱᱚᱣᱟ ᱠᱟᱛᱷᱟ ᱟᱵᱚ ᱚᱲᱮ ᱚᱲᱯᱟᱛ ᱟᱵᱚ ᱟᱸᱡᱚᱢ ᱠᱮᱫᱟ ᱵᱚᱱ᱾ ᱢᱤᱫᱴᱟᱝ ᱠᱟᱛᱷᱟ ᱱᱚᱰᱮ ᱰᱤᱯᱷᱟᱨᱮᱱᱥ ᱟᱠᱟᱱᱟ, ᱡᱟᱦᱟᱸ ᱱᱚᱣᱟ ᱠᱟᱛᱷᱟ ᱨᱮ, ᱱᱚᱣᱟ ᱫᱤᱥᱚᱢ ᱨᱮᱱᱟᱜ ᱨᱟᱦᱟ ᱤᱧ ᱦᱚᱸ ᱠᱳᱱᱳ ᱵᱟᱹᱧ ᱟᱭᱚᱛᱛᱚ ᱫᱟᱲᱮ ᱠᱟᱭᱫᱟ᱾ ᱱᱚᱣᱟ ᱥᱮᱨᱮᱧ ᱠᱚ, ᱱᱚᱰᱮ ᱵᱟᱦᱟ ᱥᱮᱨᱮᱧ ᱠᱚᱦᱚᱸ ᱥᱮᱨᱚᱠᱚᱢ ᱩᱠᱩᱨ ᱵᱟᱯᱮ ᱥᱮᱨᱮᱧ ᱫᱟ᱾ ᱡᱚᱛᱚ ᱠᱤᱪᱷᱩ ᱱᱟᱦᱟᱜ ᱨᱮᱱᱟᱜ ᱵᱮᱱᱟᱣ ᱥᱮᱨᱮᱧ ᱥᱮᱨᱮᱧᱚᱜ ᱠᱟᱱᱟ᱾ ᱥᱮᱨᱮᱧ ᱠᱷᱟᱱ ᱫᱚ ᱟᱵᱚ ᱵᱚᱸᱜᱟ ᱥᱮᱨᱮᱧ ᱵᱚᱱ ᱥᱮᱨᱮᱧᱟ᱾ ᱡᱩᱫᱤ ᱵᱚᱱ ᱠᱟᱛᱷᱟ ᱵᱚᱱ ᱥᱮᱬᱟᱭ ᱠᱷᱟᱱ ᱫᱚ ᱵᱟᱵᱟᱣᱟᱜ ᱠᱟᱛᱷᱟ ᱵᱚᱱ ᱥᱮᱬᱟᱭᱟ᱾ ᱠᱟᱛᱷᱟ ᱵᱚᱱ ᱥᱮᱨᱮᱧ ᱵᱚᱱ ᱠᱟᱱᱦᱮᱲ ᱠᱷᱟᱱ ᱫᱚ ᱟᱵᱚᱣᱟᱜ ᱦᱟᱹᱱᱤ ᱴᱷᱟᱹᱠᱩᱨᱟᱜ ᱟᱨᱟᱫᱷᱚᱱ ᱨᱮ ᱡᱤᱣᱤ ᱨᱮᱱᱟᱜ ᱥᱮᱨᱮᱧ, ᱚᱱᱟ ᱵᱚᱱ ᱥᱮᱨᱮᱧᱟ᱾ ᱛᱟᱦᱞᱮ ᱚᱱᱟ ᱵᱟᱦᱟ ᱥᱮᱨᱮᱧ ᱨᱮ ᱦᱟᱱᱛᱮ ᱥᱚᱸᱜᱮ ᱱᱚᱛᱮ ᱫᱤᱥᱚᱢ ᱨᱮᱱᱟᱜ ᱵᱷᱮᱫ ᱨᱮ ᱠᱟᱹᱴᱤᱡ ᱦᱟᱱᱛᱮ ᱱᱟᱛᱮ ᱠᱟᱱ ᱨᱮᱦᱚᱸ, ᱠᱟᱛᱷᱟ ᱠᱤᱱᱛᱩ ᱤᱱᱟᱹ ᱠᱟᱱ ᱜᱮᱭᱟ᱾ ᱛᱟᱦᱞᱮ ᱚᱱᱟᱨᱮ ᱟᱵᱚᱣᱟᱜ ᱱᱚᱣᱟ ᱵᱟᱦᱟ ᱥᱮᱨᱮᱧ ᱨᱮ, ᱟᱵᱚᱣᱟᱜ ᱵᱚᱸᱜᱟ ᱵᱩᱨᱩ ᱨᱮ, ᱟᱵᱚᱣᱟᱜ ᱥᱚᱦᱨᱟᱭ ᱨᱮᱱᱟᱜ ᱠᱟᱹᱢᱤ ᱦᱚᱨᱟ ᱨᱮ, ᱟᱵᱚᱣᱟᱜ ᱫᱟᱸᱥᱟᱭ ᱨᱮᱱᱟᱜ ᱠᱟᱹᱢᱤ ᱦᱚᱨᱟ ᱨᱮ ᱥᱟᱹᱨᱤ ᱫᱷᱚᱨᱚᱢ ᱨᱮ ᱢᱤᱫ ᱜᱮ ᱛᱮᱛᱮᱫ ᱠᱟᱛᱷᱟ ᱵᱚᱦᱚᱲ ᱵᱚᱦᱚᱲ ᱥᱮᱨᱮᱧ ᱛᱟᱞᱟᱛᱮ ᱞᱤᱸᱡᱤ ᱟᱠᱟᱱ ᱢᱮᱱᱟᱜᱼᱟ᱾ ᱛᱟᱦᱞᱮ ᱢᱟᱹᱱᱢᱤᱭᱟᱜ ᱥᱤᱨᱡᱚᱱ ᱨᱮ ᱪᱮᱫ ᱪᱮᱫ ᱞᱮᱠᱟᱛᱮ ᱫᱷᱚᱨᱚᱢ ᱨᱮᱱᱟᱜ ᱠᱟᱛᱷᱟ, ᱥᱟᱹᱨᱤ ᱫᱷᱚᱨᱚᱢ ᱨᱮᱱᱟᱜ ᱠᱟᱛᱷᱟ ᱟᱹᱛᱤᱧ ᱮᱱᱟ, ᱪᱮᱫ ᱠᱟᱹᱢᱤ ᱦᱚᱨᱟ ᱠᱟᱱᱟ ᱱᱚᱣᱟ ᱫᱚ? ᱱᱮᱢᱟᱪᱟᱨ ᱜᱮ ᱫᱷᱚᱨᱚᱢ᱾ ᱡᱩᱫᱤ ᱫᱷᱚᱨᱚᱢ ᱟᱵᱚᱣᱟᱜ ᱵᱟᱝ ᱛᱟᱦᱮᱸ ᱞᱮᱱᱟ, ᱟᱵᱚ ᱪᱤᱠᱟᱹᱭᱮᱱᱟ ᱵᱚᱱ? ᱟᱵᱚ ᱚᱠᱟ ᱥᱮᱫ ᱦᱚᱸ ᱵᱟᱵᱚᱱ ᱥᱮᱱ ᱫᱟᱲᱮᱭᱟᱜᱼᱟ᱾ ᱟᱵᱚᱣᱟᱜ ᱢᱟᱱᱣᱟ ᱛᱮᱫ ᱜᱮ ᱢᱩᱪᱟᱹᱫᱚᱜᱼᱟ᱾ ᱢᱤᱫᱴᱟᱝ ᱢᱟᱹᱱᱢᱤᱭᱟᱜ ᱢᱟᱱᱚᱵᱤᱠᱚᱛᱟ ᱡᱩᱫᱤ ᱢᱩᱪᱟᱹᱫ ᱮᱱ ᱛᱟᱭᱟ, ᱢᱟᱱᱣᱟ ᱛᱮᱫ ᱢᱩᱪᱟᱹᱫ ᱮᱱ ᱛᱟᱭᱟ, ᱟᱫᱚ ᱢᱟᱹᱱᱢᱤᱭᱟᱜ ᱪᱮᱫ ᱛᱟᱦᱮᱸᱭᱮᱱᱟ? ᱢᱤᱦᱩ ᱢᱮᱨᱚᱢ ᱜᱟᱹᱭ ᱠᱟᱰᱟ ᱰᱟᱝᱨᱤ ᱞᱮᱠᱟ᱾ ᱟᱨ ᱢᱤᱦᱩ ᱢᱮᱨᱚᱢ ᱜᱟᱹᱭ ᱠᱟᱰᱟ ᱰᱟᱝᱨᱤ ᱞᱮᱠᱟ ᱡᱤᱵᱚᱱ ᱵᱚᱱ ᱡᱟᱯᱚᱱ ᱞᱮᱠᱷᱟᱱ ᱜᱮ ᱴᱷᱟᱹᱠᱩᱨ ᱠᱤᱱᱛᱩ ᱨᱟᱹᱜᱤ ᱥᱮᱸᱜᱮᱞ ᱫᱟᱜ ᱮ ᱡᱟᱹᱲᱤᱭᱟ᱾ ᱨᱳᱜᱽ ᱮ ᱚᱨᱥᱚᱝᱟ᱾ ᱠᱤᱪᱷᱩ ᱠᱤᱪᱷᱩ ᱨᱳᱜᱽ ᱥᱮᱸᱜᱮᱞ ᱫᱟᱜ ᱪᱮᱛᱟᱱ ᱠᱷᱚᱱᱟᱜ ᱴᱷᱟᱹᱠᱩᱨ ᱥᱚᱭᱚᱝ ᱮ ᱥᱤᱨᱡᱚᱱᱮᱫ ᱫᱚ, ᱱᱚᱣᱟ ᱨᱳᱜᱽ ᱨᱮᱱᱟᱜ ᱠᱳᱱᱳ ᱨᱟᱱ ᱵᱟᱹᱱᱩᱜᱼᱟ᱾ ᱛᱤᱥᱮ ᱱᱚᱣᱟ ᱟᱹᱲᱛᱤ ᱠᱮᱫᱟ, ᱛᱤᱥ ᱱᱚᱣᱟ ᱥᱤᱨᱡᱚᱱ ᱨᱮᱱᱟᱜ ᱠᱟᱛᱷᱟ ᱪᱟᱞᱟᱣ ᱮᱱᱟ? ᱡᱚᱢᱥᱤᱢ ᱵᱤᱱᱛᱤ ᱨᱮᱱᱟᱜ ᱦᱤᱸᱥ ᱨᱮᱵᱚᱱ ᱵᱚᱞᱚ ᱞᱮᱱᱠᱷᱟᱱ ᱟᱵᱚ ᱚᱱᱟ ᱠᱟᱛᱷᱟ ᱥᱟᱱᱟᱢ ᱵᱚᱱ ᱯᱟᱸᱡᱟ ᱧᱟᱢᱟ᱾ ᱛᱤᱱᱟᱹᱜ ᱟᱵᱚ ᱡᱤᱣᱤ ᱨᱮᱱᱟᱜ ᱠᱟᱛᱷᱟ ᱢᱮᱱᱟᱜ ᱫᱚ, ᱥᱚᱢᱟᱡᱽ ᱨᱮᱱᱟᱜ ᱠᱟᱛᱷᱟ ᱢᱮᱱᱟᱜᱼᱟ, ᱵᱟᱧᱪᱟᱜ ᱨᱮᱱᱟᱜ ᱠᱟᱛᱷᱟ ᱢᱮᱱᱟᱜ ᱫᱚ, ᱡᱚᱛᱚ ᱱᱚᱰᱮ ᱠᱷᱚᱱ ᱜᱮ ᱦᱮᱡ ᱟᱠᱟᱱᱟ᱾ ᱟᱨ ᱟᱵᱚᱣᱟᱜ ᱱᱚᱣᱟ ᱡᱚᱢᱥᱤᱢ ᱵᱤᱱᱛᱤ ᱡᱟᱦᱟᱸ ᱥᱤᱨᱡᱚᱱ ᱨᱟᱹᱲ, ᱥᱟᱹᱨᱤ ᱫᱷᱚᱨᱚᱢ ᱨᱮᱱᱟᱜ ᱡᱟᱦᱟᱸ ᱱᱚᱣᱟ ᱢᱩᱞ ᱠᱟᱛᱷᱟ, ᱥᱟᱥᱛᱚᱨ ᱠᱟᱛᱷᱟ, ᱫᱷᱚᱨᱚᱢ ᱜᱨᱚᱱᱛᱷᱚ, ᱱᱚᱣᱟ ᱪᱮᱛᱟᱱ ᱨᱮ ᱫᱷᱟᱹᱨᱛᱤ ᱨᱮᱱᱟᱜ ᱢᱤᱫᱴᱟᱝ ᱜᱨᱚᱱᱛᱷᱚ ᱦᱚᱸ ᱵᱟᱹᱱᱩᱜ ᱟᱱ᱾ ᱱᱚᱣᱟ ᱪᱮᱛᱟᱱ ᱛᱮ ᱠᱟᱹᱱᱦᱮᱲ ᱠᱟᱛᱮ, ᱱᱚᱣᱟ ᱪᱮᱛᱟᱱ ᱛᱮ, ᱱᱚᱣᱟ ᱰᱟᱦᱟᱨ ᱛᱮ ᱟᱹᱭᱩᱨ ᱠᱟᱛᱮ ᱥᱟᱱᱟᱢ ᱦᱚᱲ ᱟᱠᱚᱣᱟᱜ ᱡᱤᱭᱚᱱ ᱨᱮᱱᱟᱜ, ᱥᱚᱢᱟᱡᱽ ᱨᱮᱱᱟᱜ, ᱫᱷᱚᱨᱚᱢ ᱨᱮᱱᱟᱜ ᱠᱟᱛᱷᱟ ᱯᱨᱚᱛᱤᱥᱴᱷᱟ ᱠᱟᱛᱮ ᱟᱠᱚ ᱱᱟᱣᱟ ᱱᱟᱣᱟ ᱠᱟᱨᱛᱮ ᱟᱠᱚ ᱠᱚ ᱩᱱᱱᱚᱭᱚᱱ ᱨᱮᱱᱟᱜ ᱨᱟᱥᱛᱟ ᱨᱮᱠᱚ ᱪᱟᱞᱟᱣ ᱮᱱᱟ᱾ ᱟᱨ ᱟᱵᱚ ᱫᱚ ᱵᱩᱞ ᱢᱟᱛᱟᱞ ᱠᱚ ᱴᱷᱟᱨᱟᱣ ᱠᱮᱫ ᱵᱚᱱᱟ᱾ ᱟᱨᱦᱚᱸ ᱱᱚᱝᱠᱟ ᱜᱮ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱠᱟᱛᱷᱟ ᱟᱨᱛᱤ ᱥᱮ ᱵᱟᱰᱟᱭ ᱫᱚᱦᱚ ᱞᱟᱹᱜᱤᱫ ᱚᱵᱚᱥᱥᱳᱭ ᱥᱟᱱᱛᱟᱲ ᱴᱩᱰᱮ ᱥᱟᱶ ᱵᱚᱱ ᱛᱟᱦᱮᱱ ᱢᱟ᱾ ᱟᱨ ᱱᱟᱣᱟ ᱡᱟᱦᱟᱸᱭ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱱᱤᱭᱟᱹ ᱵᱚᱱ ᱥᱟᱵᱥᱠᱨᱟᱭᱤᱵ ᱢᱟ ᱟᱨ ᱵᱚᱱ ᱥᱮᱭᱟᱨ ᱢᱟ᱾